ᱛᱮᱦᱮᱧ ᱜᱮ ᱱᱟᱦᱟᱜ, ᱢᱮᱱᱫᱚ ᱱᱚᱜᱼᱚᱭ 23 ᱚᱜᱚᱥᱴ 2025, ᱛᱮᱦᱮᱧ ᱠᱷᱚᱱ ᱜᱮ ᱱᱟᱦᱟᱜ ᱚᱱᱟ ᱡᱟᱦᱟᱸ +3 ᱥᱮᱠᱮᱱᱰ ᱯᱷᱮᱡᱽ ᱚᱱᱞᱟᱭᱤᱱ ᱮᱯᱞᱟᱭ ᱫᱚ ᱮᱛᱚᱦᱚᱵᱚᱜ ᱠᱟᱱᱟ᱾ ᱟᱨ ᱱᱚᱣᱟ ᱨᱮᱱᱟᱜ ᱞᱟᱥᱴ ᱰᱮᱴ ᱫᱚ ᱱᱟᱦᱟᱜ ᱦᱩᱭᱩᱜ ᱠᱟᱱᱟ 3 ᱥᱮᱯᱴᱮᱢᱵᱚᱨ 2025᱾ ᱟᱫᱚ ᱡᱟᱦᱟᱸᱭ ᱯᱟᱹᱴᱷᱩᱣᱟᱹ ᱠᱚ +3 ᱠᱚ ᱮᱰᱢᱤᱥᱚᱱ ᱟᱠᱟᱱ ᱨᱮᱦᱚᱸ ᱟᱨ ᱵᱟᱠᱷᱟᱱ ᱵᱟᱠᱚ ᱮᱰᱢᱤᱥᱚᱱ ᱟᱠᱟᱱ ᱨᱮᱦᱚᱸ, ᱚᱱᱟ ᱨᱮᱱᱟᱜ ᱯᱮᱭᱟ ᱠᱮᱴᱮᱜᱚᱨᱤ ᱢᱮᱱᱟᱜ ᱯᱚᱭᱮᱱᱴ ᱨᱮ ᱫᱚᱦᱚ᱾ ᱢᱮᱱᱫᱚ ᱡᱮᱦᱮᱛᱩ ᱥᱚᱱᱟ ᱞᱮᱠᱟᱱ ᱛᱟᱠ ᱠᱟᱱᱟ, ᱟᱨ ᱱᱚᱣᱟ ᱥᱚᱱᱟ ᱞᱮᱠᱟᱱ ᱛᱟᱠ ᱟᱞᱚᱵᱚᱱ ᱯᱩᱪᱩᱡ ᱢᱟ᱾ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱟᱭᱳ ᱠᱚ, ᱵᱟᱵᱟ ᱠᱚ, ᱟᱨ ᱡᱟᱦᱟᱸ ᱛᱤᱱᱟᱹᱜ ᱜᱮ ᱛᱮᱦᱮᱧ ᱯᱟᱹᱴᱷᱩᱣᱟᱹ ᱜᱤᱫᱟᱹᱨ ᱠᱚᱵᱚᱱ ᱧᱮᱞ ᱮᱫᱟ, ᱛᱚᱵᱮ ᱱᱤᱛᱚᱜ ᱦᱚᱸ ᱚᱠᱛᱚ ᱢᱮᱱᱟᱜ ᱟᱠᱟᱫᱟ᱾ ᱛᱮᱦᱮᱧ ᱥᱮᱠᱮᱱᱰ ᱯᱷᱮᱡᱽ +3 ᱨᱮᱱᱟᱝ ᱮᱰᱢᱤᱥᱚᱱ ᱪᱟᱹᱞᱩ ᱠᱚ ᱛᱷᱤᱨ ᱠᱚᱜᱼᱟ, ᱚᱱᱠᱟ ᱫᱚ ᱵᱟᱝ ᱞᱮᱠ ᱠᱟᱱᱟ᱾ ᱟᱵᱚ ᱳᱰᱤᱥᱟ ᱨᱮ ᱧᱮᱞ ᱞᱮᱠᱷᱟᱱ ᱟᱹᱰᱤ ᱜᱚᱴᱟᱝ ᱜᱟᱶᱛᱟ, ᱥᱟᱱᱛᱟᱲ ᱜᱟᱶᱛᱟ ᱢᱮᱱᱟᱜ ᱟᱠᱟᱫᱼᱟ᱾ ᱛᱚ ᱱᱚᱰᱮ ᱧᱮᱞᱚᱜ ᱠᱟᱱᱟ ᱟᱵᱚ ᱛᱟᱞᱟ ᱨᱮᱦᱚᱸ ᱚᱱᱠᱟ ᱡᱩᱢᱤᱫ ᱵᱟᱝ ᱛᱟᱦᱮᱱ ᱠᱟᱱᱟ᱾ ᱟᱫᱚ ᱤᱧ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱜᱼᱟ ᱵᱟᱦᱞᱮ ᱥᱟᱠᱟᱢ ᱥᱟᱶᱛᱮ ᱡᱤᱨᱵᱟᱦᱟ ᱞᱟᱭᱤᱵᱷ ᱪᱮᱱᱮᱞ ᱨᱮ᱾ ᱛᱮᱦᱮᱧ ᱵᱚᱱ ᱜᱟᱯᱟᱞ ᱢᱟᱨᱟᱣ ᱠᱟᱱᱟ ᱥᱮᱪᱮᱫ ᱵᱤᱵᱷᱟᱜᱽ ᱨᱮᱱᱟᱜ ᱢᱤᱫ ᱵᱟᱨ ᱠᱟᱛᱷᱟ ᱤᱫᱤ ᱠᱟᱛᱮ᱾ ᱢᱮᱱᱫᱚ ᱥᱩᱨ ᱫᱤᱱ ᱨᱮᱵᱚᱱ ᱧᱮᱞ ᱟᱠᱟᱫ, ᱦᱚᱞᱟᱱᱟᱜ ᱫᱤᱱ ᱨᱮ ᱥᱚᱨᱠᱟᱨ ᱛᱟᱹᱨᱤ ᱯᱟᱦᱴᱟ ᱥᱮᱱ ᱠᱷᱚᱱ ᱱᱚᱝᱠᱟᱱᱟᱜ ᱜᱮᱡᱮᱴ ᱠᱚᱵᱚᱱ ᱧᱮᱞᱮᱫ ᱛᱟᱦᱮᱸᱫ ᱪᱮ ᱢᱤᱫ ᱵᱟᱨ ᱜᱷᱳᱥᱱᱟ ᱠᱚᱵᱚᱱ ᱧᱮᱞᱮᱫ ᱛᱟᱦᱮᱸᱫ, ᱢᱤᱫ ᱵᱟᱨ ᱰᱤᱠᱞᱮᱭᱟᱨ ᱠᱚᱵᱚᱱ ᱧᱮᱞᱮᱫ ᱛᱟᱦᱮᱸᱫ, ᱡᱟᱦᱟᱸ ᱠᱤ 45,000 ᱱᱤᱛᱚᱜ ᱴᱤᱪᱟᱨ ᱳᱰᱤᱥᱟ ᱨᱮᱠᱚ ᱵᱟᱦᱟᱞᱚᱜᱼᱟ᱾ ᱟᱨ ᱱᱚᱣᱟ ᱠᱚ ᱢᱩᱫᱽ ᱨᱮ ᱛᱮᱦᱮᱧ ᱥᱟᱱᱛᱟᱲᱟᱜ ᱥᱟᱵᱡᱮᱠᱴ ᱪᱮ ᱛᱮᱦᱮᱧ ᱟᱹᱫᱤᱵᱟᱹᱥᱤ ᱜᱟᱛᱟᱠ ᱨᱮᱱ ᱡᱟᱦᱟᱸ ᱢᱟᱱᱭᱚᱛᱟ ᱯᱨᱟᱯᱛᱚ ᱥᱟᱱᱛᱟᱲᱤ ᱵᱷᱟᱥᱟ ᱡᱟᱦᱟᱸ 8 ᱥᱤᱰᱩᱞ ᱨᱮ ᱥᱮᱞᱮᱫ ᱟᱠᱟᱱᱟ, ᱟᱨ ᱥᱩᱨ ᱫᱤᱱ ᱨᱮ ᱡᱟᱦᱟᱸ ᱢᱤᱫᱴᱟᱝ ᱪᱤᱛᱟᱹᱨ ᱵᱚᱱ ᱧᱮᱞ ᱞᱮᱫ ᱛᱟᱦᱮᱸᱫ ᱨᱟᱥᱴᱨᱚᱯᱚᱛᱤ ᱵᱷᱚᱵᱚᱱ ᱨᱮᱦᱚᱸ ᱛᱮᱦᱮᱧ ᱚᱞ ᱪᱤᱠᱤ ᱛᱮ ᱡᱟᱦᱟᱸ ᱰᱤᱡᱤᱴᱟᱞ ᱯᱳᱨᱴᱟᱞ ᱡᱟᱦᱟᱸ ᱢᱮᱱᱟᱜ ᱟᱠᱟᱫᱟ, ᱱᱚᱰᱮ ᱦᱚᱸ ᱚᱱᱟ ᱠᱚ ᱮᱵᱷᱮᱞ ᱞᱮᱫ ᱛᱟᱦᱮᱸᱫ᱾ ᱥᱟᱶ ᱥᱟᱶᱛᱮ ᱪᱟᱞᱟᱣᱮᱱ ᱫᱤᱱ ᱨᱮ, ᱢᱮᱱᱫᱚ ᱵᱟᱨᱥᱤᱧ ᱜᱟᱱ ᱞᱟᱦᱟ ᱨᱮᱵᱚᱱ ᱧᱮᱞ ᱞᱮᱜᱼᱟ, ᱥᱚᱝᱥᱚᱫ ᱨᱮ, ᱢᱮᱱᱫᱚ ᱯᱟᱨᱞᱟᱢᱮᱱᱴ ᱨᱮᱦᱚᱸ ᱵᱚᱱ ᱧᱮᱞ ᱞᱮᱫ ᱛᱟᱦᱮᱸᱫ ᱡᱮ ᱥᱟᱱᱛᱟᱲᱤ ᱵᱷᱟᱥᱟ ᱛᱮ ᱨᱚᱲ ᱨᱮᱱᱟᱜ ᱛᱟᱠ ᱠᱚ ᱮᱢᱟ ᱟᱠᱟᱫ ᱠᱚᱣᱟ᱾ ᱛᱚᱵᱮ ᱱᱚᱣᱟ ᱠᱚ ᱤᱫᱤ ᱠᱟᱛᱮ ᱥᱚᱨᱠᱟᱨ ᱱᱚᱣᱟ ᱠᱚ ᱤᱫᱤ ᱠᱟᱛᱮ ᱛᱤᱱᱟᱹᱝ ᱪᱮᱸᱜᱷᱟ ᱪᱮᱛᱱᱟ ᱢᱮᱱᱟᱭᱟ ᱟᱨ ᱛᱤᱱᱟᱹᱝ ᱪᱮᱫ ᱞᱮᱠᱟᱱ ᱠᱟᱹᱢᱤ ᱦᱚᱨᱟᱭ ᱥᱟᱵ ᱨᱟᱠᱟᱵᱮᱜᱼᱟ, ᱱᱚᱣᱟ ᱠᱚ ᱤᱫᱤ ᱠᱟᱛᱮ ᱧᱮᱞ ᱨᱮᱱᱟᱜ ᱢᱮᱱᱟᱜ ᱟᱠᱟᱫᱟ᱾ ᱟᱨ ᱱᱚᱣᱟ ᱠᱚ ᱤᱫᱤ ᱠᱟᱛᱮ ᱱᱤᱛᱚᱜ ᱟᱵᱚ ᱥᱟᱞᱟᱜ ᱡᱚᱯᱲᱟᱣ ᱢᱮᱱᱟᱜ ᱟᱠᱟᱫ ᱠᱤᱱᱟ ᱥᱚᱢᱵᱚᱞᱯᱩᱨ ᱤᱭᱩᱱᱤᱵᱷᱟᱨᱥᱤᱴᱤ ᱠᱷᱚᱱ ᱵᱤᱠᱨᱚᱢ ᱜᱚᱢᱠᱮ ᱛᱟᱹᱠᱤᱱ, ᱡᱟᱦᱟᱸᱭ ᱫᱚ ᱱᱤᱛᱚᱜ ᱥᱟᱱᱛᱟᱲᱤ ᱰᱤᱯᱟᱨᱴᱢᱮᱱᱴ ᱨᱤᱱ ᱨᱤᱥᱟᱨᱪᱟᱨᱥ ᱠᱟᱱᱟ ᱠᱤᱱ᱾ ᱟᱨ ᱱᱩᱠᱤᱱ ᱥᱟᱱᱛᱟᱲᱤ ᱥᱟᱛᱟᱢ ᱪᱮᱛᱟᱱ ᱨᱮ ᱛᱮᱦᱮᱧ ᱟᱹᱰᱤ ᱜᱟᱹᱦᱤᱨ ᱠᱤᱱ ᱨᱤᱥᱟᱨᱪ ᱮᱜᱼᱟ, ᱠᱷᱚᱸᱫᱽᱨᱚᱱ ᱮᱫᱟ ᱠᱤᱱ᱾ ᱟᱨ ᱩᱱᱠᱤᱱ ᱥᱤᱫᱷᱟᱹ ᱱᱤᱛᱚᱜ ᱟᱵᱚ ᱥᱟᱞᱟᱜ ᱡᱚᱯᱲᱟᱣ ᱢᱮᱱᱟᱜ ᱠᱤᱱᱟ᱾ ᱟᱨ ᱴᱷᱤᱠ ᱩᱱᱠᱤᱱ ᱴᱷᱮᱱ ᱠᱷᱚᱱ ᱢᱤᱫ ᱵᱟᱨ ᱠᱟᱛᱷᱟ ᱵᱚᱱ ᱠᱩᱠᱞᱤᱭᱟ᱾ ᱱᱤᱛᱚᱜᱟᱜ ᱥᱚᱨᱠᱟᱨ ᱨᱮ ᱡᱟᱦᱟᱸ ᱞᱮᱠᱟ ᱵᱚᱱ ᱢᱮᱱ ᱜᱚᱫᱟ, ᱥᱟᱱᱛᱟᱲᱤ ᱥᱟᱵᱡᱮᱠᱴ ᱪᱮ ᱡᱟᱦᱟᱸ ᱞᱮᱠᱟ ᱱᱤᱛ ᱫᱷᱟᱹᱨᱤᱡ ᱛᱮ ᱚᱱᱠᱟᱱᱟᱜ ᱵᱷᱟᱥᱟ ᱴᱤᱪᱟᱨ ᱠᱚ ᱟᱭᱢᱟ ᱫᱤᱱ ᱠᱷᱚᱱ ᱢᱮᱱᱟᱜ ᱠᱚ ᱨᱮᱦᱚᱸ, ᱩᱱᱠᱩ ᱠᱚ ᱱᱤᱛ ᱫᱷᱟᱹᱨᱤᱡ ᱦᱚᱸ 3200 ᱴᱟᱠᱟ ᱛᱮᱠᱚ ᱠᱷᱟᱴᱟᱜ ᱠᱟᱱᱟ᱾ ᱪᱮ ᱟᱭᱢᱟ ᱡᱟᱭᱜᱟ ᱨᱮ ᱛᱮᱦᱮᱧ ᱤᱭᱩᱱᱤᱵᱷᱟᱨᱥᱤᱴᱤ ᱦᱩᱭᱩᱜ, ᱛᱮᱦᱮᱧ ᱠᱚᱞᱮᱡᱽ ᱞᱮᱵᱮᱞ ᱨᱮ ᱦᱩᱭᱩᱜ, ᱡᱟᱦᱟᱸ ᱡᱟᱭᱜᱟ ᱠᱚᱨᱮ ᱛᱮᱦᱮᱧ ᱥᱟᱱᱛᱟᱲᱤ ᱥᱟᱛᱟᱢ ᱛᱮ ᱚᱞᱚᱜ ᱯᱟᱲᱦᱟᱣ ᱨᱮᱱᱟᱜ ᱛᱟᱠ ᱧᱟᱢ ᱟᱠᱟᱱᱟ, ᱱᱚᱣᱟ ᱠᱚᱨᱮ ᱜᱤᱫᱽᱨᱟᱹ ᱠᱚᱣᱟᱜ ᱪᱮᱫ ᱞᱮᱠᱟ ᱟᱱᱟᱴ ᱠᱚ ᱢᱮᱱᱟᱜ ᱟᱠᱟᱫᱟ᱾ ᱡᱟᱦᱟᱸ ᱞᱮᱠᱟ ᱱᱩᱠᱤᱱ ᱜᱚᱢᱠᱮ ᱛᱟᱹᱠᱤᱱᱟᱜ ᱩᱯᱨᱩᱢ ᱞᱤᱧ ᱞᱟᱹᱭᱮᱫ ᱛᱟᱦᱮᱸᱫ, ᱱᱩᱠᱤᱱ ᱫᱚ ᱢᱤᱫ ᱨᱤᱥᱟᱨᱪᱟᱨ ᱥᱟᱶ ᱥᱟᱶᱛᱮ All Odisha Santali PG Student Association ᱜᱟᱶᱛᱟ ᱨᱮᱱ ᱦᱚᱸ ᱯᱟᱨᱥᱮᱛ ᱜᱚᱢᱠᱮ ᱠᱟᱱᱟ ᱠᱤᱱ᱾ ᱟᱨ ᱱᱩᱠᱤᱱᱟᱜ ᱠᱟᱹᱢᱤ ᱦᱚᱨᱟ ᱪᱮᱫ ᱞᱮᱠᱟ ᱢᱮᱱᱟᱜ ᱟᱠᱟᱫᱟ, ᱱᱚᱣᱟ ᱠᱚ ᱪᱮᱛᱟᱱ ᱛᱮ ᱥᱚᱨᱠᱟᱨ ᱪᱮᱫ ᱞᱮᱠᱟᱱᱟᱜ ᱯᱟᱹᱣᱲᱤ ᱞᱟᱦᱟᱭᱮᱫᱼᱟ ᱟᱨ ᱟᱠᱚ ᱴᱷᱮᱱ ᱪᱮᱫ ᱞᱮᱠᱟᱱᱟᱜ ᱵᱟᱲᱟᱭ ᱢᱮᱱᱟᱜ ᱟᱠᱟᱫᱟ, ᱱᱤᱛ ᱫᱷᱟᱹᱨᱤᱡ ᱛᱮ ᱟᱹᱫᱤᱵᱟᱹᱥᱤ ᱠᱚ ᱜᱟᱛᱟᱠ ᱢᱩᱫᱽᱨᱮ ᱡᱟᱦᱟᱸ ᱥᱟᱱᱛᱟᱲᱤ ᱯᱟᱹᱨᱥᱤ ᱨᱮᱱᱟᱜ ᱠᱟᱛᱷᱟ ᱢᱮᱱᱟᱜ ᱟᱠᱟᱫᱟ, ᱱᱚᱣᱟ ᱟᱭᱢᱟ ᱡᱟᱭᱜᱟ ᱨᱮ ᱧᱮᱞᱚᱜᱚᱜ ᱠᱟᱱᱟ, ᱛᱚᱵᱮ ᱳᱰᱤᱥᱟ ᱨᱮ ᱠᱚᱢ ᱜᱮ ᱧᱮᱞᱚᱜᱚᱜᱼᱟ᱾ ᱱᱤᱛ ᱫᱷᱟᱹᱨᱤᱡ ᱛᱮ ᱜᱩᱨᱩ ᱜᱚᱢᱠᱮᱭᱟᱜ ᱡᱟᱱᱟᱢ ᱫᱤᱥᱚᱢ ᱡᱟᱦᱟᱸ ᱠᱟᱱᱟ, ᱱᱚᱰᱮ ᱡᱟᱦᱟᱸ ᱞᱮᱠᱟ ᱧᱮᱞᱚᱜᱚᱜ ᱠᱟᱱᱟ, ᱚᱱᱟ ᱵᱟᱝ ᱜᱮ ᱧᱮᱞᱚᱜᱚᱜ ᱠᱟᱱᱟ᱾ ᱪᱮᱫ ᱥᱛᱷᱤᱛᱤ ᱢᱮᱱᱟᱜ ᱟᱠᱟᱫᱟ ᱟᱨ ᱥᱮᱪᱮᱫ ᱤᱫᱤ ᱠᱟᱛᱮ ᱪᱮᱫ ᱟᱯᱰᱮᱴ ᱢᱮᱱᱟᱜ ᱟᱠᱟᱫᱟ ᱳᱰᱤᱥᱟ ᱯᱚᱱᱚᱛ ᱨᱮ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱜᱟᱯᱟᱞ ᱢᱟᱨᱟᱜᱼᱟ᱾ ᱟᱨ ᱜᱚᱢᱠᱮ, ᱥᱟᱹᱜᱩᱱ ᱫᱟᱨᱟᱢ ᱱᱚᱣᱟ ᱪᱮᱱᱮᱞ ᱨᱮ ᱡᱩᱲᱟᱹᱣ ᱠᱟᱱᱟ ᱵᱤᱱ, ᱟᱹᱰᱤ ᱟᱹᱰᱤ ᱡᱚᱦᱟᱨ᱾ ᱡᱚᱦᱟᱨ ᱜᱮ, ᱡᱚᱦᱟᱨ ᱜᱮ᱾ ᱟᱫᱚ ᱜᱚᱢᱠᱮ, ᱛᱮᱦᱮᱧ ᱪᱟᱨᱪᱟ ᱪᱮᱛᱟᱱ ᱛᱮ ᱦᱤᱡᱩᱜ ᱥᱟᱱᱟᱭᱮᱫ ᱵᱚᱱᱟ᱾ ᱛᱮᱦᱮᱧ ᱟᱭᱢᱟ ᱦᱚᱲ ᱵᱚᱱ ᱵᱟᱲᱟᱭ ᱟᱠᱟᱫ, ᱞᱟᱦᱟᱱᱛᱤ ᱰᱟᱦᱟᱨ ᱨᱮᱱᱟᱜ ᱢᱤᱫᱴᱟᱝ ᱮᱦᱚᱵ ᱰᱟᱦᱟᱨ ᱫᱚ ᱦᱩᱭᱩᱜ ᱠᱟᱱᱟ ᱥᱮᱪᱮᱫ ᱰᱟᱦᱟᱨ᱾ ᱟᱨ ᱱᱚᱣᱟ ᱥᱮᱪᱮᱫ ᱰᱟᱦᱟᱨ ᱤᱫᱤ ᱠᱟᱛᱮ ᱟᱭᱢᱟ ᱫᱤᱱ ᱠᱷᱚᱱ ᱯᱟᱹᱴᱷᱩᱣᱟᱹ ᱜᱟᱶᱛᱟ ᱱᱚᱣᱟ ᱠᱚᱨᱮᱱᱟᱜ ᱞᱮᱛᱟᱲ ᱠᱟᱹᱢᱤ ᱦᱚᱨᱟ ᱛᱚᱸᱜᱮ ᱨᱮ ᱢᱮᱱᱟᱜ ᱟᱠᱟᱫ ᱜᱮᱭᱟ᱾ ᱟᱨ ᱪᱮᱫ ᱞᱮᱠᱟᱱᱟᱜ ᱟᱯᱰᱮᱴ ᱢᱮᱱᱟᱜ ᱟᱠᱟᱫᱟ ᱱᱤᱛᱚᱜ? ᱱᱤᱛᱚᱜᱟᱜ ᱚᱠᱛᱚ ᱨᱮ ᱵᱟᱹᱲᱛᱤ ᱠᱟᱛᱮ ᱱᱚᱣᱟ ᱥᱮᱪᱮᱫ ᱥᱟᱶ ᱡᱚᱯᱲᱟᱣ ᱠᱟᱛᱷᱟ ᱠᱚ ᱜᱟᱞᱚᱪ ᱞᱮᱠᱷᱟᱱ ᱟᱹᱰᱤ ᱱᱟᱯᱟᱭᱚᱜᱼᱟ ᱟᱵᱚ ᱞᱟᱹᱜᱤᱫ ᱠᱚᱦᱚᱸ ᱟᱨ ᱟᱸᱡᱚᱢᱤᱭᱟᱹ ᱠᱚ ᱞᱟᱹᱜᱤᱫ ᱠᱚᱦᱚᱸ᱾ ᱵᱟᱹᱲᱛᱤ ᱠᱟᱛᱮ ᱢᱟᱧ ᱞᱟᱹᱭᱟ ᱯᱟᱹᱴᱷᱩᱣᱟᱹ ᱠᱚ ᱞᱟᱹᱜᱤᱫ, ᱪᱮᱫᱟᱜ ᱥᱮ ᱱᱤᱛᱚᱜ ᱨᱮᱱ ᱯᱟᱹᱴᱷᱩᱣᱟᱹ ᱫᱚ ᱟᱜᱟᱢ ᱨᱮᱱ ᱟᱹᱰᱤ ᱢᱟᱨᱥᱟᱞ ᱰᱟᱦᱟᱨ ᱛᱮ ᱩᱱᱠᱩ ᱠᱚ ᱤᱫᱤᱭᱟ, ᱟᱵᱚ ᱠᱚ ᱤᱫᱤ ᱫᱟᱲᱮᱭᱟᱵᱚᱱᱟ᱾ ᱛᱚ ᱳᱰᱤᱥᱟ ᱯᱚᱱᱚᱛ ᱨᱮ ᱡᱩᱫᱤ ᱟᱵᱚ ᱥᱟᱱᱛᱟᱲᱤ ᱯᱟᱹᱨᱥᱤ ᱛᱮ ᱥᱮᱪᱮᱫ ᱨᱮᱱᱟᱜ ᱵᱚ ᱥᱤᱥᱴᱮᱢ ᱵᱚ ᱧᱮᱞᱟ, ᱡᱚᱛᱚ ᱜᱮᱵᱚ ᱵᱟᱰᱟᱭ ᱜᱮᱭᱟ᱾ ᱟᱨ ᱱᱚᱰᱮ ᱫᱚ ᱦᱟᱸᱜ ᱠᱟᱹᱴᱤᱡ ᱠᱷᱟᱯ ᱪᱷᱚᱲᱟ ᱧᱚᱜ ᱜᱮᱭᱟ᱾ ᱠᱷᱟᱯ ᱪᱷᱚᱲᱟ ᱢᱮᱱᱫᱚ ᱯᱩᱨᱟᱹ KG two PG ᱫᱚ ᱦᱟᱸᱜ ᱵᱟᱝ ᱤᱢᱯᱞᱤᱢᱮᱱᱴ ᱟᱠᱟᱱᱟ ᱥᱟᱱᱛᱟᱲᱤ ᱞᱮᱝᱜᱩᱭᱮᱡᱽ ᱛᱮ ᱚᱞᱚᱜ ᱯᱟᱲᱦᱟᱣ ᱫᱚ᱾ ᱢᱮᱱᱫᱚ KG ᱡᱟᱦᱟᱸ ᱫᱚ ᱚᱝᱜᱚᱱᱵᱟᱲᱤ ᱠᱷᱚᱱ ᱠᱞᱟᱥ 5 ᱫᱷᱟᱹᱵᱤᱡ, ᱱᱚᱣᱟ ᱨᱮ ᱱᱟᱦᱟᱜ ᱢᱮᱱᱟᱜᱼᱟ ᱛᱟᱵᱚ ᱥᱟᱱᱛᱟᱲᱤ ᱯᱟᱹᱨᱥᱤ᱾ ᱟᱨ ᱳᱰᱤᱥᱟ ᱨᱮᱢᱟ ᱚᱱᱟᱧ ᱞᱟᱹᱭ ᱫᱚᱦᱚ ᱠᱟᱜ ᱠᱟᱱᱟ, ᱳᱰᱤᱥᱟ ᱫᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱢᱮᱱᱫᱚ ᱚᱞᱪᱤᱠᱤ ᱟᱠᱷᱚᱨ ᱛᱮᱜᱮ ᱱᱟᱦᱟᱜ ᱪᱟᱹᱞᱩ ᱟᱠᱟᱱᱟ᱾ ᱚᱱᱟ ᱞᱮᱠᱟᱛᱮ ᱚᱝᱜᱚᱱᱵᱟᱲᱤ ᱠᱷᱚᱱ ᱠᱞᱟᱥ 5 ᱫᱷᱟᱹᱵᱤᱡ ᱫᱚ ᱱᱟᱦᱟᱜ ᱛᱟᱵᱚ ᱪᱟᱹᱞᱩ ᱟᱠᱟᱱᱟ᱾ ᱟᱨ ᱤᱱᱟᱹ ᱛᱟᱭᱚᱢ ᱫᱚ ᱯᱞᱟᱥ 3, ᱢᱤᱫ ᱡᱚᱠᱷᱟ ᱨᱮ ᱫᱚᱱ ᱯᱟᱨᱚᱢ ᱠᱮᱜᱼᱟ ᱯᱞᱟᱥ 3᱾ ᱠᱞᱟᱥ 6 ᱠᱷᱚᱱ ᱯᱞᱟᱥ 2 ᱫᱚ ᱱᱟᱦᱟᱜ ᱛᱟᱵᱚ ᱢᱚᱴᱷᱮ ᱜᱮ ᱵᱟᱹᱱᱩᱜ ᱟᱠᱟᱜᱼᱟ᱾ ᱚᱱᱟ ᱵᱟᱠᱚ ᱢᱮᱱᱟ ᱡᱮ ᱨᱟᱱ ᱞᱮᱠᱟ, ᱚᱱᱠᱟ ᱦᱚᱸ ᱱᱟᱦᱟᱜ ᱵᱟᱹᱱᱩᱜ ᱟᱠᱟᱜᱼᱟ᱾ ᱟᱨ ᱯᱞᱟᱥ 3 ᱠᱷᱚᱱ ᱱᱤᱛᱚᱜ ᱫᱚ ᱦᱟᱱᱮ PhD ᱫᱷᱟᱹᱵᱤᱡ ᱛᱮ ᱥᱟᱱᱛᱟᱲ ᱛᱮ ᱚᱞᱚᱜ ᱯᱟᱲᱦᱟᱜ ᱨᱮᱱᱟᱜ ᱫᱟᱣ ᱳᱰᱤᱥᱟ ᱥᱚᱨᱠᱟᱨᱮ ᱮᱢ ᱟᱠᱟᱫ ᱵᱚᱱᱟ᱾ ᱟᱫᱚ ᱚᱱᱟ ᱦᱤᱥᱟᱹᱵ ᱛᱮ ᱢᱮᱱ ᱞᱮᱠᱷᱟᱱ ᱱᱚᱜᱼᱚ ᱱᱚᱝᱠᱟ ᱱᱟᱦᱟᱜ ᱠᱟᱹᱴᱤᱡ ᱠᱷᱟᱯ ᱪᱷᱚᱲᱟ ᱜᱮ ᱱᱟᱦᱟᱜ ᱵᱩᱡᱷᱟᱹᱜ ᱠᱟᱱᱟ᱾ ᱟᱨ ᱥᱤᱥᱴᱮᱢᱮᱴᱤᱠᱞᱤ ᱫᱚ ᱱᱟᱦᱟᱜ ᱵᱟᱹᱱᱩᱜ ᱟᱠᱟᱫᱼᱟ᱾ ᱟᱫᱚ ᱚᱱᱟ ᱥᱤᱥᱴᱮᱢᱮᱴᱤᱠ ᱣᱮ ᱛᱮ ᱥᱟᱱᱛᱟᱲᱤ ᱯᱟᱹᱨᱥᱤ ᱛᱮ ᱥᱮᱪᱮᱫ ᱠᱟᱹᱢᱤ ᱦᱚᱨᱟ ᱪᱮᱫ ᱞᱮᱠᱟᱨᱮ ᱳᱰᱤᱥᱟ ᱯᱚᱱᱚᱛ ᱨᱮᱱᱟᱜ ᱟᱥᱲᱟ ᱠᱚᱨᱮ ᱥᱮ ᱢᱟᱨᱟᱝ ᱵᱤᱨᱫᱟᱹᱜᱟᱲ ᱠᱚᱨᱮ ᱱᱚᱝᱠᱟ ᱦᱩᱭᱩᱜ ᱢᱟ, ᱚᱱᱟ ᱤᱫᱤ ᱠᱟᱛᱮ ᱞᱮᱛᱟᱲ ᱜᱮ ᱱᱟᱦᱟᱜ ᱟᱞᱮ ᱜᱟᱶᱛᱟ ᱯᱟᱦᱴᱟ ᱠᱷᱚᱱ, All Odisha Santali PG Students Association ᱯᱟᱦᱴᱟ ᱠᱷᱚᱱ ᱞᱮᱛᱟᱲ ᱜᱮ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱪᱮ ᱱᱮᱛᱟ ᱢᱚᱱᱛᱨᱤ ᱠᱚ ᱥᱟᱞᱟᱜ ᱦᱚᱸ, ᱥᱚᱨᱠᱟᱨ ᱥᱟᱞᱟᱜ ᱦᱚᱸ ᱫᱟᱹᱵᱤ ᱥᱟᱠᱟᱢ ᱠᱚᱞᱮ ᱮᱢ ᱟᱠᱟᱜᱼᱟ, ᱢᱟᱱᱮ ᱮᱢ ᱟᱹᱜᱩᱭᱮᱫᱼᱟ ᱱᱟᱦᱟᱜ ᱞᱮ, ᱟᱨ ᱟᱜᱟᱢ ᱫᱤᱱ ᱨᱮᱦᱚᱸ ᱱᱟᱦᱟᱜ ᱮᱢ ᱟᱠᱟᱫ ᱪᱟᱹᱞᱩ ᱟᱠᱟᱱᱟ᱾ ᱟᱫᱚ ᱚᱱᱠᱟ ᱡᱩᱫᱤ ᱵᱚ ᱧᱮᱞᱟ, ᱟᱨ ᱨᱤᱥᱮᱱᱴ ᱜᱮ ᱱᱟᱦᱟᱜ ᱱᱚᱜᱼᱚᱭ ᱦᱚᱞᱟᱱᱟᱜ ᱡᱟᱦᱟᱸ ᱠᱟᱛᱷᱟ, ᱥᱚᱨᱠᱟᱨ ᱡᱟᱦᱟᱸᱭ ᱜᱷᱳᱥᱚᱱᱟ ᱠᱮᱜᱼᱟ ᱡᱮ ᱵᱟᱝᱟ ᱳᱰᱤᱥᱟ ᱨᱮ 45,000 ᱜᱚᱴᱟᱝ ᱢᱟᱪᱮᱛ ᱢᱟᱪᱮᱛᱟᱹᱱᱤ ᱠᱚ ᱵᱟᱦᱟᱞᱚᱜᱼᱟ᱾ ᱟᱨ ᱚᱱᱟ ᱵᱷᱤᱛᱤᱨ ᱨᱮ ᱡᱩᱫᱤ ᱟᱵᱚ ᱥᱟᱱᱛᱟᱲᱟᱜ ᱡᱩᱲᱩ ᱵᱚ ᱧᱮᱞᱟ, ᱢᱟᱱᱮ ᱥᱟᱱᱛᱟᱲᱤ ᱯᱟᱹᱨᱥᱤᱭᱟᱜ ᱡᱩᱲᱩ ᱡᱩᱫᱤ ᱵᱚ ᱧᱮᱞᱟ, ᱟᱨ ᱡᱩᱫᱤ ᱟᱥᱲᱟ ᱨᱮᱜᱮ ᱩᱱᱤ, ᱚᱱᱟ ᱫᱚ ᱱᱟᱦᱟᱜ ᱟᱥᱲᱟ ᱨᱮᱱᱟᱜ ᱮᱯᱚᱭᱮᱱᱴᱢᱮᱱᱴ ᱠᱟᱛᱷᱟ ᱜᱮ ᱞᱟᱹᱭᱮᱜᱼᱟᱭ, ᱦᱚᱭᱛᱳ ᱯᱨᱟᱭᱢᱟᱨᱤ ᱦᱩᱭ ᱠᱚᱜ, ᱵᱟᱝᱠᱷᱟᱱ ᱫᱚ ᱦᱟᱭ ᱥᱠᱩᱞ ᱦᱩᱭ ᱠᱚᱜ, ᱠᱚᱞᱮᱡᱽ ᱠᱟᱛᱷᱟ ᱫᱚ ᱱᱟᱦᱟᱜ ᱚᱱᱟ ᱫᱚ ᱵᱟᱝ ᱢᱮᱱᱥᱚᱱ ᱟᱠᱟᱱᱟ᱾ ᱛᱚ ᱚᱱᱟ ᱦᱤᱥᱟᱹᱵ ᱨᱮ ᱡᱩᱫᱤ ᱵᱚ ᱧᱮᱞᱟ, ᱟᱥᱲᱟ ᱠᱷᱟᱱ ᱢᱟ ᱟᱵᱚ ᱢᱟ ᱱᱟᱦᱟᱜ ᱠᱞᱟᱥ 1 ᱠᱷᱚᱱ 5 ᱜᱮ ᱛᱟᱵᱚ ᱪᱟᱹᱞᱩ ᱟᱠᱟᱱᱟ, ᱟᱨ 6 ᱠᱷᱚᱱ +2 ᱢᱟ ᱱᱟᱦᱟᱜ ᱵᱟᱹᱱᱩᱜ ᱟᱠᱟᱫᱼᱟ᱾ ᱛᱚ ᱠᱞᱟᱥ 1 ᱠᱷᱚᱱ 5 ᱡᱩᱫᱤ ᱵᱚ ᱧᱮᱞᱟ, ᱮᱱᱠᱷᱟᱱ ᱫᱚ ᱥᱟᱱᱛᱟᱲᱤ ᱯᱟᱹᱨᱥᱤ ᱛᱮ ᱱᱤᱛ ᱫᱷᱟᱹᱵᱤᱡ ᱛᱮ ᱡᱟᱦᱟᱸ ᱢᱟᱲᱟᱝ ᱟᱜ ᱰᱮᱴᱟ ᱡᱩᱫᱤ ᱵᱚ ᱧᱮᱞᱟ, ᱥᱟᱱᱛᱟᱲᱤ ᱞᱟᱝᱜᱩᱭᱮᱡᱽ ᱴᱤᱪᱟᱨ ᱠᱚ 1992 ᱨᱮ 30 ᱜᱚᱴᱟᱝ ᱠᱚ ᱛᱟᱦᱮᱸ ᱠᱟᱱ ᱛᱟᱦᱮᱸᱫ᱾ ᱤᱱᱟᱹ ᱛᱟᱭᱚᱢ 2007 ᱨᱮ, ᱤᱱᱟᱹ ᱛᱟᱭᱚᱢ 2010 ᱨᱮ ᱩᱱᱠᱩ 10 ᱜᱚᱴᱟᱝ ᱜᱟᱱ ᱠᱚ ᱛᱟᱦᱮᱸ ᱠᱟᱱᱟ ᱟᱥᱨᱚᱢ ᱥᱠᱩᱞ ᱨᱮ᱾ ᱟᱨ 2014 ᱨᱮ 504, ᱢᱚᱭᱩᱨᱵᱷᱚᱸᱡᱽ ᱨᱮᱱᱟᱜ ᱠᱟᱛᱷᱟ, ᱟᱨ ᱠᱮᱣᱚᱱᱡᱷᱚᱨ ᱨᱮ ᱤᱱᱟᱹ 50 ᱱᱚᱝᱠᱟ ᱠᱚ ᱛᱟᱦᱮᱸ ᱠᱟᱱ ᱛᱟᱦᱮᱸᱫ᱾ ᱛᱚ ᱚᱱᱟ ᱦᱤᱥᱟᱹᱵ ᱛᱮ ᱱᱟᱦᱟᱜ ᱦᱟᱞᱮ ᱜᱮ ᱚᱱᱟ ᱦᱚᱸ ᱢᱤᱫᱴᱤᱡ ᱥᱚᱨᱠᱟᱨᱮ ᱜᱷᱳᱥᱚᱱᱟ ᱟᱠᱟᱫᱼᱟ᱾ ᱟᱨ ᱩᱱᱠᱩ ᱡᱟᱦᱟᱸᱭ ᱠᱚᱠᱚ ᱮᱯᱚᱭᱮᱱᱴᱢᱮᱱᱴ ᱞᱮᱫ ᱠᱚᱣᱟ, ᱠᱤᱪᱷᱩ ᱫᱚ ML scheme ᱨᱮᱠᱚ ᱮᱯᱚᱭᱮᱱᱴᱢᱮᱱᱴ ᱞᱮᱫ ᱠᱚᱣᱟ 2014 ᱨᱮᱫᱚ, ᱟᱨ 1992 ᱫᱚ ᱩᱱᱠᱩ ᱫᱚ ᱨᱮᱜᱩᱞᱟᱨ ᱥᱟᱱᱛᱟᱲᱤ ᱴᱤᱪᱟᱨ ᱦᱤᱥᱟᱹᱵ ᱛᱮᱜᱮ, ᱟᱨ 2007 ᱨᱮᱫᱚ ᱩᱱᱠᱩ ᱫᱚ ᱞᱟᱝᱜᱩᱭᱮᱡᱽ ᱤᱱᱥᱴᱨᱟᱠᱴᱚᱨ ᱞᱮᱠᱟ ᱛᱮᱠᱚ ᱵᱟᱦᱟᱞ ᱞᱮᱫ ᱠᱚᱣᱟ᱾ ᱛᱚ ᱚᱱᱟ ᱦᱤᱥᱟᱹᱵ ᱛᱮᱠᱷᱟᱱ ᱫᱚ ᱱᱤᱛᱚᱜ ᱡᱟᱦᱟᱱᱟᱜ ML scheme ᱛᱮ ᱥᱚᱨᱠᱟᱨᱮ ᱚᱰᱚᱠᱮᱫ, ᱚᱸᱰᱮ 10,000 ML teacher ᱠᱚ 21ᱴᱤ ᱞᱟᱝᱜᱩᱭᱮᱡᱽ ᱨᱮ ᱢᱮᱱᱟᱜ ᱚᱞ ᱳᱰᱤᱥᱟ ᱨᱮ, ᱟᱨ 21ᱴᱤ ᱞᱮᱝᱜᱩᱭᱮᱡᱽ ᱨᱮᱱ ᱠᱚ ᱮᱯᱚᱭᱮᱱᱴᱢᱮᱱᱴᱼᱟ 10,000᱾ ᱟᱨ ᱚᱱᱟ ᱦᱤᱥᱟᱹᱵ ᱛᱮ ᱡᱩᱫᱤ ᱵᱚᱱ ᱧᱮᱞᱟ, ᱥᱟᱱᱛᱟᱲᱟᱜ ᱡᱩᱲᱩ ᱫᱚ ᱱᱟᱜ ᱠᱟᱹᱴᱤᱡ ᱰᱷᱮᱨ ᱜᱮ ᱱᱟᱜ ᱧᱮᱞᱚᱜ ᱠᱟᱱᱟ᱾ ᱟᱨ ᱰᱷᱮᱨ ᱜᱮ ᱢᱮᱱ ᱫᱚ ᱱᱟᱜ ᱱᱚᱣᱟ ᱠᱷᱟᱹᱛᱤᱨ ᱥᱟᱱᱛᱟᱲᱤ ᱞᱮᱝᱜᱩᱭᱮᱡᱽ ᱛᱮᱫᱚ ᱡᱟᱦᱟᱱᱟᱜ ᱴᱤᱪᱟᱨ ᱴᱨᱮᱱᱤᱝ, ᱚᱱᱟ ᱠᱳᱨᱥ ᱦᱚᱸ ᱪᱟᱞᱟᱜ ᱠᱟᱱᱟ, ᱡᱟᱦᱟᱸ ᱰᱤᱮᱞᱮᱰ ᱠᱚ ᱢᱮᱱᱟ, ᱥᱟᱱᱛᱟᱲᱤ ᱰᱤᱮᱞᱮᱰ, ᱥᱟᱱᱛᱟᱲᱤ ᱥᱤᱴᱤ᱾ ᱟᱨ ᱚᱱᱟ ᱦᱤᱥᱟᱹᱵ ᱛᱮ ᱱᱟᱜ ᱯᱟᱠᱟᱯᱟᱠᱤ 10,000 ᱢᱩᱫᱽ ᱨᱮ 3-4 ᱦᱟᱡᱟᱨ ᱫᱚ ᱱᱟᱜ ᱥᱟᱱᱛᱟᱲᱤ ᱴᱤᱪᱟᱨ ᱯᱳᱥᱴ ᱱᱟᱜ ᱵᱚ ᱧᱟᱢᱮᱫ ᱞᱮᱠᱟ ᱟᱹᱭᱠᱟᱹᱜ ᱠᱟᱱᱟ ᱱᱟᱜ᱾ ᱟᱨ ᱱᱚᱣᱟ ᱨᱮᱫᱚ ᱱᱟᱜ ᱱᱚᱣᱟ ᱱᱟᱜ ᱠᱨᱟᱭᱴᱮᱨᱤᱭᱟ ᱢᱮᱱᱟᱜᱼᱟ᱾ ᱟᱨ ᱡᱟᱦᱟᱸᱭ ᱠᱚ ᱥᱟᱱᱛᱟᱲᱤ ᱛᱮᱠᱚ ᱰᱤᱮᱞᱮᱰ ᱟᱠᱟᱫᱼᱟ ᱟᱨ ᱵᱟᱝ ᱚᱞᱪᱤᱠᱤ ᱠᱚ ᱵᱟᱰᱟᱭ ᱟᱠᱟᱫᱼᱟ, ᱩᱱᱠᱩ ᱜᱮ ᱱᱟᱜ ᱚᱱᱟ ᱴᱤᱪᱟᱨ ᱢᱟᱱᱮ ᱮᱯᱞᱟᱭ ᱨᱮᱱᱟᱜ ᱫᱟᱣ ᱠᱚ ᱧᱟᱢᱟ, ᱫᱟᱣ ᱠᱚ ᱧᱟᱢᱟ᱾ ᱛᱚ ᱚᱱᱟ ᱦᱤᱥᱟᱹᱵ ᱛᱮ ᱚᱞᱪᱤᱠᱤ ᱱᱤᱛᱚᱜᱟᱜ ᱚᱠᱛᱚ ᱨᱮ ᱢᱟᱨᱟᱝ ᱡᱤᱱᱤᱥ ᱪᱮᱫ ᱠᱟᱱᱟ, ᱥᱟᱱᱛᱟᱲᱤ ᱯᱟᱹᱨᱥᱤ, ᱚᱱᱟ ᱢᱟ ᱵᱚ ᱨᱚᱲ ᱠᱟᱱ ᱜᱮ, ᱚᱱᱟ ᱢᱟ ᱟᱵᱚᱣᱟᱜ ᱡᱟᱱᱟᱢ ᱟᱲᱟᱝ ᱠᱟᱱᱟ, ᱢᱤᱫᱴᱤᱡ ᱜᱤᱫᱽᱨᱟᱹ ᱦᱩᱰᱤᱧ ᱠᱷᱚᱱ ᱜᱮ ᱨᱚᱲ ᱠᱟᱱᱟᱭ᱾ ᱢᱮᱱᱠᱷᱟᱱ ᱚᱱᱟ ᱨᱮᱱᱟᱜ ᱡᱟᱦᱟᱸ ᱚᱞ ᱯᱟᱲᱦᱟᱣ ᱞᱟᱹᱜᱤᱫ ᱢᱤᱫᱴᱤᱡ ᱥᱠᱨᱤᱯᱴ ᱛᱟᱵᱚ ᱢᱮᱱᱟᱜᱼᱟ, ᱞᱤᱯᱤ ᱢᱮᱱᱟᱜᱼᱟ, ᱚᱞᱪᱤᱠᱤ᱾ ᱱᱚᱣᱟ ᱱᱤᱛ ᱫᱷᱟᱹᱵᱤᱡ ᱛᱮ ᱟᱵᱚᱨᱮᱱ ᱯᱟᱹᱴᱷᱩᱣᱟᱹ ᱠᱚ ᱥᱮ ᱵᱟᱝ ᱟᱵᱚ ᱜᱟᱛᱟᱠ ᱨᱮᱱ ᱦᱚᱲ ᱠᱚ ᱟᱹᱰᱤ ᱜᱟᱱ ᱜᱮ ᱵᱟᱠᱚ ᱵᱟᱲᱟᱭ ᱟᱠᱟᱫᱼᱟ, ᱵᱟᱠᱚ ᱪᱮᱫ ᱟᱠᱟᱫᱼᱟ᱾ ᱛᱚ ᱩᱱᱠᱩ ᱠᱚ ᱤᱧ ᱱᱚᱣᱟ ᱜᱮ ᱢᱮᱱ ᱫᱚᱦᱚ ᱟᱠᱚᱣᱟ, ᱱᱤᱛᱚᱜ ᱦᱚᱸ ᱚᱠᱛᱚ ᱢᱮᱱᱟᱜ ᱜᱮᱭᱟ, ᱡᱟᱦᱟᱸᱭ ᱠᱚ ᱟᱹᱣᱨᱤ ᱯᱮ ᱪᱮᱫᱟ, ᱟᱹᱣᱨᱤ ᱯᱮ ᱥᱮᱬᱟ ᱟᱠᱟᱫᱼᱟ, ᱚᱞᱪᱤᱠᱤ ᱛᱟᱵᱚ ᱥᱮᱬᱟᱭ ᱯᱮ᱾ ᱟᱨ ᱦᱟᱯᱮᱱ ᱫᱤᱱ ᱨᱮ ᱱᱚᱣᱟ ᱚᱞᱪᱤᱠᱤ ᱢᱟᱫᱽᱫᱷᱚᱢ ᱛᱮ ᱢᱤᱫᱴᱤᱡ ᱟᱹᱥᱩᱞᱚᱜ ᱨᱮᱱᱟᱜ ᱦᱚᱨ ᱰᱟᱦᱟᱨ ᱵᱚ ᱧᱟᱢ ᱫᱟᱲᱮᱭᱟᱜᱼᱟ᱾ ᱛᱚ ᱱᱚᱜᱼᱚᱭ ᱱᱟᱜ 45,000 ᱵᱷᱤᱛᱤᱨ ᱨᱮ ᱥᱟᱱᱛᱟᱲᱤ ᱯᱟᱹᱨᱥᱤ ᱨᱮᱱᱟᱜ ᱫᱚ ᱱᱟᱜ ᱱᱚᱜᱼᱚ ᱱᱚᱝᱠᱟ ᱛᱟᱵᱚᱱ ᱡᱩᱲᱩ ᱫᱚ ᱱᱟᱜ ᱧᱟᱢᱚᱜ ᱠᱟᱱᱟ᱾ ᱟᱨ ᱡᱩᱫᱤ ᱠᱞᱟᱥ 6 ᱠᱷᱚᱱ +2 ᱫᱷᱟᱹᱵᱤᱡ ᱟᱵᱚ ᱵᱚ ᱪᱟᱹᱞᱩ ᱦᱚᱪᱚᱭᱟ, ᱮᱱᱠᱷᱟᱱ ᱫᱚ ᱟᱵᱚ ᱦᱟᱭ ᱥᱠᱩᱞ ᱨᱮᱦᱚᱸ ᱴᱤᱪᱟᱨ ᱯᱳᱥᱴ ᱵᱚ ᱧᱟᱢᱟ, ᱟᱨ +2 ᱠᱚᱨᱮ ᱦᱚᱸ ᱪᱟᱹᱠᱨᱤ ᱵᱚ ᱧᱟᱢᱟ᱾ ᱟᱨ ᱚᱱᱟ ᱞᱟᱹᱜᱤᱫ ᱛᱮᱫᱚ ᱢᱤᱫ ᱦᱤᱥᱟᱹᱵ ᱛᱮ ᱧᱮᱞ ᱞᱮᱠᱷᱟᱱ ᱮᱞᱤᱡᱤᱵᱚᱞ ᱫᱚ ᱢᱮᱱᱟᱜ ᱵᱚᱱ ᱜᱮᱭᱟ ᱟᱹᱰᱤᱜᱟᱱ᱾ ᱱᱚᱰᱮ ᱡᱩᱫᱤ ᱟᱵᱚ ᱵᱚ ᱧᱮᱞᱟ, ᱳᱰᱤᱥᱟ ᱨᱮ 2012 ᱠᱷᱚᱱ ᱥᱟᱱᱛᱟᱲ ᱛᱮ ᱯᱤᱡᱤ ᱯᱟᱲᱦᱟᱣ ᱪᱟᱹᱞᱩ ᱟᱠᱟᱱᱟ᱾ ᱟᱹᱰᱤᱜᱟᱱ ᱥᱟᱱᱛᱟᱲ ᱛᱮ ᱯᱤᱡᱤ ᱯᱟᱥ ᱟᱣᱩᱴ ᱥᱴᱩᱰᱮᱱᱴ ᱢᱮᱱᱟᱜ ᱟᱠᱟᱫ ᱠᱚᱣᱟ᱾ ᱟᱨ +3 ᱠᱚᱨᱮ ᱢᱟ 2006-7 ᱠᱚᱨᱮ ᱠᱷᱚᱱ ᱮᱢᱮᱥᱤᱵᱤᱰᱤ ᱚᱱᱰᱚᱨ ᱨᱮ, ᱢᱟᱲᱟᱝ ᱫᱚ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱛᱟᱦᱮᱸ ᱠᱟᱱᱟ, ᱚᱱᱟ ᱚᱱᱰᱚᱨ ᱨᱮ 2006-7 ᱠᱚᱨᱮ ᱠᱷᱚᱱᱟᱜ +3 ᱨᱮ ᱥᱟᱱᱛᱟᱲ ᱮᱢᱟᱭᱮᱞ ᱠᱚ ᱦᱟᱛᱟᱣ ᱫᱟᱲᱮᱭᱟᱜ ᱠᱟᱱ ᱛᱟᱦᱮᱸᱫ᱾ ᱛᱚ ᱚᱱᱟ ᱞᱮᱠᱟᱛᱮ ᱡᱩᱫᱤ ᱵᱚ ᱧᱮᱞᱟ, ᱡᱟᱦᱟᱸᱭ ᱯᱟᱹᱴᱷᱩᱣᱟᱹ ᱠᱚᱣᱟᱜ +3 ᱨᱮ ᱥᱟᱱᱛᱟᱲᱤ ᱮᱢᱟᱭᱮᱞ ᱢᱮᱱᱟᱜᱼᱟ, ᱥᱟᱱᱛᱟᱲᱤ ᱚᱱᱟᱨᱥ ᱢᱮᱱᱟᱜᱼᱟ, ᱟᱨ ᱥᱟᱱᱛᱟᱲᱤ ᱤᱞᱮᱠᱴᱤᱵᱷ ᱢᱟ ᱱᱟᱦᱟᱜ ᱱᱮ ᱦᱟᱞᱮ ᱜᱮ ᱛᱟᱵᱚᱱ ᱤᱱᱴᱨᱳᱰᱤᱭᱩᱥ ᱮᱱᱟ, ᱱᱮᱥ ᱠᱷᱚᱱ ᱜᱮ᱾ ᱟᱨ ᱥᱟᱱᱛᱟᱲ ᱛᱮᱠᱚ ᱯᱤᱡᱤ ᱠᱟᱜᱼᱟ, ᱩᱱᱠᱩ ᱯᱟᱹᱴᱷᱩᱣᱟᱹ ᱠᱚ ᱦᱟᱯᱮᱱ ᱫᱤᱱ ᱨᱮ ᱦᱟᱭ ᱥᱠᱩᱞ ᱠᱚᱨᱮ ᱟᱨ ᱵᱟᱝ +2 ᱠᱚᱞᱮᱡᱽ ᱠᱚᱨᱮ ᱩᱱᱠᱩ ᱪᱟᱹᱠᱨᱤ ᱠᱚ ᱧᱟᱢ ᱫᱟᱲᱮᱭᱟᱜᱼᱟ᱾ ᱛᱚ ᱚᱱᱟ ᱦᱤᱥᱟᱹᱵ ᱛᱮᱦᱚᱸ ᱱᱚᱰᱮ ᱢᱮᱱ ᱫᱚᱦᱚ ᱜᱟᱱᱚᱜᱼᱟ, ᱟᱨ ᱱᱤᱛᱚᱜ ᱡᱟᱦᱟᱸᱭ ᱠᱚᱵᱚ +3 ᱠᱚᱨᱮ ᱠᱚ ᱚᱞᱚᱜ ᱠᱟᱱᱟ ᱢᱟᱹᱭ ᱵᱟᱹᱵᱩ ᱠᱚ, ᱟᱨ ᱩᱱᱠᱩ ᱥᱟᱱᱛᱟᱲᱤ ᱥᱟᱛᱟᱢ ᱢᱤᱫᱴᱤᱡ ᱠᱚ ᱫᱚᱦᱚᱭ ᱢᱟ, ᱚᱱᱟ ᱮᱢᱟᱭᱮᱞ ᱦᱩᱭᱩᱜ ᱨᱮᱦᱚᱸ, ᱵᱟᱠᱷᱟᱱ ᱚᱱᱟᱨᱥ ᱦᱩᱭᱮᱱ ᱟᱨ ᱵᱟᱝ ᱤᱞᱮᱠᱴᱤᱵᱷ ᱦᱩᱭᱮᱱ, ᱟᱨ ᱚᱱᱟ ᱫᱚᱦᱚ ᱠᱟᱛᱮ ᱟᱠᱚ ᱟᱜᱟᱢ ᱫᱤᱱ ᱨᱮ ᱚᱱᱟ ᱠᱟᱹᱢᱤ ᱨᱮᱠᱚ ᱞᱟᱜᱟᱣ ᱫᱟᱲᱮᱭᱟᱜᱼᱟ᱾ ᱮᱱᱛᱮ ᱠᱷᱟᱱ ᱜᱚᱢᱠᱮ, ᱱᱤᱛᱚᱜ ᱠᱩᱠᱞᱤ ᱫᱚ ᱱᱚᱣᱟ ᱡᱟᱱᱟᱢ ᱜᱚᱫᱚᱜᱚᱜᱼᱟ, ᱪᱟᱞᱟᱣ ᱚᱠᱛᱚ ᱨᱮ ᱡᱟᱦᱟᱸ ᱞᱮᱠᱟ ᱵᱚᱱ ᱢᱮᱱ ᱞᱮᱜᱼᱟ, ᱡᱟᱦᱟᱸ ᱢᱤᱫ ᱥᱮᱨᱢᱟ ᱞᱟᱦᱟᱨᱮ, ᱢᱮᱱᱫᱚ ᱡᱮᱛᱮᱵᱮᱲᱮ ᱢᱩᱠᱷᱭᱚ ᱢᱚᱱᱛᱨᱤ ᱛᱮᱦᱮᱧ ᱟᱹᱫᱤᱵᱟᱹᱥᱤ ᱦᱩᱭᱮᱱ ᱛᱟᱭᱚᱢ, ᱡᱮᱛᱮᱵᱮᱲᱮ ᱵᱤᱵᱷᱤᱱᱱᱚ ᱡᱟᱭᱜᱟ ᱪᱮ ᱡᱟᱭᱜᱟ, ᱵᱤᱵᱷᱤᱱᱱᱚ ᱴᱚᱴᱷᱟ ᱡᱟᱦᱟᱸ ᱛᱤᱱᱟᱹᱜ ᱜᱮ ᱢᱮᱱᱟᱜᱼᱟ, ᱡᱟᱦᱟᱸ ᱛᱤᱱᱟᱹᱜ ᱜᱮ ᱴᱚᱴᱷᱟ ᱢᱮᱱᱟᱜᱼᱟ, ᱡᱟᱦᱟᱸ ᱛᱤᱱᱟᱹᱜ ᱜᱮ ᱛᱮᱦᱮᱧ ᱠᱮᱣᱚᱱᱡᱷᱚᱨ ᱠᱟᱛᱷᱟ ᱵᱚᱱ ᱞᱟᱹᱭ, ᱢᱚᱭᱩᱨᱵᱷᱚᱸᱡᱽ ᱠᱟᱛᱷᱟ ᱵᱚᱱ ᱞᱟᱹᱭ, ᱵᱟᱞᱮᱥᱚᱨ ᱵᱚᱱ ᱞᱟᱹᱭ, ᱚᱱᱩᱜᱚᱲ ᱵᱚᱱ ᱢᱮᱱ, ᱡᱟᱦᱟᱸ ᱡᱟᱦᱟᱸ ᱡᱟᱭᱜᱟ ᱨᱮ ᱴᱨᱟᱭᱵᱮᱞ ᱵᱮᱞᱴ ᱠᱟᱱᱟ ᱪᱮ ᱛᱮᱦᱮᱧ ᱟᱹᱫᱤᱵᱟᱹᱥᱤ ᱵᱮᱞᱴ ᱠᱟᱱᱟ, ᱚᱱᱟ ᱠᱚᱨᱮ ᱪᱟᱞᱟᱣ ᱠᱟᱛᱮ ᱢᱩᱠᱷᱭᱚ ᱢᱚᱱᱛᱨᱤ ᱢᱤᱫ ᱠᱟᱛᱷᱟᱭ ᱞᱟᱹᱭ ᱞᱮᱫ ᱛᱟᱦᱮᱸᱫ, ᱡᱟᱦᱟᱸ ᱥᱟᱸᱫᱮᱥ ᱮ ᱫᱚᱦᱚ ᱞᱮᱫ ᱛᱟᱦᱮᱸᱫ, ᱚᱱᱚᱞᱤᱭᱟᱹ ᱜᱟᱶᱛᱟ ᱦᱚᱸ ᱢᱤᱫ ᱦᱮᱞᱢᱮᱞ ᱦᱩᱭᱩᱜ ᱠᱟᱱ ᱛᱟᱦᱮᱸᱫ ᱟᱨ ᱚᱸᱰᱮ ᱵᱚᱱ ᱧᱮᱞ ᱞᱮᱫ ᱛᱟᱦᱮᱸᱫ ᱢᱩᱠᱷᱭᱚ ᱢᱚᱱᱛᱨᱤ ᱛᱤᱠᱤᱱ ᱠᱤᱱ ᱥᱮᱴᱮᱨᱟ᱾ ᱥᱤᱨᱟᱹ ᱢᱚᱱᱛᱨᱤ ᱛᱤᱠᱤᱱ ᱚᱸᱰᱮ ᱥᱮᱴᱮᱨ ᱠᱟᱛᱮ ᱚᱱᱟ ᱡᱤᱱᱤᱥ ᱠᱤᱱ ᱢᱮᱱᱮᱫ ᱛᱟᱦᱮᱸᱫ, ᱡᱟᱦᱟᱸ ᱨᱮ ᱠᱮᱡᱤ ᱴᱩ ᱯᱤᱡᱤ ᱥᱚᱨᱠᱟᱨᱮ ᱵᱚᱫᱚᱞᱮᱱᱟ ᱟᱨ ᱚᱸᱰᱮ ᱠᱮᱡᱤ ᱴᱩ ᱯᱤᱡᱤ ᱤᱧᱤᱧ ᱯᱟᱲᱦᱟᱣ ᱵᱚᱱᱟ ᱢᱮᱱᱛᱮ ᱩᱱᱤ ᱢᱮᱱᱮᱫ ᱛᱟᱦᱮᱸᱫ, ᱟᱨ ᱱᱤᱭᱟᱹ ᱫᱷᱟᱣ ᱚᱱᱟ ᱦᱩᱭᱩᱜᱼᱟ ᱢᱮᱱᱛᱮ᱾ ᱮᱱᱠᱷᱟᱱ ᱚᱱᱠᱟᱱᱟᱜ ᱠᱟᱹᱢᱤ ᱦᱚᱨᱟ ᱫᱚ ᱵᱟᱝ ᱧᱮᱞ ᱞᱮᱱᱟ, ᱛᱚᱵᱮ ᱴᱤᱪᱟᱨ ᱵᱟᱦᱟᱞ ᱨᱮᱱᱟᱜ ᱠᱟᱹᱢᱤ ᱦᱚᱨᱟ ᱫᱚ ᱧᱮᱞ ᱞᱮᱱᱟ᱾ ᱟᱫᱚ ᱱᱚᱰᱮ ᱠᱷᱚᱱ ᱢᱤᱫ ᱵᱟᱨ ᱠᱟᱛᱷᱟ ᱱᱚᱝᱠᱟ ᱵᱟᱡᱟᱭ ᱧᱟᱢ ᱜᱚᱫᱚᱜ ᱞᱮᱠᱟ ᱦᱚᱸ ᱟᱹᱭᱠᱟᱹᱣ ᱜᱚᱫᱚᱜ ᱠᱟᱱᱟ᱾ ᱯᱟᱪᱮᱫ ᱴᱤᱪᱟᱨ ᱵᱟᱦᱟᱞᱤ ᱛᱟᱭᱚᱢ ᱟᱵᱚᱣᱟᱜ ᱠᱟᱹᱢᱤ ᱦᱚᱨᱟ ᱥᱟᱵ ᱨᱟᱠᱟᱵᱼᱟ, ᱡᱟᱦᱟᱸ ᱯᱚᱲᱚ ᱨᱮ ᱢᱤᱫ ᱞᱟᱦᱟ ᱠᱷᱚᱱ ᱢᱮᱱᱫᱚ ᱡᱩᱲᱩ ᱡᱟᱦᱟᱸ ᱢᱮᱱᱟᱜ ᱟᱠᱟᱫᱟ, ᱥᱚᱨᱠᱟᱨᱤ ᱫᱷᱟᱯ ᱨᱮ ᱡᱟᱦᱟᱸ ᱡᱩᱲᱩ ᱢᱮᱱᱟᱜ ᱟᱠᱟᱫᱟ, ᱱᱚᱰᱮ ᱠᱷᱚᱱ ᱫᱚ ᱵᱟᱝ ᱠᱚ ᱮᱲᱮᱭᱮᱫ ᱵᱚᱱᱟ? ᱟᱹᱰᱤ ᱡᱚᱛᱷᱟᱛ ᱠᱩᱠᱞᱤ ᱜᱮ᱾ ᱟᱫᱚ ᱤᱧᱟᱹᱜ ᱩᱭᱦᱟᱹᱨ ᱛᱮ ᱡᱮ ᱥᱚᱨᱠᱟᱨᱮ ᱢᱮᱱ ᱜᱚᱫ ᱠᱮᱜᱼᱟ, ᱚᱱᱟ ᱟᱸᱡᱚᱢ ᱠᱟᱛᱮ ᱟᱵᱚ ᱵᱚ ᱛᱷᱤᱨ ᱠᱚᱜᱼᱟ, ᱚᱱᱠᱟ ᱫᱚ ᱵᱟᱝ ᱞᱮᱠ ᱠᱟᱱᱟ᱾ ᱟᱵᱚ ᱳᱰᱤᱥᱟ ᱨᱮ ᱧᱮᱞ ᱞᱮᱠᱷᱟᱱ ᱟᱹᱰᱤ ᱜᱚᱴᱟᱝ ᱜᱟᱶᱛᱟ, ᱥᱟᱱᱛᱟᱲ ᱜᱟᱶᱛᱟ ᱢᱮᱱᱟᱜ ᱟᱠᱟᱫᱼᱟ᱾ ᱛᱚ ᱱᱚᱰᱮ ᱧᱮᱞᱚᱜ ᱠᱟᱱᱟ ᱟᱵᱚ ᱛᱟᱞᱟ ᱨᱮᱦᱚᱸ ᱚᱱᱠᱟ ᱡᱩᱢᱤᱫ ᱵᱟᱝ ᱛᱟᱦᱮᱱ ᱠᱟᱱᱟ᱾ ᱟᱫᱚ ᱤᱧᱟᱹᱜ ᱩᱭᱦᱟᱹᱨ ᱫᱚ ᱱᱚᱝᱠᱟ, ᱟᱵᱚ ᱡᱩᱫᱤ ᱡᱩᱢᱤᱫ ᱠᱟᱛᱮ, ᱥᱚᱨᱠᱟᱨ ᱦᱚᱸ ᱠᱷᱟᱹᱞᱤ ᱢᱮᱱ ᱠᱮᱜᱼᱟ ᱢᱮᱱᱛᱮ ᱦᱚᱸ ᱱᱟᱜ ᱠᱟᱹᱢᱤ ᱠᱚᱫᱚ ᱚᱱᱠᱟᱱ ᱠᱟᱛᱷᱟ ᱫᱚ ᱵᱟᱝ ᱠᱟᱱᱟ᱾ ᱪᱟᱞᱟᱣ ᱠᱟᱛᱮ ᱛᱟᱞᱟ ᱛᱟᱞᱟᱨᱮ ᱧᱟᱯᱟᱢ ᱦᱚᱸ ᱫᱚᱨᱠᱟᱨ ᱠᱟᱱᱟ, ᱩᱱᱤ ᱩᱭᱦᱟᱹᱨᱟᱭ ᱦᱚᱸ ᱫᱚᱨᱠᱟᱨ ᱠᱟᱱᱟ᱾ ᱟᱨ ᱡᱮ ᱟᱵᱚᱭᱤᱡ ᱦᱚᱲ ᱠᱟᱱᱟᱭ ᱢᱮᱱᱛᱮ ᱱᱟᱦᱟᱜ ᱮ ᱠᱟᱹᱢᱤ ᱜᱚᱫᱟ, ᱚᱱᱠᱟ ᱩᱭᱦᱟᱹᱨ ᱦᱚᱸ ᱴᱷᱤᱠ ᱫᱚ ᱵᱟᱝ ᱠᱟᱱᱟ᱾ ᱪᱮᱫᱟᱜ ᱥᱮ ᱦᱩᱭᱛᱚ ᱥᱟᱱᱛᱟᱲ ᱦᱚᱲ ᱠᱟᱱᱟ, ᱢᱮᱱᱠᱷᱟᱱ ᱯᱟᱨᱴᱤ ᱢᱟ ᱵᱚ ᱵᱟᱲᱟᱭ ᱜᱮᱭᱟ ᱮᱴᱟᱜ ᱠᱚᱣᱟᱜ ᱠᱟᱱᱟ᱾ ᱛᱚ ᱩᱱᱠᱩ ᱯᱟᱨᱴᱤᱭᱟᱜ ᱪᱮᱫ ᱩᱫᱽᱫᱮᱥᱥᱚ ᱪᱚᱝ ᱯᱟᱪᱷᱮ ᱛᱟᱦᱮᱸ ᱠᱚᱜ, ᱚᱱᱟ ᱦᱤᱥᱟᱹᱵ ᱛᱮ ᱢᱤᱫᱴᱤᱡ ᱟᱹᱫᱤᱵᱟᱹᱥᱤ ᱠᱚ ᱢᱩᱠᱷᱭᱚᱢᱚᱱᱛᱨᱤ ᱟᱠᱟᱫᱮᱭᱟ᱾ ᱛᱚ ᱚᱱᱟ ᱦᱤᱥᱟᱹᱵ ᱛᱮ ᱟᱵᱚᱣᱟᱜ ᱠᱚᱨᱛᱚᱵᱽᱵᱚ ᱫᱚ ᱱᱤᱛ ᱫᱚ ᱱᱚᱣᱟ ᱠᱟᱱᱟ ᱡᱮ ᱟᱵᱚᱭᱤᱡ ᱦᱚᱲᱮ ᱢᱩᱠᱷᱭᱚᱢᱚᱱᱛᱨᱤ ᱟᱠᱟᱱᱟ, ᱱᱟᱯᱟᱭ ᱠᱟᱛᱷᱟ ᱠᱟᱱᱟ᱾ ᱛᱚ ᱟᱵᱚᱭᱤᱡ ᱦᱚᱲ ᱠᱟᱱᱟ ᱢᱟᱱᱮ ᱟᱵᱚ ᱦᱚᱲ ᱚᱸᱰᱮ ᱪᱟᱞᱟᱣ ᱠᱟᱛᱮ ᱟᱵᱚᱭᱤᱡ ᱦᱚᱲ ᱪᱮᱫ ᱞᱮᱠᱟ ᱵᱚ ᱩᱱᱤ ᱵᱚ ᱜᱟᱞᱢᱟᱨᱟᱣ ᱵᱩᱡᱷᱟᱹᱣᱮᱭᱟ ᱟᱨ ᱱᱚᱣᱟ ᱵᱚ ᱦᱟᱥᱚᱞᱟ᱾ ᱪᱮᱫᱟᱜ ᱥᱮ ᱞᱟᱦᱟ ᱨᱮᱦᱚᱸ ᱮᱴᱟᱜ ᱡᱟᱹᱛ ᱨᱮᱱ ᱢᱩᱠᱷᱭᱚᱢᱚᱱᱛᱨᱤ ᱠᱚᱠᱚ ᱛᱟᱦᱮᱸ ᱠᱟᱱ ᱜᱮᱭᱟ, ᱩᱱᱠᱩ ᱦᱚᱸ ᱠᱤᱪᱷᱩ ᱠᱤᱪᱷᱩ ᱠᱚ ᱠᱟᱹᱢᱤ ᱟᱠᱟᱫ, ᱵᱟᱝᱟ ᱢᱮᱱᱛᱮ ᱫᱚ ᱵᱟᱝᱟ᱾ ᱟᱨ ᱪᱮᱫᱟᱜ ᱥᱮ 92 ᱠᱷᱚᱱ ᱟᱵᱚ ᱳᱰᱤᱥᱟ ᱨᱮ ᱥᱟᱱᱛᱟᱲᱤ ᱯᱟᱹᱨᱥᱤ ᱠᱤᱪᱷᱩ ᱠᱤᱪᱷᱩ ᱨᱮᱦᱚᱸ ᱛᱚ ᱚᱞ ᱯᱟᱲᱦᱟᱣ ᱪᱟᱹᱞᱩ ᱟᱠᱟᱱᱟ, ᱩᱱᱟᱹᱜ ᱵᱟᱝ ᱠᱟᱛᱮ ᱨᱮᱦᱚᱸ᱾ ᱛᱚ ᱠᱟᱛᱷᱟ ᱫᱚ ᱦᱩᱭᱩᱜ ᱠᱟᱱᱟ, ᱱᱤᱛᱚᱜ ᱫᱚ ᱟᱵᱚᱭᱤᱡ ᱦᱚᱲᱮ ᱢᱩᱠᱷᱭᱚᱢᱚᱱᱛᱨᱤ ᱠᱟᱱᱟ, ᱟᱨ ᱱᱩᱭ ᱥᱟᱞᱟᱜ ᱫᱚ ᱫᱩᱲᱩᱵ ᱛᱤᱸᱜᱩ ᱦᱚᱸᱵᱚ ᱫᱟᱲᱮᱭᱟᱜᱼᱟ᱾ ᱟᱹᱰᱤᱜᱟᱱ ᱠᱟᱛᱷᱟ ᱟᱵᱚ ᱵᱚ, ᱡᱟᱦᱟᱸ ᱵᱚ ᱤᱭᱟᱹ ᱞᱮᱠᱷᱟᱱ ᱦᱩᱭᱛᱚ ᱩᱱᱤ ᱵᱚ ᱵᱩᱡᱷᱟᱹᱣ ᱦᱚᱪᱚ ᱫᱟᱲᱮᱭᱟᱜ ᱠᱷᱟᱱ ᱱᱚᱣᱟ ᱠᱟᱹᱢᱤ ᱵᱚ ᱜᱟᱱᱚᱜ ᱞᱮᱠᱟᱜᱤᱧ ᱵᱩᱡᱷᱟᱹᱣᱮᱫᱼᱟ᱾ ᱟᱨ ᱱᱤᱛᱚᱜ ᱱᱟᱦᱟᱜ ᱡᱟᱦᱟᱸ NEP 2020, New Education Policy ᱢᱮᱱᱮᱫᱼᱟ, ᱜᱤᱫᱽᱨᱟᱹ ᱟᱠᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱜ ᱨᱮᱱᱟᱜ ᱫᱟᱣ ᱠᱚ ᱧᱟᱢᱟ᱾ ᱛᱚ ᱱᱚᱜᱼᱚ ᱱᱚᱣᱟ ᱠᱚ ᱡᱩᱫᱤ ᱟᱵᱚ ᱢᱤᱫᱴᱤᱡ ᱯᱚᱭᱮᱱᱴ ᱚᱯᱷ ᱵᱷᱤᱭᱩ ᱛᱮ ᱡᱩᱫᱤ ᱵᱚ ᱧᱮᱞᱟ, ᱥᱟᱱᱛᱟᱲᱤ ᱯᱟᱹᱨᱥᱤ ᱫᱚ ᱦᱩᱭᱩᱜ ᱠᱟᱱᱟ ᱮᱭᱤᱴ ᱥᱤᱰᱩᱞ ᱞᱮᱝᱜᱩᱭᱮᱡᱽ, NEP 2020 ᱢᱮᱱᱮᱫᱼᱟ ᱟᱠᱚᱣᱟᱜ ᱢᱟᱛᱨᱤᱵᱷᱟᱥᱟ ᱛᱮᱠᱚ ᱚᱞᱚᱜᱼᱟ᱾ ᱛᱚ ᱮᱴᱟᱜ ᱮᱴᱟᱜ ᱢᱟᱛᱨᱤᱵᱷᱟᱥᱟ, ᱢᱟᱱᱮ ᱮᱴᱟᱜ ᱡᱟᱹᱛ ᱨᱮᱱ ᱡᱚᱛᱚ ᱜᱮ ᱚᱱᱟ ᱫᱚ, ᱚᱱᱟ ᱯᱟᱹᱨᱥᱤ ᱫᱚ ᱥᱤᱰᱩᱞ ᱞᱮᱝᱜᱩᱭᱮᱡᱽ ᱦᱩᱭ ᱠᱚᱜ ᱠᱤᱝᱵᱟ ᱱᱚᱱ ᱥᱤᱰᱩᱞ ᱞᱮᱝᱜᱩᱭᱮᱡᱽ ᱦᱩᱭ ᱠᱚᱜ, NEP 2020 ᱫᱚ ᱢᱮᱱᱟᱜᱼᱟ ᱜᱤᱫᱽᱨᱟᱹ ᱟᱡᱟᱜ ᱢᱟᱛᱨᱤᱵᱷᱟᱥᱟ ᱛᱮᱠᱚ ᱚᱞᱚᱜᱼᱟ᱾ ᱛᱚ ᱩᱱᱠᱩ ᱱᱚᱱ ᱥᱤᱰᱩᱞ ᱞᱮᱝᱜᱩᱭᱮᱡᱽ ᱠᱷᱚᱱ ᱫᱚ ᱟᱵᱚ ᱫᱚᱵᱚ ᱡᱩᱫᱟᱹ ᱜᱮᱭᱟ᱾ ᱟᱵᱚᱣᱟᱜ ᱫᱚ ᱥᱤᱰᱩᱞ ᱞᱮᱝᱜᱩᱭᱮᱡᱽ ᱠᱟᱱᱟ, ᱢᱤᱫᱴᱤᱡ ᱥᱚᱝᱵᱤᱫᱷᱟᱱ ᱥᱤᱠᱨᱤᱛᱤ ᱵᱷᱟᱥᱟ ᱠᱟᱱᱟ᱾ ᱛᱚ ᱟᱵᱚ ᱫᱚ ᱩᱱᱠᱩ ᱥᱟᱞᱟᱜ ᱫᱚ ᱵᱟᱵᱚ ᱛᱩᱞᱟᱹ ᱡᱚᱠᱷᱟᱜᱼᱟ, ᱩᱱᱠᱩ ᱜᱟᱛᱟᱠ ᱫᱚ ᱟᱵᱚ ᱛᱟᱦᱮᱱ ᱫᱚ ᱵᱟᱝ ᱞᱮᱠ ᱠᱟᱱᱟ᱾ ᱟᱵᱚ ᱫᱚ ᱠᱟᱹᱴᱤᱡ ᱵᱚ ᱩᱱᱠᱩ ᱠᱷᱚᱱ ᱫᱚ ᱠᱟᱹᱴᱤᱡ ᱵᱚ ᱥᱴᱟᱱᱰᱟᱨᱰ ᱧᱚᱜ ᱜᱮᱭᱟ ᱟᱵᱚᱣᱟᱜ ᱯᱟᱹᱨᱥᱤ ᱫᱚ ᱡᱩᱫᱤ ᱵᱚ ᱧᱮᱞᱟ᱾ ᱛᱚ ᱚᱱᱟ ᱦᱤᱥᱟᱹᱵ ᱛᱮ ᱱᱤᱛᱚᱜ ᱫᱚ ᱟᱵᱚᱣᱟᱜ ᱫᱚ ᱦᱚᱠ ᱢᱮᱱᱟᱜᱼᱟ᱾ ᱟᱨ ᱚᱱᱟ ᱦᱚᱠ ᱪᱮᱫ ᱞᱮᱠᱟ ᱨᱮ ᱟᱵᱚ ᱵᱚ ᱧᱟᱢᱟ, ᱱᱚᱣᱟᱧ ᱢᱮᱱ ᱠᱮᱫ ᱞᱮᱠᱟ, ᱦᱩᱭᱛᱚ ᱥᱟᱱᱛᱟᱲ ᱛᱮ ᱵᱤᱲᱤ, ᱥᱟᱱᱛᱟᱲᱤ ᱵᱤᱲᱤ ᱱᱤᱛ ᱫᱷᱟᱹᱵᱤᱡ ᱛᱮ ᱳᱰᱤᱥᱟ ᱨᱮ ᱵᱟᱝ ᱪᱟᱹᱞᱩ ᱟᱠᱟᱱᱟ᱾ ᱛᱚ ᱡᱚᱠᱷᱚᱱ ᱜᱮ ᱳᱰᱤᱥᱟ ᱨᱮ ᱡᱟᱦᱟᱸ ᱱᱚᱣᱟ ᱩᱰᱤᱭᱟᱹ ᱛᱮᱦᱚᱸ ᱠᱚ ᱟᱠᱚᱣᱟᱜ ᱮᱡᱩᱠᱮᱥᱚᱱ ᱠᱚ ᱪᱟᱹᱞᱩ ᱠᱮᱜᱼᱟ, ᱩᱱ ᱡᱚᱦᱚᱜ ᱦᱚᱸᱛᱚ ᱩᱱᱠᱩ ᱫᱚ ᱯᱷᱟᱥᱴ ᱴᱟᱭᱤᱢ ᱴᱨᱮᱱᱟᱨ ᱢᱟ ᱵᱟᱠᱚ ᱛᱟᱦᱮᱸ ᱠᱟᱱᱟ, ᱴᱨᱮᱱ ᱦᱚᱲ ᱢᱟ ᱵᱟᱠᱚ ᱛᱟᱦᱮᱸ ᱠᱟᱱᱟ, ᱯᱷᱨᱮᱥ ᱠᱚᱦᱚᱸ ᱠᱚ ᱮᱞᱟᱣ ᱞᱮᱫ ᱠᱚᱣᱟ᱾ ᱟᱨ ᱡᱩᱫᱤ ᱱᱚᱣᱟ ᱥᱤᱴᱤ ᱠᱚᱦᱚᱸ ᱵᱚ ᱧᱮᱞᱟ, ᱚᱱᱟᱨᱮ ᱡᱟᱦᱟᱸ ᱱᱩᱠᱩ ᱴᱤᱪᱟᱨ ᱠᱚᱦᱚᱸ ᱠᱚ ᱮᱯᱚᱭᱮᱱᱴᱢᱮᱱᱴ ᱵᱟᱲᱟ ᱞᱮᱱᱟ 2012 ᱠᱚᱨᱮ, ᱩᱱ ᱡᱚᱦᱚᱜ ᱦᱚᱸ ᱟᱱᱴᱨᱮᱱᱰ ᱠᱟᱛᱮ ᱦᱚᱸᱠᱚ ᱮᱯᱚᱭᱮᱱᱴᱢᱮᱱᱴ ᱞᱮᱱ ᱛᱟᱦᱮᱸᱫ ᱴᱤᱪᱟᱨ, ᱛᱟᱭᱚᱢ ᱛᱮᱠᱚ ᱩᱱᱠᱩ ᱠᱚ ᱴᱨᱮᱱᱤᱝ ᱠᱚ ᱮᱢ ᱟᱠᱟᱫ ᱠᱚᱣᱟ᱾ ᱛᱚ ᱚᱱᱟ ᱞᱮᱠᱟ ᱛᱮᱦᱚᱸ ᱡᱩᱫᱤ ᱵᱚᱱ ᱧᱮᱞᱟ, ᱡᱩᱫᱤ ᱥᱚᱨᱠᱟᱨ ᱚᱱᱟ ᱠᱟᱛᱷᱟᱭ ᱢᱮᱱᱟ ᱡᱮ ᱟᱯᱮ ᱢᱟ ᱥᱟᱱᱛᱟᱞᱤ ᱵᱤ.ᱮᱰ ᱴᱨᱮᱱᱤᱝ ᱦᱳᱞᱰᱟᱨ ᱵᱟᱹᱱᱩᱜ ᱠᱚᱣᱟ, ᱮᱱᱠᱷᱟᱱ ᱫᱚ ᱱᱚᱰᱮ ᱪᱟᱹᱞᱩ ᱞᱮᱱᱠᱷᱟᱱ ᱚᱠᱚᱭ ᱯᱟᱲᱦᱟᱣ ᱠᱚᱣᱟ? ᱛᱚ ᱚᱱᱟ ᱡᱩᱠᱛᱤ ᱟᱵᱚ ᱚᱸᱰᱮ ᱵᱚ ᱫᱮᱠᱷᱟᱣ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱱᱚᱣᱟ ᱫᱚ ᱮᱠᱥᱠᱤᱭᱩᱡᱽ ᱦᱩᱭ ᱫᱟᱲᱮᱭᱟᱜᱼᱟ᱾ ᱛᱚ ᱤᱧᱟᱹᱜ ᱢᱮᱱ ᱫᱚ ᱱᱚᱜᱼᱚᱭ ᱡᱮ ᱠᱚ ᱜᱨᱟᱡᱩᱭᱮᱥᱚᱱ ᱟᱠᱟᱫᱼᱟ ᱥᱟᱱᱛᱟᱲᱤ ᱥᱟᱵᱡᱮᱠᱴ ᱫᱚᱦᱚ ᱠᱟᱛᱮ, ᱵᱟᱝᱠᱷᱟᱱ ᱥᱟᱱᱛᱟᱲᱤ ᱛᱮᱠᱚ ᱯᱤᱡᱤ ᱟᱠᱟᱫᱼᱟ, ᱱᱩᱠᱩ ᱯᱟᱹᱴᱷᱩᱣᱟᱹ ᱠᱚ ᱡᱩᱫᱤ ᱚᱱᱟ ᱠᱞᱟᱥ 6 ᱠᱷᱚᱱ ᱯᱞᱟᱥ 2 ᱫᱷᱟᱹᱵᱤᱡ ᱢᱤᱫᱴᱤᱡ ᱞᱟᱝᱜᱩᱭᱮᱡᱽ ᱯᱮᱯᱟᱨ, ᱟᱵᱚ ᱫᱚ ᱢᱤᱰᱤᱭᱟᱢ ᱦᱚᱸ ᱫᱚᱨᱠᱟᱨ ᱠᱟᱱ ᱜᱮᱭᱟ, ᱢᱮᱱᱠᱷᱟᱱ ᱱᱤᱛᱚᱜ ᱨᱮᱫᱚ ᱢᱤᱰᱤᱭᱟᱢ ᱫᱚ ᱵᱟᱝ ᱫᱚᱨᱠᱟᱨ ᱠᱟᱱᱟ᱾ ᱪᱮᱫᱟᱜ ᱥᱮ ᱯᱷᱟᱥᱴ ᱫᱚ ᱮᱛᱚᱦᱚᱵ ᱫᱚᱨᱠᱟᱨ ᱠᱟᱱᱟ, ᱟᱨ ᱮᱦᱚᱵ ᱨᱮᱜᱮ ᱡᱩᱫᱤ ᱴᱳᱴᱟᱞ ᱜᱮᱵᱚ ᱠᱷᱚᱡᱟ, ᱚᱱᱟ ᱫᱚ ᱱᱟᱦᱟᱜ ᱵᱟᱝ ᱜᱟᱱᱚᱜ ᱞᱮᱠᱟᱜᱮ ᱤᱧᱤᱧ ᱟᱹᱭᱠᱟᱹᱣᱮᱫᱼᱟ᱾ ᱛᱚ ᱯᱷᱟᱥᱴ ᱫᱚ ᱟᱵᱚ ᱫᱚ ᱢᱤᱫᱴᱤᱡ ᱞᱟᱝᱜᱩᱭᱮᱡᱽ ᱯᱮᱯᱟᱨ ᱵᱚ ᱠᱷᱚᱡᱟ MIL ᱟᱠᱟᱨ ᱛᱮ, ᱤᱱᱟᱹ ᱯᱚᱨᱮ ᱚᱱᱟ ᱦᱩᱭ ᱞᱮᱱᱠᱷᱟᱱ ᱛᱟᱭᱚᱢ ᱵᱤᱫᱟᱹᱞ ᱫᱚ ᱟᱵᱚ ᱢᱤᱰᱤᱭᱟᱢ ᱦᱚᱸ ᱪᱟᱹᱞᱩ ᱞᱟᱹᱠᱛᱤ ᱠᱟᱱᱟ, ᱵᱟᱝ ᱫᱚ ᱵᱟᱝ᱾ ᱛᱚ ᱱᱚᱜᱼᱚ ᱱᱚᱝᱠᱟ ᱤᱧᱟᱹᱜ ᱩᱭᱦᱟᱹᱨ᱾ ᱟᱵᱚ ᱯᱟᱞᱮᱱ ᱥᱚᱨᱠᱟᱨ ᱥᱟᱞᱟᱜ ᱡᱳᱜᱟᱡᱳᱜᱽ ᱨᱮ ᱠᱟᱹᱴᱤᱡ ᱵᱚ, ᱢᱟᱱᱮ ᱴᱷᱤᱠ ᱥᱟᱺᱦᱤᱡ ᱵᱟᱵᱚ ᱡᱳᱜᱟᱡᱳᱜᱮᱜᱼᱟ᱾ ᱡᱟᱦᱟᱸ ᱜᱮ ᱥᱚᱨᱠᱟᱨ ᱴᱷᱮᱱ ᱢᱟ ᱰᱟᱭᱨᱮᱠᱴ ᱵᱟᱵᱚ ᱪᱟᱞᱟᱣ ᱫᱟᱲᱮᱭᱟᱜᱼᱟ, ᱟᱵᱚ ᱮᱨᱤᱭᱟ ᱨᱮ ᱡᱟᱦᱟᱸ ᱜᱮ ᱱᱟᱜ MLA ᱠᱚ ᱢᱮᱱᱟᱜ ᱠᱚᱣᱟ, ᱞᱳᱠᱚ ᱯᱨᱚᱛᱤᱱᱤᱫᱷᱤ, ᱩᱱᱠᱩ ᱛᱷᱨᱳ ᱛᱮ ᱟᱵᱚ ᱵᱚ ᱥᱮᱴᱮᱨ ᱠᱟᱛᱮ ᱥᱚᱨᱠᱟᱨ ᱥᱟᱞᱟᱜ ᱵᱚ ᱫᱩᱲᱩᱵ ᱞᱮᱱᱠᱷᱟᱱ ᱚᱱᱟ ᱠᱟᱛᱷᱟ ᱵᱚ ᱩᱭᱦᱟᱹᱨᱮᱜᱼᱟ, ᱜᱚᱢᱠᱮ ᱟᱢ ᱱᱚᱣᱟ ᱡᱟᱭᱜᱟ ᱨᱮ ᱱᱚᱣᱟ ᱱᱚᱣᱟ ᱠᱚ ᱟᱢᱮᱢ ᱯᱨᱚᱛᱤᱥᱨᱩᱛᱤᱢ ᱮᱢ ᱞᱮᱫ ᱛᱟᱦᱮᱱ, ᱟᱨ ᱱᱤᱛ ᱫᱷᱟᱹᱵᱤᱡ ᱚᱱᱟ ᱵᱟᱝ ᱪᱟᱹᱞᱩ ᱞᱮᱱᱟ᱾ ᱟᱞᱮ ᱦᱚᱸ, ᱟᱞᱮ ᱨᱮᱱ ᱯᱟᱹᱴᱷᱩᱣᱟᱹ ᱦᱚᱸ, ᱟᱞᱮ ᱨᱮᱱ ᱜᱤᱫᱽᱨᱟᱹ ᱠᱚ ᱟᱠᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱣ ᱨᱮᱱᱟᱜ ᱫᱟᱣ ᱵᱟᱠᱚ ᱧᱟᱢ ᱫᱟᱲᱮᱭᱟᱜ ᱠᱟᱱᱟ᱾ ᱱᱚᱣᱟ ᱠᱚ ᱡᱩᱫᱤ ᱟᱵᱚ ᱵᱚ ᱫᱩᱲᱩᱵ ᱢᱤᱫ ᱠᱟᱛᱮ ᱵᱚ ᱤᱭᱟᱹ ᱞᱮᱠᱷᱟᱱ ᱤᱧᱟᱹᱜ ᱜᱟᱹᱦᱤᱨ ᱯᱟᱹᱛᱭᱟᱹᱣ ᱢᱮᱱᱟᱜᱼᱟ, ᱦᱩᱭᱩᱜ ᱜᱮᱭᱟ᱾ ᱱᱚᱣᱟ ᱫᱚ ᱚᱱᱠᱟᱱ ᱢᱟᱨᱟᱝ ᱡᱮ ᱡᱤᱱᱤᱥ ᱫᱚ ᱵᱟᱝ ᱠᱟᱱᱟ᱾ ᱦᱳᱭᱛᱳ ᱱᱚᱰᱮ ᱠᱤᱪᱷᱩ ᱱᱟᱜ ᱮᱴᱠᱮᱴᱚᱬᱮ ᱦᱩᱭᱩᱜᱼᱟ᱾ ᱠᱤᱪᱷᱤ ᱜᱟᱱ ᱮᱨᱤᱭᱟ ᱨᱮ, ᱚᱞ ᱳᱰᱤᱥᱟ ᱨᱮ ᱥᱟᱱᱛᱟᱲ ᱢᱟ ᱜᱚᱴᱟ ᱢᱟ ᱵᱟᱹᱱᱩᱜ ᱵᱚᱱᱟ, ᱠᱤᱪᱷᱤ ᱜᱟᱱ ᱮᱨᱤᱭᱟ ᱨᱮᱫᱚ ᱯᱩᱨᱟᱹ ᱥᱟᱱᱛᱟᱲ᱾ ᱡᱩᱫᱤ ᱵᱚ ᱢᱮᱱᱟ, 100 ᱠᱷᱚᱱ 99 ᱜᱟᱱ ᱯᱟᱨᱥᱮᱱᱴ ᱫᱚ ᱢᱚᱭᱩᱨᱵᱷᱚᱸᱡᱽ ᱫᱚ ᱯᱩᱨᱟᱹ ᱥᱟᱱᱛᱟᱲ ᱵᱮᱞᱴ ᱠᱟᱱᱟ᱾ ᱡᱩᱫᱤ ᱱᱚᱰᱮ ᱥᱟᱱᱛᱟᱲ ᱜᱮ ᱡᱩᱫᱤ ᱪᱟᱹᱞᱩᱜᱼᱟ, ᱢᱟᱱᱮ ᱩᱲᱤᱭᱟ ᱯᱟᱹᱨᱥᱤ ᱨᱮᱱᱟᱜ ᱠᱟᱹᱴᱤᱡ ᱱᱟᱥᱮ ᱚᱱᱟ ᱨᱮᱱᱟᱜ ᱚᱨᱥᱚᱝ ᱩᱱᱠᱩ ᱯᱟᱹᱨᱥᱤ ᱪᱮᱛᱟᱱ ᱨᱮ ᱵᱟᱡᱟᱣ ᱠᱚᱣᱟ᱾ ᱦᱳᱭᱛᱳ ᱱᱚᱣᱟ ᱦᱚᱸ ᱢᱤᱫᱴᱤᱡ ᱩᱠᱩ ᱫᱟᱱᱟᱝ ᱢᱮᱱᱟᱜᱼᱟ, ᱩᱱᱠᱩ ᱚᱱᱟ ᱵᱟᱠᱚ ᱠᱷᱚᱡᱽ ᱠᱟᱱᱟ᱾ ᱛᱚ ᱟᱵᱚ ᱡᱩᱫᱤ ᱩᱱᱠᱩ ᱦᱚᱸᱵᱚ ᱠᱚᱱᱵᱷᱤᱱᱥ ᱠᱚᱣᱟ, ᱮᱱᱠᱷᱟᱱ ᱫᱚ ᱦᱩᱭ ᱫᱟᱲᱮᱭᱟᱜ ᱞᱮᱠᱟᱜᱤᱧ ᱟᱹᱭᱠᱟᱹᱣᱮᱫᱼᱟ᱾ ᱮᱱᱛᱮ ᱠᱷᱟᱱ ᱜᱚᱢᱠᱮ, ᱡᱟᱦᱟᱸ ᱞᱮᱠᱟ ᱵᱚᱱ ᱢᱮᱱ ᱠᱮᱫᱟ, ᱡᱟᱦᱟᱸ ᱛᱤᱱᱟᱹᱜ ᱥᱟᱛᱟᱢ ᱪᱮᱛᱟᱱ ᱨᱮᱵᱚᱱ ᱪᱟᱨᱪᱟᱭᱮᱫᱟ, ᱛᱮᱦᱮᱧ ᱥᱮᱪᱮᱫ ᱥᱤᱠᱷᱱᱟᱹᱛ ᱨᱮᱱᱟᱜ ᱠᱟᱛᱷᱟ ᱦᱤᱡᱩᱜᱚᱜ ᱠᱟᱱᱟ᱾ ᱯᱟᱹᱴᱷᱩᱣᱟᱹ ᱜᱟᱶᱛᱟ ᱦᱚᱸ ᱟᱭᱢᱟ ᱫᱤᱱ ᱠᱷᱚᱱ ᱠᱩᱨᱩᱢᱩᱴᱩ ᱢᱮᱱᱟᱜ ᱟᱠᱟᱫ ᱛᱟᱭᱟ, ᱱᱮᱥ ᱥᱴᱨᱟᱴᱮᱡᱤ ᱪᱮᱫ ᱞᱮᱠᱟ ᱫᱚᱦᱚ ᱟᱠᱟᱫ ᱟᱨ 2025-26 ᱨᱮ ᱪᱮᱫ ᱞᱮᱠᱟᱱᱟᱜ ᱫᱟᱹᱵᱤ ᱥᱟᱠᱟᱢ ᱠᱚ ᱛᱟᱦᱮᱸ ᱠᱟᱱ ᱛᱟᱭᱟ ᱟᱨ ᱚᱠᱟ ᱞᱮᱠᱟᱱᱟᱜ ᱫᱟᱹᱵᱤ ᱠᱚᱭ ᱥᱟᱯᱲᱟᱣ ᱟᱠᱟᱫ ᱥᱮ ᱫᱟᱹᱵᱤ ᱮᱢ ᱨᱮᱜᱮ ᱢᱮᱱᱟᱭᱟ, ᱚᱱᱠᱟᱱᱟᱜ ᱠᱟᱹᱢᱤ ᱦᱚᱨᱟ ᱪᱮᱫ ᱠᱚ ᱛᱮᱦᱮᱧ ᱡᱚ ᱵᱤᱞᱤ ᱟᱠᱟᱱᱟ ᱥᱮ ᱛᱮᱦᱮᱧ ᱡᱟᱦᱟᱸ ᱛᱤᱱᱟᱹᱝ ᱫᱤᱱ ᱠᱷᱚᱱ ᱛᱮᱦᱮᱧ ᱯᱟᱹᱴᱷᱩᱣᱟᱹ ᱜᱟᱶᱛᱟ ᱟᱭᱢᱟ ᱡᱟᱭᱜᱟ ᱨᱮ ᱰᱮᱯᱩᱴᱮᱥᱚᱱ ᱮ ᱮᱢᱮᱜᱼᱟ, ᱚᱠᱟᱨᱮ ᱢᱮᱢᱳᱨᱟᱱᱰᱟᱢ ᱮ ᱮᱢᱮᱜᱼᱟ, ᱚᱠᱟᱨᱮ ᱱᱮᱛᱟ ᱢᱚᱱᱛᱨᱤ ᱥᱟᱞᱟᱜ ᱮ ᱧᱟᱯᱟᱢ ᱠᱟᱱᱟ, ᱟᱭᱢᱟ ᱞᱮᱠᱟᱱᱟᱜ ᱠᱟᱹᱢᱤ ᱦᱚᱨᱟ ᱨᱚᱜᱚᱲ ᱨᱮ ᱢᱮᱱᱟᱜ ᱟᱠᱟᱫᱮᱭᱟ᱾ ᱱᱤᱛ ᱫᱷᱟᱹᱨᱤᱡ ᱛᱮ ᱚᱱᱠᱟᱱᱟᱜ ᱪᱮᱫ ᱠᱚ ᱡᱤᱱᱤᱥ ᱥᱮ ᱚᱠᱟ ᱚᱠᱟ ᱠᱚᱞᱮᱡᱽ ᱠᱚᱨᱮ ᱱᱤᱛ ᱫᱷᱟᱹᱨᱤᱡ ᱛᱮ ᱢᱮᱡᱚᱨ ᱥᱟᱵᱡᱮᱠᱴ ᱥᱮ ᱢᱟᱭᱱᱚᱨ ᱥᱟᱵᱡᱮᱠᱴ MIL ᱚᱠᱟ ᱠᱚᱨᱮ ᱪᱟᱹᱞᱩ ᱟᱠᱟᱱᱟ, ᱟᱨ ᱥᱟᱱᱟᱢ ᱧᱮᱧᱮᱞᱤᱭᱟᱹ ᱠᱚ ᱱᱚᱣᱟ ᱡᱤᱱᱤᱥ ᱵᱟᱰᱟᱭ ᱥᱟᱱᱟ ᱠᱚᱣᱟ, ᱚᱠᱟ ᱚᱠᱟ ᱡᱟᱭᱜᱟ ᱨᱮ ᱛᱮᱦᱮᱧ ᱥᱟᱱᱛᱟᱲ ᱛᱮ ᱚᱞᱚᱜ ᱯᱟᱲᱦᱟᱣ ᱨᱮᱱᱟᱜ ᱛᱟᱠ ᱢᱮᱱᱟᱜ ᱟᱠᱟᱫ, ᱚᱠᱟ ᱵᱤᱨᱫᱟᱹᱜᱟᱲ ᱠᱚᱨᱮ ᱢᱮᱱᱟᱜ ᱟᱠᱟᱫᱟ, ᱚᱠᱟ ᱡᱮᱜᱮᱛ ᱵᱤᱨᱫᱟᱹᱜᱟᱲ ᱠᱚᱨᱮ ᱠᱚ ᱱᱚᱣᱟ ᱨᱮᱱᱟᱜ ᱴᱷᱟᱶ ᱮ ᱮᱢ ᱟᱠᱟᱫᱟ᱾ ᱱᱚᱣᱟ ᱠᱚ ᱪᱮᱛᱟᱱ ᱨᱮ ᱥᱟᱱᱟᱢ ᱠᱟᱹᱴᱤᱡ ᱯᱟᱨᱦᱟᱲ ᱥᱟᱺᱦᱤᱡ ᱵᱤᱱ ᱞᱟᱹᱭ ᱥᱚᱫᱚᱨᱟ᱾ ᱥᱟᱶ ᱥᱟᱶᱛᱮ ᱡᱟᱦᱟᱸ ᱞᱮᱠᱟ ᱵᱚᱱ ᱢᱮᱱ ᱜᱚᱫᱟ, ᱱᱤᱛᱚᱜ ᱨᱮᱱ ᱯᱟᱹᱴᱷᱩᱣᱟᱹ ᱠᱚ ᱢᱮᱱᱫᱚ ᱫᱚᱥᱟᱨ ᱯᱷᱮᱡᱽ ᱱᱚᱣᱟ +3 ᱮᱰᱢᱤᱥᱚᱱ ᱨᱮᱱᱟᱝ ᱪᱮ ᱚᱱᱟ ᱚᱞᱚᱜ ᱯᱟᱲᱦᱟᱣ ᱨᱮᱱᱟᱜ ᱛᱟᱠ ᱫᱚᱥᱨᱟ ᱚᱱᱞᱟᱭᱤᱱ ᱵᱟᱠᱷᱨᱟ ᱱᱤᱛᱚᱜ ᱛᱟᱠ ᱮ ᱮᱢ ᱟᱠᱟᱫᱟ᱾ ᱡᱟᱣ ᱫᱤᱱ ᱠᱷᱚᱱ ᱱᱮᱥᱟᱜ ᱥᱮᱥᱚᱱ ᱫᱚ ᱠᱟᱹᱴᱤᱡ ᱱᱟᱥᱮ ᱵᱷᱮᱜᱟᱨ ᱞᱮᱠᱟ ᱟᱹᱭᱠᱟᱹᱜ ᱠᱟᱱᱟ᱾ ᱛᱚᱵᱮ ᱥᱮᱠᱮᱱᱰ ᱯᱷᱮᱡᱽ ᱱᱚᱣᱟ ᱢᱤᱫᱴᱟᱝ ᱮ ᱮᱢ ᱟᱠᱟᱫᱟ᱾ ᱟᱨ ᱱᱚᱣᱟ ᱨᱮ ᱡᱟᱦᱟᱸ ᱛᱤᱱᱟᱹᱜ ᱯᱟᱹᱴᱷᱩᱣᱟᱹ ᱯᱩᱪᱩᱡ ᱟᱠᱟᱱ ᱯᱟᱹᱴᱷᱩᱣᱟᱹ ᱠᱚ ᱡᱩᱫᱤ ᱩᱭᱦᱟᱹᱨ ᱵᱷᱟᱵᱽᱱᱟᱭᱟᱠᱚ ᱛᱮ ᱥᱟᱱᱛᱟᱲᱤ ᱯᱟᱹᱨᱥᱤ ᱛᱮ ᱟᱞᱮ ᱦᱚᱸᱞᱮ ᱚᱞᱚᱜᱚᱜᱼᱟ, ᱮᱱᱠᱷᱟᱱ ᱚᱠᱟ ᱞᱮᱠᱟ ᱱᱚᱣᱟ ᱨᱮᱱᱟᱜ ᱥᱩᱵᱤᱫᱷᱟ ᱠᱚ ᱦᱟᱛᱟᱣ ᱫᱟᱲᱮᱭᱟᱜᱼᱟ, ᱟᱨ ᱚᱠᱟ ᱞᱮᱠᱟ ᱥᱟᱱᱛᱟᱲᱤ ᱥᱟᱛᱟᱢ ᱚᱠᱟ ᱠᱚᱨᱮ ᱢᱮᱱᱟᱜᱼᱟ, ᱚᱠᱟ ᱞᱮᱠᱟ ᱠᱚ ᱤᱫᱤ ᱫᱟᱲᱮᱭᱟᱜᱼᱟ, ᱱᱚᱣᱟ ᱠᱚᱨᱮᱱᱟᱜ ᱪᱮᱫ ᱞᱮᱠᱟ ᱩᱭᱦᱟᱹᱨ ᱵᱷᱟᱵᱽᱱᱟ ᱢᱮᱱᱟᱜ ᱟᱠᱟᱫᱟ, ᱟᱨ ᱪᱮᱫ ᱞᱮᱠᱟ ᱯᱟᱹᱴᱷᱩᱣᱟᱹ ᱠᱚᱴᱷᱮᱱ ᱪᱮᱫ ᱞᱮᱠᱟ ᱵᱟᱨᱛᱟ ᱪᱮ ᱯᱟᱹᱴᱷᱩᱣᱟᱹ ᱠᱚᱴᱷᱮᱱ ᱪᱮᱫ ᱞᱮᱠᱟ ᱥᱟᱸᱫᱮᱥ ᱥᱮᱴᱮᱨ ᱫᱟᱲᱮᱭᱟᱜᱼᱟ ᱠᱚ, ᱪᱮᱫ ᱞᱮᱠᱟᱛᱮ ᱥᱚᱦᱚᱡ ᱛᱮ ᱟᱵᱚᱣᱟᱜ ᱥᱟᱵᱡᱮᱠᱴ ᱠᱚ ᱛᱮ ᱚᱞᱚᱜ ᱯᱟᱲᱦᱟᱣ ᱨᱮᱱᱟᱜ ᱛᱟᱠ ᱠᱚ ᱧᱟᱢ ᱫᱟᱲᱮᱭᱟᱫᱟ, ᱱᱚᱣᱟ ᱤᱫᱤ ᱠᱟᱛᱮ ᱠᱷᱟᱴᱚ ᱠᱟᱛᱷᱟ ᱵᱤᱱ ᱫᱚᱦᱚ ᱧᱚᱜᱟ᱾ ᱟᱹᱰᱤ ᱱᱟᱯᱟᱭ ᱠᱟᱛᱷᱟ᱾ ᱟᱨ ᱛᱮᱦᱮᱧ ᱜᱮ ᱱᱟᱦᱟᱜ, ᱢᱮᱱᱫᱚ ᱱᱚᱜᱼᱚᱭ 23 ᱚᱜᱚᱥᱴ 2025, ᱛᱮᱦᱮᱧ ᱠᱷᱚᱱ ᱜᱮ ᱱᱟᱦᱟᱜ ᱚᱱᱟ ᱡᱟᱦᱟᱸ +3 ᱥᱮᱠᱮᱱᱰ ᱯᱷᱮᱡᱽ ᱚᱱᱞᱟᱭᱤᱱ ᱮᱯᱞᱟᱭ ᱫᱚ ᱮᱛᱚᱦᱚᱵᱚᱜ ᱠᱟᱱᱟ᱾ ᱟᱨ ᱱᱚᱣᱟ ᱨᱮᱱᱟᱜ ᱞᱟᱥᱴ ᱰᱮᱴ ᱫᱚ ᱱᱟᱦᱟᱜ ᱦᱩᱭᱩᱜ ᱠᱟᱱᱟ 3 ᱥᱮᱯᱴᱮᱢᱵᱚᱨ 2025᱾ ᱟᱫᱚ ᱡᱟᱦᱟᱸᱭ ᱯᱟᱹᱴᱷᱩᱣᱟᱹ ᱠᱚ +3 ᱠᱚ ᱮᱰᱢᱤᱥᱚᱱ ᱟᱠᱟᱱ ᱨᱮᱦᱚᱸ ᱟᱨ ᱵᱟᱠᱷᱟᱱ ᱵᱟᱠᱚ ᱮᱰᱢᱤᱥᱚᱱ ᱟᱠᱟᱱ ᱨᱮᱦᱚᱸ, ᱚᱱᱟ ᱱᱟᱦᱟᱜ ᱯᱮᱭᱟ ᱠᱮᱴᱮᱜᱚᱨᱤ ᱢᱮᱱᱟᱜ ᱯᱚᱭᱮᱱᱴ ᱮ ᱫᱚᱦᱚ ᱟᱠᱟᱫᱼᱟ, ᱩᱱᱠᱩ ᱜᱤᱫᱽᱨᱟᱹ ᱠᱚ ᱮᱯᱞᱟᱭ ᱫᱟᱲᱮᱭᱟᱜᱼᱟ᱾ ᱢᱤᱫ ᱫᱚ ᱦᱩᱭᱩᱜ ᱠᱟᱱᱟ ᱡᱟᱦᱟᱸᱭ ᱜᱤᱫᱽᱨᱟᱹ ᱴᱳᱴᱟᱞ ᱜᱮ ᱢᱟᱱᱮ UG phase 1 ᱨᱮᱫᱚ ᱵᱟᱭ ᱮᱯᱞᱟᱭ ᱟᱠᱟᱫ +3 ᱨᱮ, +3 ᱚᱞᱚᱜ ᱵᱟᱠᱷᱨᱟ, ᱩᱱᱤ ᱜᱤᱫᱽᱨᱟᱹ ᱮᱯᱞᱟᱭ ᱫᱟᱲᱮᱭᱟᱜᱼᱟ᱾ ᱡᱟᱦᱟᱸᱭ ᱜᱤᱫᱽᱨᱟᱹᱭ ᱮᱯᱞᱟᱭ ᱟᱠᱟᱫᱼᱟ, ᱮᱯᱞᱟᱭ ᱞᱮᱫᱟᱭ ᱢᱮᱱᱠᱷᱟᱱ ᱵᱟᱭ ᱮᱰᱢᱤᱥᱚᱱ ᱟᱠᱟᱱᱟ, ᱵᱟᱠᱷᱟᱱ ᱵᱟᱭ ᱧᱟᱢ ᱞᱮᱜᱼᱟ, ᱩᱱᱤ ᱜᱤᱫᱽᱨᱟᱹ ᱦᱚᱸ ᱫᱚᱲᱦᱟᱭ ᱮᱯᱞᱟᱭ ᱫᱟᱲᱮᱭᱟᱜᱼᱟ᱾ ᱟᱨ ᱡᱟᱦᱟᱸᱭ ᱜᱤᱫᱽᱨᱟᱹᱭ ᱮᱰᱢᱤᱥᱚᱱ ᱟᱠᱟᱱᱟ, ᱚᱞᱨᱮᱰᱤ ᱮᱰᱢᱤᱥᱚᱱ ᱟᱠᱟᱱᱟᱭ, ᱢᱮᱱᱠᱷᱟᱱ ᱚᱸᱰᱮ ᱡᱩᱫᱤ ᱵᱟᱭ ᱚᱞᱚᱜ ᱥᱟᱱᱟᱭᱮ ᱠᱟᱱᱟ ᱮᱴᱟᱜ, ᱵᱟᱠᱷᱟᱱ ᱮᱴᱟᱜ ᱥᱟᱵᱡᱮᱠᱴ ᱨᱮ, ᱩᱱᱠᱩ ᱦᱚᱸ ᱱᱚᱣᱟ ᱥᱮᱠᱮᱱᱰ ᱯᱷᱮᱡᱽ ᱨᱮ ᱫᱟᱣ ᱠᱚ ᱧᱟᱢ ᱫᱟᱲᱮᱭᱟᱜ ᱠᱟᱱᱟ᱾ ᱛᱚ ᱚᱱᱟ ᱞᱮᱠᱟᱛᱮ ᱡᱩᱫᱤ ᱵᱚᱱ ᱧᱮᱞᱟ, ᱱᱚᱜᱼᱚᱭ ᱱᱟᱜ 23 ᱚᱜᱚᱥᱴ 2025 ᱠᱷᱚᱱ 3 ᱥᱮᱯᱴᱮᱢᱵᱚᱨ 2025 ᱫᱷᱟᱹᱵᱤᱡ ᱩᱱᱠᱩ ᱯᱟᱹᱴᱷᱩᱣᱟᱹ ᱠᱚ ᱡᱟᱦᱟᱸ ᱥᱟᱛᱟᱢ ᱛᱮᱜᱮ ᱠᱚ ᱚᱞᱚᱜ, ᱩᱱᱠᱩ +3 ᱨᱮ ᱯᱷᱚᱨᱚᱢ ᱠᱚ ᱯᱮᱨᱮᱡ ᱫᱟᱲᱮᱭᱟᱜᱼᱟ᱾ ᱛᱚ ᱟᱵᱚ ᱫᱚᱵᱚ ᱪᱟᱨᱪᱟᱭᱮᱫᱼᱟ ᱥᱟᱱᱛᱟᱲᱤ ᱯᱟᱹᱨᱥᱤ ᱠᱟᱛᱷᱟ᱾ ᱛᱚ ᱱᱤᱛ ᱫᱷᱟᱹᱵᱤᱡ ᱛᱮ ᱟᱵᱚ ᱡᱩᱫᱤ ᱳᱰᱤᱥᱟ ᱨᱮᱱᱟᱜ ᱡᱩᱫᱤ ᱰᱤᱜᱽᱨᱤ ᱠᱚᱞᱮᱡᱽ ᱵᱚᱱ ᱧᱮᱞᱟ, ᱮᱱᱠᱷᱟᱱ ᱫᱚ ᱜᱚᱵᱷᱢᱮᱱᱴ ᱞᱮᱠᱟ ᱛᱮᱫᱚ ᱱᱟᱦᱟᱜ ᱱᱚᱜᱼᱚᱭ ᱢᱚᱬᱮ ᱜᱚᱴᱟᱝ ᱰᱤᱜᱽᱨᱤ ᱠᱚᱞᱮᱡᱽ ᱨᱮ ᱥᱟᱱᱛᱟᱲᱤ ᱚᱱᱟᱨᱥ ᱱᱟᱦᱟᱜ ᱪᱟᱞᱟᱜ ᱠᱟᱱᱟ᱾ ᱫᱚ ᱚᱱᱟᱨᱥ ᱫᱚ ᱱᱟᱦᱟᱜ ᱱᱤᱛᱚᱜ ᱫᱚ ᱱᱟᱦᱟᱜ ᱚᱱᱟ ᱧᱩᱛᱩᱢ ᱫᱚ ᱢᱮᱱᱟᱜᱼᱟ᱾ ᱟᱨ ᱤᱞᱮᱠᱴᱤᱵᱷ ᱡᱟᱦᱟᱸ ᱛᱟᱦᱮᱸ ᱠᱟᱱᱟ, ᱚᱱᱟ ᱫᱚ ᱱᱟᱦᱟᱜ ᱢᱟᱭᱱᱚᱨ ᱠᱚ ᱞᱟᱹᱭᱮᱜᱼᱟ᱾ ᱯᱟᱹᱴᱷᱩᱣᱟᱹ ᱠᱚ ᱦᱳᱭᱛᱳ ᱢᱟᱲᱟᱝ ᱠᱷᱚᱱ ᱚᱱᱟᱨᱥ ᱤᱞᱮᱠᱴᱤᱵᱷ ᱠᱚ ᱟᱸᱡᱚᱢ ᱯᱟᱹᱨᱠᱟᱹᱣ, ᱟᱨ ᱤᱞᱮᱠᱴᱤᱵᱷ ᱫᱚ ᱱᱟᱦᱟᱜ ᱢᱟᱭᱱᱚᱨ᱾ ᱟᱨ ᱚᱱᱟ ᱦᱤᱥᱟᱹᱵ ᱛᱮ ᱡᱩᱫᱤ ᱵᱚᱱ ᱧᱮᱞᱟ, ᱟᱵᱚ ᱱᱟᱦᱟᱜ MPC autonomous college ᱵᱟᱨᱤᱯᱚᱫᱟ, ᱠᱚᱨᱚᱧᱡᱤᱭᱟᱹ ᱚᱴᱳᱱᱚᱢᱟᱥ ᱠᱚᱞᱮᱡᱽ ᱠᱚᱨᱚᱧᱡᱤᱭᱟᱹ, ᱨᱚᱦᱤᱫᱟᱥ ᱥᱚᱨᱮᱱ degree college Kundabei, Mayurbhanj College of Accountancy and Management College ᱵᱟᱨᱤᱯᱚᱫᱟ ᱛᱚᱠᱚᱛᱯᱩᱨ, ᱟᱨ FM autonomous college Baleshwar. ᱱᱚᱝᱠᱟᱛᱮ ᱢᱚᱬᱮ ᱜᱚᱴᱟᱝ ᱰᱤᱜᱽᱨᱤ ᱠᱚᱞᱮᱡᱽ ᱨᱮ ᱥᱟᱱᱛᱟᱲᱤ ᱚᱱᱟᱨᱥ ᱟᱨ ᱵᱟᱝ ᱢᱮᱡᱚᱨ ᱛᱟᱵᱚ ᱪᱟᱹᱞᱩ ᱟᱠᱟᱱᱟ᱾ ᱟᱨ ᱚᱱᱟ ᱥᱟᱶᱛᱮ ᱱᱮᱥ ᱠᱷᱚᱱ ᱜᱮ ᱱᱟᱦᱟᱜ ᱱᱚᱜᱼᱚᱭ 2025-26 ᱥᱮᱥᱚᱱ ᱠᱷᱚᱱ ᱜᱮ ᱤᱞᱮᱠᱴᱤᱵᱷ, ᱡᱟᱦᱟᱸ ᱫᱚ ᱱᱟᱦᱟᱜ ᱱᱤᱛᱚᱜ ᱵᱚ ᱢᱟᱭᱱᱚᱨ ᱵᱚ ᱢᱮᱱᱮᱫᱼᱟ, ᱚᱱᱟᱨᱮ ᱥᱟᱱᱛᱟᱲᱤ ᱥᱟᱛᱟᱢ ᱫᱚᱦᱚ ᱠᱟᱛᱮ ᱵᱚ ᱯᱟᱲᱦᱟᱣ ᱫᱟᱲᱮᱭᱟᱜᱼᱟ᱾ ᱚᱱᱟ ᱨᱮᱱᱟᱜ ᱫᱟᱣ ᱦᱚᱸ ᱱᱩᱠᱩ ᱡᱟᱦᱟᱸ ᱢᱚᱬᱮ ᱜᱚᱴᱟᱝ ᱠᱚᱞᱮᱡᱽ ᱤᱧ ᱞᱟᱹᱭ ᱠᱮᱫ ᱠᱚ, ᱱᱩᱠᱩ ᱨᱮᱜᱮ ᱩᱱᱠᱩ ᱤᱞᱮᱠᱴᱤᱵᱷ ᱦᱚᱸᱵᱚ ᱫᱚᱦᱚ ᱫᱟᱲᱮᱭᱟᱜᱼᱟ᱾ ᱟᱨ ᱚᱱᱟ ᱥᱟᱶᱛᱮ MIL ᱢᱟ ᱱᱟᱦᱟᱜ ᱛᱟᱦᱮᱱ ᱠᱟᱱ ᱜᱮ᱾ MIL ᱫᱚ ᱱᱟᱦᱟᱜ MACBD university under ᱨᱮ ᱱᱤᱛᱚᱜ ᱡᱟᱦᱟᱸ ᱛᱤᱱᱟᱹᱜ ᱜᱮ ᱰᱤᱜᱽᱨᱤ ᱠᱚᱞᱮᱡᱽ ᱢᱮᱱᱟᱜᱼᱟ, ᱢᱮᱱᱫᱚ ᱞᱤᱥᱴ ᱤᱧ ᱧᱮᱞᱮᱫ ᱛᱟᱦᱮᱱ 42 ᱰᱤᱜᱽᱨᱤ ᱠᱚᱞᱮᱡᱽ ᱢᱮᱱᱟᱜᱼᱟ MACBD university ᱱᱚᱣᱟ ᱢᱚᱭᱩᱨᱵᱷᱚᱸᱡᱽ ᱵᱷᱤᱛᱤᱨ ᱨᱮ᱾ ᱚᱱᱟ ᱡᱚᱛᱚ ᱰᱤᱜᱽᱨᱤ ᱠᱚᱞᱮᱡᱽ ᱨᱮᱜᱮ ᱥᱟᱱᱛᱟᱲᱤ MIL ᱠᱚ ᱦᱟᱛᱟᱣ ᱫᱟᱲᱮᱭᱟᱜᱼᱟ᱾ ᱚᱱᱟ ᱫᱚ ᱱᱤᱛᱚᱜ ᱫᱚ AEC ᱞᱮᱠᱟᱛᱮ ᱪᱟᱞᱟᱜ ᱠᱟᱱᱟ᱾ ᱟᱨ ᱚᱱᱟ ᱥᱟᱶᱛᱮ ᱟᱵᱚ ᱨᱮᱵᱷᱮᱱᱥᱟ ᱤᱭᱩᱱᱤᱵᱷᱟᱨᱥᱤᱴᱤ ᱠᱚᱴᱚᱠ, ᱨᱮᱵᱷᱮᱱᱥᱟ ᱤᱭᱩᱱᱤᱵᱷᱟᱨᱥᱤᱴᱤ ᱠᱚᱴᱚᱠ ᱨᱮᱦᱚᱸ ᱥᱮᱥᱚᱱ 2022-23 ᱠᱷᱚᱱ ᱚᱸᱰᱮ ᱥᱟᱱᱛᱟᱲᱤ MIL ᱯᱟᱲᱦᱟᱜ ᱨᱮᱱᱟᱜ ᱫᱟᱣ ᱠᱚ ᱧᱟᱢ ᱟᱠᱟᱫᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱚᱸᱰᱮ ᱟᱵᱚᱨᱮᱱ ᱟᱹᱰᱤᱜᱟᱱ ᱥᱟᱱᱛᱟᱲ ᱯᱟᱹᱴᱷᱩᱣᱟᱹ ᱠᱚᱠᱚ +3 ᱠᱚ ᱮᱰᱢᱤᱥᱚᱱᱚᱜ ᱠᱟᱱ ᱨᱮᱦᱚᱸ, ᱱᱤᱛ ᱫᱷᱟᱹᱵᱤᱡ ᱛᱮ ᱢᱤᱫᱴᱤᱡ ᱜᱟᱱ ᱜᱤᱫᱽᱨᱟᱹ ᱦᱚᱸ ᱥᱟᱱᱛᱟᱲᱤ MIL ᱵᱟᱠᱚ ᱫᱚᱦᱚ ᱟᱠᱟᱫᱼᱟ᱾ ᱛᱚ ᱢᱤᱢᱤᱫ ᱡᱚᱠᱷᱟ ᱱᱚᱝᱠᱟ ᱫᱩᱠ ᱵᱩᱡᱷᱟᱹᱜᱼᱟ, ᱩᱱᱟᱹᱜ ᱫᱟᱹᱵᱤ ᱥᱟᱠᱟᱢ ᱠᱚ ᱮᱢ ᱵᱟᱲᱟ ᱠᱟᱛᱮ ᱡᱟᱦᱟᱸ ᱠᱚᱨᱮ ᱵᱚ ᱠᱷᱩᱞᱟᱹᱣ ᱦᱚᱪᱚᱭᱮᱫᱼᱟ, ᱰᱤᱯᱟᱨᱴᱢᱮᱱᱴ ᱠᱷᱩᱞᱟᱹᱜ ᱠᱟᱱᱟ, ᱥᱟᱛᱟᱢ ᱠᱚᱵᱚ ᱤᱱᱴᱨᱳᱰᱤᱭᱩᱥ ᱦᱚᱪᱚᱭᱮᱫᱼᱟ, ᱢᱮᱱᱠᱷᱟᱱ ᱚᱸᱰᱮ ᱯᱟᱹᱴᱷᱩᱣᱟᱹ ᱵᱟᱠᱚ ᱚᱞᱚᱜ ᱠᱟᱱᱟ᱾ ᱱᱚᱜᱼᱚ ᱱᱚᱣᱟ ᱠᱚ ᱠᱟᱹᱴᱤᱡ ᱢᱤᱢᱤᱫ ᱡᱚᱠᱷᱟ ᱢᱚᱱᱮᱨᱮ ᱫᱩᱠ ᱟᱹᱭᱠᱟᱹᱜ ᱠᱟᱱᱟ᱾ ᱛᱚ ᱡᱟᱦᱟᱸᱭ ᱠᱚ ᱚᱸᱰᱮ ᱨᱮᱵᱷᱮᱱᱥᱟ ᱤᱭᱩᱱᱤᱵᱷᱟᱨᱥᱤᱴᱤ ᱨᱮᱦᱚᱸ +3 ᱯᱮ ᱚᱞᱚᱜ ᱠᱟᱱᱟ, ᱮᱰᱢᱤᱥᱚᱱ ᱟᱠᱟᱱᱟ ᱯᱮ, ᱟᱨᱴᱥ, ᱥᱟᱭᱮᱱᱥ, ᱠᱚᱢᱟᱨᱥ, ᱮᱱᱤ ᱥᱴᱨᱤᱢ, ᱟᱯᱮ ᱚᱸᱰᱮ ᱥᱟᱱᱛᱟᱲᱤ ᱮᱢᱟᱭᱮᱞ ᱯᱮ ᱫᱚᱦᱚ ᱠᱟᱛᱮ ᱟᱯᱮ ᱯᱮ ᱯᱟᱲᱦᱟᱣ ᱫᱟᱲᱮᱭᱟᱜᱼᱟ᱾ ᱟᱨ ᱡᱟᱦᱟᱱᱟᱜ ᱚᱱᱟᱨᱥ ᱛᱟᱵᱚ ᱛᱟᱦᱮᱸ ᱠᱟᱱᱟ, ᱱᱤᱛᱚᱜ ᱚᱱᱟᱨᱮ ᱥᱮᱠᱮᱱᱰ ᱯᱷᱮᱡᱽ ᱨᱮ ᱡᱟᱦᱟᱸ ᱛᱤᱱᱟᱹᱜ ᱵᱷᱮᱠᱮᱱᱥᱤ ᱢᱮᱱᱟᱜᱼᱟ, ᱚᱱᱟ ᱠᱟᱹᱴᱤᱡ ᱤᱧ ᱞᱟᱹᱭ ᱧᱚᱜᱮᱜᱼᱟ᱾ ᱛᱚ ᱟᱵᱚ ᱮᱢᱯᱤᱥᱤ ᱚᱴᱳᱱᱚᱢᱟᱥ ᱠᱚᱞᱮᱡᱽ ᱨᱮ ᱴᱳᱴᱟᱞ ᱚᱱᱟᱨᱥ ᱥᱤᱴ ᱢᱮᱱᱟᱜᱼᱟ 48, 48, ᱚᱱᱟ ᱠᱷᱚᱱᱟᱜ ᱯᱷᱟᱨᱥᱴ ᱯᱷᱮᱡᱽ ᱨᱮᱠᱚ ᱮᱰᱢᱤᱥᱚᱱ ᱟᱠᱟᱱᱟ 46, ᱟᱨ ᱚᱸᱰᱮ ᱫᱚ ᱦᱟᱸᱜ ᱱᱤᱛᱚᱜ ᱫᱚ ᱵᱟᱨᱭᱟ ᱥᱤᱴ ᱵᱷᱮᱠᱮᱱᱥ ᱢᱮᱱᱟᱜᱼᱟ ᱚᱱᱟᱨᱥ ᱵᱟᱠᱷᱨᱟ᱾ ᱟᱨ ᱤᱱᱟᱹ ᱛᱟᱭᱚᱢ ᱮᱯᱷᱮᱢ ᱚᱴᱳᱱᱚᱢᱟᱥ ᱠᱚᱞᱮᱡᱽ ᱵᱟᱞᱮᱥᱚᱨ, ᱚᱸᱰᱮ ᱫᱚ ᱴᱳᱴᱟᱞ ᱚᱱᱟᱨᱥ ᱥᱤᱴ ᱦᱩᱭᱩᱜ ᱠᱟᱱᱟ, ᱢᱮᱡᱚᱨ ᱥᱤᱴ, ᱚᱱᱟ ᱫᱚ 32, ᱟᱨ ᱱᱤᱛᱚᱜ ᱫᱷᱟᱹᱵᱤᱡ ᱚᱱᱟ ᱯᱷᱟᱨᱥᱴ ᱯᱷᱮᱡᱽ ᱨᱮᱠᱚ ᱮᱰᱢᱤᱥᱚᱱ ᱟᱠᱟᱱᱟ 15, 15 ᱥᱴᱩᱰᱮᱱᱴ ᱠᱚ ᱮᱰᱢᱤᱥᱚᱱ ᱟᱠᱟᱱᱟ᱾ ᱟᱨ ᱱᱤᱛᱚᱜ ᱱᱟᱜ ᱯᱷᱟᱸᱠᱟ ᱢᱮᱱᱟᱜᱼᱟ 17, ᱢᱮᱱᱫᱚ 17 ᱜᱚᱴᱟᱝ, 17 ᱜᱚᱴᱟᱝ ᱥᱤᱴ ᱯᱷᱟᱸᱠᱟ ᱢᱮᱱᱟᱜᱼᱟ᱾ ᱤᱱᱟᱹ ᱛᱟᱭᱚᱢ ᱠᱚᱨᱚᱧᱡᱤᱭᱟᱹ ᱚᱴᱳᱱᱚᱢᱟᱥ ᱠᱚᱞᱮᱡᱽ ᱠᱚᱨᱚᱧᱡᱤᱭᱟᱹ, ᱚᱸᱰᱮ ᱫᱚ ᱴᱳᱴᱟᱞ 24 ᱴᱤ ᱥᱤᱴ ᱢᱮᱱᱟᱜᱼᱟ᱾ ᱤᱝᱞᱤᱥ ᱠᱚᱛᱮᱧ ᱞᱟᱹᱭᱮᱫᱼᱟ ᱣᱟᱨᱰ ᱠᱚ, ᱪᱮᱫᱟᱜ ᱥᱮ ᱡᱚᱛᱚ ᱱᱟᱜ ᱚᱱᱟ ᱥᱟᱱᱛᱟᱲ ᱯᱩᱨᱟᱹ ᱟᱹᱲᱟᱹ ᱱᱟᱜ ᱵᱟᱠᱚ ᱵᱩᱡᱷᱟᱹᱣᱟ, ᱚᱱᱟᱛᱮ᱾ 24 ᱢᱮᱱᱫᱚ 24 ᱜᱚᱴᱟᱝ ᱴᱳᱴᱟᱞ ᱚᱱᱟᱨᱥ ᱥᱤᱴ ᱢᱮᱱᱟᱜᱼᱟ᱾ ᱟᱨ ᱚᱸᱰᱮ ᱠᱷᱚᱱᱟᱜ ᱠᱚ ᱮᱰᱢᱤᱥᱚᱱ ᱟᱠᱟᱱᱟ ᱥᱮᱵᱷᱮᱱ, ᱢᱮᱱᱫᱚ ᱮᱭᱟᱭ ᱜᱚᱴᱮᱡ ᱯᱟᱹᱴᱷᱩᱣᱟᱹ᱾ ᱟᱨ ᱚᱸᱰᱮ ᱯᱷᱟᱸᱠᱟ ᱢᱮᱱᱟᱜᱼᱟ 17, ᱢᱮᱱᱫᱚ 17 ᱜᱚᱴᱮᱡ᱾ ᱟᱨ ᱚᱱᱠᱟ ᱜᱮ ᱱᱟᱦᱟᱜ ᱟᱨᱰᱤᱮᱥ ᱢᱚᱦᱟᱵᱤᱫᱽᱫᱟᱞᱚᱭ ᱠᱚᱱᱰᱟᱵᱮᱭ, ᱡᱟᱦᱟᱸ ᱫᱚ ᱨᱳᱦᱤᱫᱟᱥ ᱥᱚᱨᱮᱱ ᱰᱤᱜᱽᱨᱤ ᱠᱚᱞᱮᱡᱽ ᱠᱚ ᱞᱟᱹᱭᱟ, ᱚᱸᱰᱮ ᱴᱳᱴᱟᱞ ᱚᱱᱟᱨᱥ ᱥᱤᱴ ᱢᱮᱱᱟᱜᱼᱟ 16, 16 ᱜᱚᱴᱟᱝ, 16 ᱜᱚᱴᱟᱝ᱾ ᱟᱨ ᱚᱸᱰᱮ ᱠᱚ ᱮᱰᱢᱤᱥᱚᱱ ᱟᱠᱟᱱᱟ ᱯᱷᱟᱨᱥᱴ ᱯᱷᱮᱡᱽ ᱨᱮ 12 ᱡᱚᱱ, ᱟᱫᱚ 12 ᱦᱚᱲ᱾ ᱟᱨ ᱱᱤᱛᱚᱜ ᱱᱟᱦᱟᱜ ᱚᱸᱰᱮ ᱯᱷᱟᱸᱠᱟ ᱢᱮᱱᱟᱜᱼᱟ ᱯᱩᱱᱭᱟᱹ, ᱯᱩᱱᱭᱟᱹ ᱥᱤᱴ ᱯᱷᱟᱸᱠᱟ ᱢᱮᱱᱟᱜᱼᱟ᱾ ᱤᱱᱟᱹ ᱛᱟᱭᱚᱢ ᱢᱚᱭᱩᱨᱵᱷᱚᱸᱡᱽ College of Accountancy and Management, ᱛᱚᱠᱚᱛᱯᱩᱨ, ᱚᱸᱰᱮ ᱴᱳᱴᱟᱞ ᱥᱤᱴ ᱛᱟᱵᱚ ᱚᱱᱟᱨᱥ ᱥᱤᱴ ᱢᱮᱱᱟᱜᱼᱟ ᱱᱟᱦᱟᱜ 24, 24 ᱜᱚᱴᱟᱝ᱾ ᱟᱨ ᱱᱤᱛ ᱫᱷᱟᱹᱵᱤᱡ ᱯᱷᱟᱨᱥᱴ ᱯᱷᱮᱡᱽ ᱨᱮᱠᱚ ᱮᱰᱢᱤᱥᱚᱱ ᱟᱠᱟᱱᱟ ᱢᱟᱛᱨᱚ ᱵᱟᱨᱭᱟ᱾ ᱟᱨ ᱱᱤᱛᱚᱜ ᱚᱸᱰᱮ ᱛᱟᱵᱚ ᱯᱷᱟᱸᱠᱟ ᱢᱮᱱᱟᱜᱼᱟ 22, ᱢᱮᱱᱫᱚ 22 ᱜᱚᱴᱟᱝ ᱥᱤᱴ ᱯᱷᱟᱸᱠᱟ ᱢᱮᱱᱟᱜᱼᱟ᱾ ᱚᱱᱠᱟᱛᱮ ᱡᱩᱫᱤ ᱵᱚᱱ ᱧᱮᱞᱟ, ᱟᱵᱚ ᱯᱷᱟᱨᱥᱴ ᱯᱷᱮᱡᱽ ᱨᱮ ᱱᱚᱣᱟ ᱢᱚᱬᱮ ᱜᱚᱴᱟᱝ ᱠᱚᱞᱮᱡᱽ ᱨᱮ ᱴᱳᱴᱟᱞ ᱚᱱᱟᱨᱥ ᱥᱤᱴ ᱛᱟᱵᱚ ᱦᱩᱭᱩᱜ ᱠᱟᱱᱟ 144, 144 ᱜᱚᱴᱟᱝ᱾ ᱟᱨ ᱚᱱᱟ ᱵᱷᱤᱛᱤᱨ ᱠᱷᱚᱱ ᱠᱚ ᱮᱰᱢᱤᱥᱚᱱ ᱟᱠᱟᱱᱟ 82, ᱢᱮᱱᱫᱚ 82 ᱦᱚᱲ ᱠᱚ ᱮᱰᱢᱤᱥᱚᱱ ᱟᱠᱟᱱᱟ᱾ ᱟᱨ ᱱᱤᱛ ᱫᱷᱟᱹᱵᱤᱡ ᱛᱮ ᱯᱷᱟᱸᱠᱟ ᱢᱮᱱᱟᱜ ᱜᱮᱭᱟ 62 ᱴᱤ ᱥᱤᱴ, ᱢᱮᱱᱫᱚ 62 ᱜᱚᱴᱟᱝ ᱥᱤᱴ ᱯᱷᱟᱸᱠᱟ ᱢᱮᱱᱟᱜ ᱜᱮᱭᱟ᱾ ᱟᱫᱚ ᱱᱚᱣᱟ ᱠᱚ ᱧᱮᱞ ᱠᱟᱛᱮ ᱢᱤᱢᱤᱫ ᱡᱚᱠᱷᱟ ᱫᱩᱠ ᱟᱹᱭᱠᱟᱹᱜ ᱠᱟᱱᱟ ᱫᱚ ᱱᱚᱣᱟ ᱜᱮ, ᱱᱚᱜᱼᱚᱭ ᱢᱚᱬᱮ ᱜᱚᱴᱟᱝ ᱰᱤᱜᱽᱨᱤ ᱠᱚᱞᱮᱡᱽ ᱨᱮ ᱟᱵᱚᱣᱟᱜ ᱛᱮ ᱥᱟᱱᱛᱟᱲ ᱚᱞᱚᱜ ᱯᱟᱲᱦᱟᱣ ᱨᱮᱱᱟᱜ ᱫᱟᱣ ᱵᱚ ᱧᱟᱢ ᱠᱮᱜᱼᱟ, ᱟᱨ ᱱᱚᱣᱟ ᱢᱚᱬᱮ ᱜᱚᱴᱟᱝ ᱠᱚᱞᱮᱡᱽ ᱨᱮᱜᱮ ᱟᱵᱚ ᱥᱤᱴ ᱵᱟᱵᱚ ᱯᱮᱨᱮᱡ ᱫᱟᱲᱮᱭᱟᱜ ᱠᱟᱱᱟ᱾ ᱟᱨ ᱱᱚᱣᱟ ᱠᱷᱚᱱᱟᱜ ᱫᱩᱠ, ᱢᱟᱱᱮ ᱤᱧᱟᱹᱜ ᱚᱱᱛᱚᱨ ᱵᱷᱤᱛᱤᱨ ᱨᱮᱱᱟᱜ ᱠᱟᱛᱷᱟᱧ ᱞᱟᱹᱭᱟ, ᱟᱹᱰᱤ ᱫᱩᱠ ᱵᱩᱡᱷᱟᱹᱜ ᱠᱟᱱᱟ᱾ ᱟᱫᱚ ᱱᱤᱱᱟᱹᱜ ᱴᱤ ᱢᱚᱬᱮ ᱜᱚᱴᱟᱝ ᱠᱚᱞᱮᱡᱽ ᱨᱮᱜᱮ ᱡᱩᱫᱤ ᱥᱤᱴ ᱵᱟᱵᱚ ᱯᱮᱨᱮᱡ ᱫᱟᱲᱮᱭᱟᱜ ᱠᱟᱱᱟ, ᱮᱱᱠᱷᱟᱱ ᱟᱨᱦᱚᱸ MSCBD under ᱨᱮ ᱢᱚᱭᱩᱨᱵᱷᱚᱸᱡᱽ ᱨᱮ ᱴᱳᱴᱟᱞ ᱠᱚᱞᱮᱡᱽ ᱢᱮᱱᱟᱜᱼᱟ 42᱾ ᱚᱱᱟ ᱡᱚᱛᱚ ᱠᱚᱞᱮᱡᱽ ᱨᱮᱜᱮ ᱡᱩᱫᱤ ᱚᱱᱟᱨᱥ ᱵᱚ ᱠᱷᱩᱞᱟᱹᱣ ᱦᱚᱪᱚᱭᱟ, ᱟᱨ ᱵᱟᱝᱠᱷᱟᱱ ᱡᱩᱫᱤ ᱥᱚᱨᱠᱟᱨᱮ ᱠᱷᱩᱞᱟᱹᱣ ᱟᱫ ᱵᱚᱱᱟ, ᱮᱱᱠᱷᱟᱱ ᱚᱱᱟ ᱠᱚᱞᱮᱡᱽ ᱠᱚᱨᱮ ᱥᱤᱴ ᱵᱚ ᱯᱮᱨᱮᱡᱟ ᱛᱚ? ᱥᱟᱱᱛᱟᱲ ᱛᱮ ᱚᱞ ᱯᱟᱲᱦᱟᱣ ᱨᱮᱱᱟᱜ ᱨᱟᱹᱥᱠᱟᱹ ᱢᱮᱱᱟᱜ ᱛᱟᱵᱚᱱᱟ ᱛᱚ? ᱱᱚᱜᱼᱚ ᱱᱚᱝᱠᱟᱱᱟᱜ ᱢᱤᱫᱴᱤᱡ ᱢᱚᱱᱮᱨᱮ ᱦᱤᱫᱤᱡ ᱦᱚᱸ ᱦᱤᱡᱩᱜ ᱠᱟᱱᱟ᱾ ᱟᱫᱚ ᱚᱱᱟ ᱠᱚᱫᱚ ᱦᱤᱫᱤᱡ ᱫᱚ ᱦᱤᱡᱩᱜ ᱜᱮᱭᱟ, ᱥᱮᱱᱚᱜ ᱜᱮᱭᱟ᱾ ᱟᱨ ᱦᱩᱭᱛᱚ ᱟᱭᱳ ᱵᱟᱵᱟᱣᱟᱜ ᱪᱮᱸᱜᱷᱟ ᱵᱟᱹᱱᱩᱜ ᱟᱠᱟᱫ, ᱥᱚᱪᱮᱛᱚᱱ ᱵᱟᱹᱱᱩᱜ ᱟᱠᱟᱫ, ᱵᱟᱠᱷᱟᱱ ᱯᱟᱹᱴᱷᱩᱣᱟᱹ ᱠᱚ ᱥᱚᱪᱮᱛᱚᱱ ᱵᱟᱹᱱᱩᱜ ᱠᱚᱣᱟ᱾ ᱥᱚᱪᱮᱛᱚᱱ ᱫᱚ ᱱᱟᱦᱟᱜ ᱱᱚᱣᱟ ᱜᱮ ᱡᱮ ᱥᱟᱱᱛᱟᱲ ᱛᱮ ᱚᱞ ᱯᱟᱲᱦᱟᱣ ᱠᱟᱛᱮ +3 ᱨᱮ ᱢᱤᱫᱴᱤᱡ ᱜᱤᱫᱽᱨᱟᱹ ᱡᱩᱫᱤ ᱥᱟᱱᱛᱟᱲ MIL ᱦᱚᱸᱭ ᱫᱚᱦᱚ ᱠᱮᱜᱼᱟ, ᱵᱟᱝᱠᱷᱟᱱ ᱚᱱᱟᱨᱥ ᱦᱚᱸᱭ ᱫᱚᱦᱚ ᱠᱮᱜᱼᱟ, ᱵᱟᱝᱠᱷᱟᱱ ᱤᱞᱮᱠᱴᱤᱵᱷ ᱦᱚᱸᱭ ᱫᱚᱦᱚ ᱠᱟᱜᱼᱟ, ᱯᱟᱪᱷᱮᱱ ᱛᱟᱭᱚᱢ ᱵᱤᱫᱟᱹᱞ ᱛᱮ, ᱢᱟᱱᱮ ᱤᱧ ᱡᱟᱦᱟᱸ ᱛᱤᱱᱟᱹᱜ ᱤᱧ ᱯᱷᱮᱥ ᱟᱠᱟᱫᱼᱟ ᱜᱤᱫᱽᱨᱟᱹ ᱠᱚ ᱥᱟᱞᱟᱜ ᱵᱟᱝᱠᱷᱟᱱ ᱜᱟᱨᱰᱤᱭᱟᱱ ᱠᱚ ᱥᱟᱞᱟᱜ, ᱚᱱᱟ ᱠᱤᱪᱷᱩᱧ ᱰᱤᱥᱠᱟᱥ ᱮᱜᱼᱟ᱾ ᱪᱮᱫᱟᱜ ᱥᱮ ᱜᱤᱫᱽᱨᱟᱹ ᱢᱟ ᱦᱟᱱᱛᱮ ᱢᱟ ᱩᱲᱤᱭᱟ ᱢᱤᱰᱤᱭᱟᱢ ᱛᱮᱜᱮ ᱚᱞ ᱯᱟᱲᱦᱟᱣ ᱮᱱᱟ᱾ ᱱᱤᱛᱚᱜ ᱡᱩᱫᱤ ᱚᱸᱰᱮ ᱥᱟᱱᱛᱟᱲᱤ ᱢᱤᱰᱤᱭᱟᱢ ᱢᱟ ᱵᱟᱵᱚ ᱢᱮᱱᱟ, ᱢᱤᱫᱴᱤᱡ ᱥᱟᱱᱛᱟᱲ ᱥᱟᱵᱡᱮᱠᱴ ᱡᱩᱫᱤ ᱫᱚᱦᱚ ᱠᱮᱜᱼᱟ, ᱯᱟᱪᱷᱮᱱ ᱟᱯᱷᱴᱟᱨ ᱜᱨᱮᱡᱩᱭᱮᱥᱚᱱ ᱡᱟᱦᱟᱸ ᱠᱚᱢᱯᱤᱴᱤᱴᱤᱵᱷ ᱡᱚᱵ ᱠᱚ ᱚᱰᱚᱠᱚᱜ ᱠᱟᱱᱟ, ᱚᱱᱟᱨᱮ ᱯᱟᱪᱷᱮ ᱜᱤᱫᱽᱨᱟᱹ ᱯᱷᱚᱨᱚᱢ ᱵᱟᱭ ᱯᱮᱨᱮᱡ ᱫᱟᱲᱮᱭᱟᱜᱼᱟ᱾ ᱟᱪᱪᱷᱟ, ᱡᱩᱫᱤ ᱱᱚᱰᱮ ᱱᱟᱦᱟᱜ ᱮ ᱥᱟᱵᱡᱮᱠᱴ ᱫᱚᱦᱚᱭᱮᱫᱼᱟ, ᱱᱚᱝᱠᱟ ᱦᱚᱸ ᱦᱩᱭᱩᱜ ᱠᱟᱱᱟ, ᱜᱤᱫᱽᱨᱟᱹ ᱚᱞ ᱪᱤᱠᱤ ᱦᱚᱸᱠᱚ ᱵᱟᱲᱟᱭ ᱜᱮᱭᱟ, ᱢᱮᱱᱠᱷᱟᱱ ᱫᱚ ᱩᱱᱠᱩ ᱠᱚ ᱢᱮᱛᱟ ᱠᱚ ᱠᱟᱱᱟ, "ᱵᱟᱹᱵᱩ, ᱟᱢ ᱢᱟ ᱩᱲᱤᱭᱟ ᱛᱮᱜᱮᱢ ᱚᱞ ᱯᱟᱲᱦᱟᱣ ᱠᱟᱱᱟ, ᱟᱨ ᱱᱚᱰᱮ ᱪᱮᱫᱟᱜ ᱵᱮᱠᱟᱨ ᱢᱤᱫᱴᱤᱡ ᱥᱟᱱᱛᱟᱲᱮᱢ ᱫᱚᱦᱚᱭᱟ, ᱟᱞᱚᱢ ᱫᱚᱦᱚᱭᱟ", ᱵᱟᱲᱟᱭ ᱨᱮᱦᱚᱸ ᱱᱚᱝᱠᱟ ᱦᱚᱸ ᱦᱩᱭᱩᱜ ᱠᱟᱱᱟ᱾ ᱟᱫᱚ ᱱᱚᱣᱟ ᱫᱚ ᱤᱧᱟᱹᱜ ᱢᱮᱱ ᱫᱚ ᱥᱚᱪᱮᱛᱚᱱ, ᱢᱟᱱᱮ ᱥᱚᱪᱮᱛᱚᱱ ᱨᱮᱱᱟᱜ ᱚᱵᱷᱟᱵᱽ ᱠᱟᱱᱟ᱾ ᱡᱮ ᱢᱤᱫᱴᱤᱡ ᱜᱤᱫᱽᱨᱟᱹ ᱥᱟᱱᱛᱟᱲᱤ MIL ᱫᱚᱦᱚ ᱞᱮᱠᱷᱟᱱ ᱪᱮᱫ ᱵᱮᱱᱤᱯᱷᱤᱴ ᱫᱚ ᱛᱟᱦᱮᱱ ᱠᱟᱱᱟ, ᱪᱮ ᱪᱮᱫ ᱵᱮᱱᱤᱯᱷᱤᱴ ᱮ ᱧᱟᱢᱟ, ᱚᱱᱟ ᱯᱟᱞᱮ ᱵᱟᱠᱚ ᱵᱩᱡᱷᱟᱹᱣ ᱛᱤᱭᱳᱜ ᱟᱠᱟᱫᱼᱟ᱾ ᱛᱚ ᱱᱚᱜᱼᱚᱭ ᱤᱧ ᱢᱮᱱ ᱠᱮᱫ, ᱜᱨᱮᱡᱩᱭᱮᱥᱚᱱ ᱨᱮ ᱢᱤᱫᱴᱤᱡ ᱡᱩᱫᱤ ᱥᱟᱱᱛᱟᱲᱤ ᱥᱟᱵᱡᱮᱠᱴ ᱮ ᱫᱚᱦᱚᱭᱮᱫᱼᱟ, ᱮᱱᱠᱷᱟᱱ ᱯᱷᱤᱭᱩᱪᱟᱨ ᱨᱮ ᱡᱟᱦᱟᱱᱟᱜ ᱮᱴᱠᱮᱴᱚᱬᱮ ᱫᱚ ᱵᱟᱭ ᱧᱩᱨᱩᱜᱼᱟ, ᱵᱚᱨᱚᱝ ᱟᱹᱰᱤᱜᱟᱱ ᱵᱮᱱᱤᱯᱷᱤᱴ ᱨᱮ ᱛᱟᱦᱮᱱᱟ᱾ ᱵᱮᱱᱤᱯᱷᱤᱴ ᱫᱚ ᱱᱚᱣᱟ ᱜᱮ, ᱡᱚᱠᱷᱚᱱ ᱜᱮ ᱡᱮᱱᱟᱨᱮᱞ ᱨᱮᱱᱟᱜ ᱚᱱᱠᱟ ᱡᱚᱵ ᱠᱚ ᱚᱰᱚᱠᱚᱜ ᱠᱟᱱᱟ, ᱞᱮᱝᱜᱩᱭᱮᱡᱽ ᱫᱚ ᱥᱟᱵᱡᱮᱠᱴ ᱫᱚ ᱦᱩᱭᱩᱜ ᱠᱟᱱᱟ ᱢᱤᱫᱴᱤᱡ ᱴᱤᱪᱤᱝ ᱯᱨᱚᱯᱷᱮᱥᱚᱱ ᱨᱮᱜᱮ ᱢᱤᱫᱴᱤᱡ, ᱚᱱᱟ ᱫᱚ ᱢᱤᱫᱴᱤᱡ ᱥᱯᱮᱥᱟᱞ ᱠᱟᱹᱴᱤᱡ ᱛᱟᱦᱮᱱ ᱠᱟᱱᱟ᱾ ᱢᱮᱱᱠᱷᱟᱱ ᱱᱚᱨᱢᱟᱞ ᱡᱩᱫᱤ ᱮᱱᱤ ᱜᱨᱮᱡᱩᱭᱮᱥᱚᱱ ᱨᱮᱱᱟᱜ ᱡᱟᱦᱟᱸ ᱯᱳᱥᱴ ᱠᱚ ᱚᱰᱚᱠᱚᱜ ᱠᱟᱱᱟ ᱪᱟᱹᱠᱨᱤ ᱠᱚ, ᱩᱱ ᱡᱚᱦᱚᱜ ᱫᱚ ᱪᱮᱫ ᱥᱟᱵᱡᱮᱠᱴ ᱛᱟᱢ ᱛᱟᱦᱮᱱᱟ ᱪᱮᱫ ᱫᱚ ᱵᱟᱝ, ᱚᱱᱟ ᱠᱚᱫᱚ ᱢᱟᱱᱮ ᱵᱟᱭ ᱧᱮᱞᱟ᱾ ᱢᱮᱱᱠᱷᱟᱱ ᱴᱤᱪᱤᱝ ᱢᱮᱱᱫᱚ ᱜᱨᱮᱡᱩᱭᱮᱥᱚᱱ ᱯᱚᱨᱮ ᱡᱩᱫᱤ ᱢᱤᱫᱴᱤᱡ ᱜᱤᱫᱽᱨᱟᱹ ᱵᱤᱮᱰ ᱮᱫᱼᱟ, ᱮᱱᱠᱷᱟᱱ ᱱᱤᱦᱟᱹᱛᱤ ᱵᱟᱨᱭᱟ ᱚᱸᱰᱮ ᱥᱠᱩᱞ ᱥᱟᱵᱡᱮᱠᱴ ᱛᱟᱦᱮᱱ ᱫᱚᱨᱠᱟᱨ᱾ ᱟᱨ ᱡᱩᱫᱤ ᱚᱸᱰᱮ ᱥᱠᱩᱞ ᱥᱟᱵᱡᱮᱠᱴ ᱜᱮ ᱵᱟᱭ ᱫᱚᱦᱚ ᱟᱠᱟᱫᱼᱟ, ᱛᱤᱱᱟᱹᱜ ᱜᱟᱱ ᱚᱱᱠᱟ ᱦᱚᱸ ᱠᱟᱛᱷᱟ ᱟᱸᱡᱚᱢ ᱟᱠᱟᱱᱟ, ᱩᱱᱤ ᱜᱤᱫᱽᱨᱟᱹ ᱫᱚ ᱜᱨᱮᱡᱩᱭᱮᱥᱚᱱ ᱨᱮ ᱴᱳᱴᱟᱞ ᱥᱠᱩᱞ ᱥᱟᱵᱡᱮᱠᱴ ᱜᱮ ᱵᱟᱭ ᱫᱚᱦᱚ ᱟᱠᱟᱫᱼᱟ, ᱟᱨ ᱢᱤᱫᱴᱤᱡ ᱥᱟᱱᱛᱟᱲ ᱮᱢᱟᱭᱤᱞ ᱮ ᱫᱚᱦᱚ ᱟᱠᱟᱫᱼᱟ, ᱵᱟᱠᱷᱟᱱ ᱥᱟᱱᱛᱟᱲ ᱥᱟᱵᱡᱮᱠᱴ ᱮ ᱫᱚᱦᱚ ᱟᱠᱟᱫᱼᱟ᱾ ᱮᱱᱠᱷᱟᱱ ᱥᱠᱩᱞ ᱥᱟᱵᱡᱮᱠᱴ ᱵᱟᱢ ᱫᱚᱦᱚ ᱠᱟᱜ ᱠᱷᱟᱱ ᱫᱚ ᱚᱸᱰᱮ ᱫᱚ ᱟᱢ ᱨᱤᱴᱮᱱ ᱨᱮᱢ ᱠᱳᱣᱟᱞᱤᱯᱷᱟᱭ ᱠᱟᱜ ᱨᱮᱦᱚᱸ ᱰᱚᱠᱩᱢᱮᱱᱴ ᱵᱷᱮᱨᱤᱯᱷᱤᱠᱮᱥᱚᱱ ᱫᱚ ᱚᱴᱳᱢᱮᱴᱤᱠ ᱠᱚ ᱠᱟᱴᱟ ᱢᱮ᱾ ᱱᱚᱣᱟ ᱫᱚ ᱱᱤᱭᱚᱢ ᱠᱟᱱᱟ᱾ ᱵᱤᱮᱰ ᱮᱢ ᱠᱚᱨᱟᱣ ᱢᱟᱱᱮ ᱵᱟᱨᱭᱟ ᱥᱠᱩᱞ ᱥᱟᱵᱡᱮᱠᱴ ᱛᱟᱦᱮᱱ ᱫᱚᱨᱠᱟᱨ᱾ ᱟᱫᱚ ᱠᱚ ᱡᱚᱠᱷᱚᱱ ᱠᱚ ᱠᱟᱴᱟᱣ ᱟᱠᱟᱱᱟ, ᱟᱫᱚ ᱠᱚ ᱞᱟᱹᱭᱮᱫᱼᱟ, "ᱵᱟᱝᱟ, ᱥᱟᱱᱛᱟᱲ ᱥᱟᱵᱡᱮᱠᱴ ᱛᱟᱦᱮᱸᱭᱮᱱᱟ, ᱚᱱᱟ ᱠᱷᱟᱹᱛᱤᱨ ᱵᱤᱮᱰ ᱨᱮ ᱨᱤᱴᱮᱱ ᱠᱳᱣᱟᱞᱤᱯᱷᱟᱭ ᱠᱟᱛᱮ ᱦᱚᱸ ᱵᱟᱹᱧ ᱮᱰᱢᱤᱥᱚᱱ ᱞᱮᱱᱟ᱾" ᱱᱚᱜᱼᱚ ᱱᱚᱝᱠᱟᱱᱟᱜ ᱠᱤᱪᱷᱤ ᱜᱟᱱ ᱡᱟᱦᱟᱱᱟᱜ ᱠᱚᱱᱯᱷᱤᱭᱩᱡᱽ ᱨᱮᱠᱚ ᱛᱟᱦᱮᱱ ᱠᱟᱱᱟ᱾ ᱵᱷᱩᱞ ᱢᱮᱥᱮᱡᱽ ᱢᱤᱫᱴᱤᱡ ᱛᱟᱠᱚ ᱛᱟᱦᱮᱱ ᱠᱟᱱᱟ᱾ ᱛᱚ ᱟᱹᱰᱤᱜᱟᱱ ᱫᱟᱹᱭᱠᱟᱹ ᱢᱮᱱᱟᱜᱼᱟ, ᱱᱚᱜᱼᱚᱭ ᱵᱚ ᱧᱮᱞᱮᱫ ᱠᱚᱜᱮᱭᱟ, ᱥᱟᱱᱛᱟᱲ ᱛᱮ, ᱥᱟᱱᱛᱟᱲ ᱚᱱᱟᱨᱥ ᱫᱚᱦᱚ ᱠᱟᱛᱮ ᱦᱚᱸ ᱯᱩᱱᱭᱟᱹ ᱢᱚᱬᱮ ᱜᱚᱴᱟᱝ ᱜᱤᱫᱽᱨᱟᱹ ᱟᱵᱚ ᱡᱮᱱᱟᱨᱮᱞ ᱵᱤᱰᱤ, ᱡᱟᱦᱟᱸ ᱫᱚ ᱳᱰᱤᱥᱟ ᱜᱚᱵᱷᱚᱨᱱᱢᱮᱱᱴ ᱨᱮᱜᱩᱞᱟᱨ ᱵᱤᱰᱤ ᱠᱚ ᱧᱟᱢ ᱟᱠᱟᱫᱼᱟ, ᱟᱨ ᱩᱱᱠᱩ ᱪᱟᱹᱠᱨᱤ ᱦᱚᱸᱠᱚ ᱡᱚᱭᱮᱱ ᱟᱠᱟᱫᱼᱟ᱾ ᱟᱨ ᱮᱸᱰᱮᱠᱷᱟᱱ ᱜᱚᱢᱠᱮ, ᱯᱟᱪᱮᱫ ᱠᱚᱥᱪᱮᱱ ᱱᱚᱣᱟ ᱦᱤᱡᱩᱜᱚᱜ ᱠᱟᱱᱟ, ᱱᱤᱛᱚᱜ ᱫᱷᱟᱹᱨᱤᱡ ᱛᱮ ᱡᱟᱦᱟᱸ ᱥᱟᱵᱡᱮᱠᱴ ᱢᱮᱱᱟᱜ ᱟᱠᱟᱫᱟ, ᱥᱟᱱᱛᱟᱲᱤ ᱥᱟᱛᱟᱢ ᱡᱟᱦᱟᱸ ᱢᱮᱱᱟᱜ ᱟᱠᱟᱫᱟ, ᱢᱮᱱᱫᱚ ᱮᱴᱟᱜ ᱡᱚᱵ ᱠᱚᱨᱮ ᱫᱚ ᱱᱩᱭᱟᱜ ᱠᱳᱭ ᱢᱤᱫᱴᱟᱝ ᱚᱱᱟ ᱴᱷᱟᱶ ᱵᱟᱝ ᱠᱚ ᱫᱚᱦᱚ ᱟᱠᱟᱫᱮᱭᱟ, ᱡᱟᱠᱤ ᱥᱚᱨᱠᱟᱨ ᱱᱚᱰᱮ ᱫᱚᱭ ᱢᱮᱱᱫᱚ ᱵᱟᱝᱜᱮ ᱵᱮᱸᱜᱮᱫᱮᱜᱼᱟ᱾ ᱱᱚᱣᱟ ᱪᱮᱛᱟᱱ ᱨᱮᱵᱚᱱ ᱢᱮᱱ ᱫᱟᱲᱮᱭᱟᱜᱼᱟ, ᱵᱟᱝᱵᱚᱱ ᱪᱮᱸᱜᱷᱟ ᱦᱚᱪᱚ ᱟᱠᱟᱫᱮᱭᱟ᱾ ᱡᱟᱦᱟᱸ ᱞᱮᱠᱟ ᱢᱤᱫᱴᱟᱝ ᱥᱟᱛᱟᱢ, ᱡᱟᱦᱟᱸ ᱥᱟᱵᱡᱮᱠᱴ ᱪᱮᱛᱟᱱ ᱨᱮᱜᱮ ᱢᱤᱫ ᱦᱚᱲᱮ ᱯᱟᱲᱦᱟᱜᱼᱟ, ᱡᱟᱦᱟᱸ ᱥᱟᱛᱟᱢ ᱚᱱᱟ ᱨᱤᱞᱮᱴᱮᱰ ᱛᱮ ᱚᱱᱟ ᱢᱤᱫᱴᱟᱝ ᱡᱚᱵ, ᱡᱟᱦᱟᱸ ᱡᱚᱵ ᱠᱟᱛᱷᱟ ᱵᱚᱱ ᱢᱮᱱ ᱜᱚᱫᱟ, ᱵᱟᱝᱠᱷᱟᱱ ᱪᱟᱹᱠᱨᱤ ᱵᱟᱹᱠᱨᱤ ᱨᱮᱱᱟᱜ ᱡᱟᱦᱟᱸ ᱢᱮᱱᱟᱜ ᱟᱠᱟᱫᱟ, ᱚᱸᱰᱮ ᱯᱟᱪᱷᱮ ᱱᱚᱣᱟ ᱥᱟᱛᱟᱢ ᱨᱮᱱᱟᱝ ᱤᱱᱴᱨᱳᱰᱤᱭᱩᱥ ᱵᱟᱝ ᱦᱩᱭᱩᱜ ᱠᱟᱱᱛᱮ ᱯᱟᱞᱮ ᱱᱚᱣᱟ ᱮᱴᱠᱮᱴᱚᱬᱮ ᱦᱩᱫᱤᱥ ᱛᱮ ᱛᱮᱦᱮᱧ ᱜᱟᱨᱰᱤᱭᱟᱱ ᱠᱚ ᱱᱚᱣᱟ ᱨᱮᱱᱟᱝ ᱡᱤᱱᱤᱥ ᱠᱚ ᱩᱭᱦᱟᱹᱨ ᱵᱷᱟᱵᱽᱱᱟᱜ ᱠᱟᱱᱟ᱾ ᱟᱵᱚ ᱡᱩᱫᱤ ᱵᱚᱱ ᱧᱮᱞᱟ, ᱛᱮᱦᱮᱧ ᱵᱟᱝ ᱟᱠᱟᱱᱟ, ᱱᱚᱰᱮ ᱢᱤᱫᱴᱤᱡ ᱫᱟᱹᱭᱠᱟᱹᱧ ᱮᱢᱮᱫᱼᱟ᱾ ᱟᱵᱚ ᱠᱟᱹᱴᱤᱡ ᱟᱵᱚ ᱥᱩᱨ ᱯᱚᱱᱚᱛ ᱡᱷᱟᱲᱠᱷᱚᱸᱰ ᱯᱚᱱᱚᱛ ᱵᱚ ᱥᱮᱱ ᱞᱮᱱᱜᱮ, ᱚᱸᱰᱮ 1980 ᱥᱟᱞ ᱠᱷᱚᱱ ᱨᱟᱸᱪᱤ ᱤᱭᱩᱱᱤᱵᱷᱟᱨᱥᱤᱴᱤ ᱨᱮ ᱥᱟᱱᱛᱟᱲ ᱛᱮ ᱮᱢ ᱮ ᱯᱟᱲᱦᱟᱣ ᱪᱟᱹᱞᱩᱭᱮᱱᱟ᱾ ᱥᱤᱰᱩᱞ ᱞᱮᱝᱜᱩᱭᱮᱡᱽ ᱮᱱᱟ 22 ᱰᱤᱥᱮᱢᱵᱚᱨ 2003 ᱨᱮ, ᱢᱟᱱᱮ ᱵᱷᱟᱨᱚᱛ ᱥᱚᱨᱠᱟᱨ ᱥᱟᱱᱛᱟᱲᱤ ᱯᱟᱹᱨᱥᱤ ᱟᱸᱜᱚᱪ ᱠᱮᱫ ᱨᱮᱱᱟᱜ ᱛᱤᱱᱟᱹᱜ, 23 ᱵᱚᱪᱷᱚᱨ ᱞᱟᱦᱟ ᱠᱷᱚᱱᱟᱜ ᱚᱸᱰᱮ ᱥᱟᱱᱛᱟᱲ ᱛᱮ ᱚᱞᱚᱜ ᱯᱟᱲᱦᱟᱣ ᱪᱟᱹᱞᱩ ᱟᱠᱟᱱᱟ᱾ ᱟᱨ ᱚᱸᱰᱮ ᱠᱷᱚᱱ ᱡᱟᱦᱟᱸᱭ ᱠᱚ MA ᱠᱚ ᱯᱟᱥ ᱟᱣᱩᱴ ᱮᱱᱟ, ᱥᱮ ᱡᱟᱦᱟᱸᱭ ᱠᱚ PhD ᱠᱚ ᱯᱟᱥ ᱟᱣᱩᱴ ᱮᱱᱟ, ᱩᱱᱠᱩ ᱜᱮ ᱱᱤᱛᱚᱜ ᱵᱚᱱ ᱧᱮᱞ ᱠᱚᱣᱟ ᱟᱭᱢᱟ ᱡᱮᱜᱮᱛ ᱵᱤᱨᱫᱟᱹᱜᱟᱲ ᱨᱮ ᱟᱥᱤᱥᱴᱮᱱᱴ ᱯᱨᱚᱯᱷᱮᱥᱚᱨ ᱞᱮᱠᱟᱛᱮ ᱥᱟᱱᱛᱟᱲᱤ ᱰᱤᱯᱟᱨᱴᱢᱮᱱᱴ ᱨᱮ ᱢᱮᱱᱟᱜ ᱟᱠᱟᱫ ᱠᱚᱣᱟ᱾ ᱛᱚ ᱚᱱᱟ ᱢᱟ ᱯᱟᱹᱨᱥᱤ ᱟᱹᱣᱨᱤ ᱟᱸᱜᱚᱪ ᱨᱮᱱᱟᱜ, ᱢᱟᱱᱮ ᱚᱱᱟ 23 ᱥᱮᱨᱢᱟ ᱞᱟᱦᱟ ᱨᱮᱱᱟᱜ ᱠᱟᱛᱷᱟ ᱠᱟᱱᱟ᱾ ᱟᱨ ᱱᱤᱛᱚᱜ ᱢᱟ ᱟᱵᱚ ᱱᱚᱰᱮ 22 ᱰᱤᱥᱮᱢᱵᱚᱨ 2003 ᱨᱮ ᱢᱟᱱᱮ ᱯᱟᱹᱨᱥᱤ ᱥᱮᱞᱮᱫ ᱯᱚᱨᱮᱭᱟᱜ ᱠᱟᱛᱷᱟ ᱠᱟᱱᱟ᱾ ᱛᱚ ᱚᱱᱟ ᱵᱮᱱ ᱯᱷᱚᱨᱚᱠ ᱫᱚ ᱢᱮᱱᱟᱜ ᱟᱠᱟᱫᱼᱟ᱾ ᱛᱚ ᱚᱱᱮᱧ ᱢᱮᱱ ᱠᱮᱫ ᱞᱮᱠᱟ, ᱢᱤᱫᱴᱤᱡ ᱫᱟᱨᱮᱢ ᱨᱚᱦᱚᱭ ᱠᱮᱫ ᱠᱷᱟᱱ ᱪᱮᱫ ᱥᱚᱸᱜᱮ ᱜᱮ ᱦᱟᱨᱟ ᱜᱚᱫᱚᱜ ᱛᱮ ᱡᱚ ᱵᱤᱞᱤᱜ ᱛᱮᱢ ᱡᱚᱢᱟ? ᱚᱱᱟ ᱠᱟᱛᱷᱟ ᱛᱚ ᱵᱟᱝ ᱠᱟᱱᱟ᱾ ᱥᱮ ᱢᱤᱫᱴᱤᱡ ᱥᱮᱸᱫᱽᱨᱟ ᱡᱩᱫᱤᱢ ᱪᱟᱞᱟᱜ ᱠᱟᱱᱟ, ᱥᱮᱸᱫᱽᱨᱟ ᱡᱤᱞᱮᱢ ᱧᱮᱞᱮ ᱠᱟᱱᱟ, ᱤᱱᱟᱹ ᱛᱟᱭᱚᱢ ᱟᱜᱼᱥᱟᱨᱮᱢ ᱡᱩᱛᱟᱹᱭᱮᱫᱼᱟ, ᱛᱟᱨᱯᱚᱨᱮᱢ ᱛᱮᱨᱟᱝ ᱮᱭᱟ ᱟᱨᱮᱢ ᱡᱚᱢᱮᱭᱟ, ᱚᱱᱟ ᱠᱟᱛᱷᱟ ᱫᱚ ᱵᱟᱝ ᱠᱟᱱᱟ᱾ ᱛᱚ ᱱᱤᱛᱚᱜ ᱟᱵᱚ, ᱤᱧᱟᱹᱜ ᱢᱮᱱ ᱫᱚ ᱱᱚᱣᱟ ᱜᱮ, ᱴᱷᱤᱠ ᱜᱮᱭᱟ, ᱠᱞᱟᱥ 6 ᱠᱷᱚᱱ ᱯᱞᱟᱥ 2 ᱨᱮ ᱟᱵᱚ ᱯᱟᱲᱦᱟᱜ ᱨᱮᱱᱟᱜ ᱫᱟᱣ ᱵᱟᱵᱚᱱ ᱧᱟᱢᱮᱫᱼᱟ᱾ ᱚᱱᱟ ᱢᱟ ᱟᱞᱮ ᱦᱚᱸᱞᱮ ᱪᱷᱩᱴᱟᱹᱣ ᱟᱠᱟᱱ ᱜᱮᱭᱟ, ᱮᱴᱟᱜ ᱜᱟᱶᱛᱟ ᱦᱚᱸᱠᱚ ᱪᱷᱩᱴᱟᱹᱣ ᱟᱠᱟᱱ ᱜᱮᱭᱟ, ᱛᱮᱦᱮᱧ ᱵᱟᱝᱠᱷᱟᱱ ᱚᱱᱟ ᱦᱚᱸ ᱦᱩᱭᱩᱜ ᱜᱮᱭᱟ᱾ ᱛᱚ ᱡᱮ ᱡᱟᱦᱟᱸᱭ ᱠᱚ ᱱᱤᱛᱚᱜ ᱱᱟᱦᱟᱜ ᱠᱚ ᱢᱮᱱᱟ, "ᱤᱧ ᱫᱚ ᱵᱟᱹᱧ ᱯᱟᱲᱦᱟᱣ ᱟᱠᱟᱱᱟ", ᱠᱞᱟᱥ 3 ᱠᱚᱠᱚ ᱚᱞᱚᱜᱼᱟ ᱱᱤᱛᱚᱜ, ᱮᱱᱠᱷᱟᱱ ᱩᱱᱠᱩ ᱪᱮᱫ ᱡᱩᱫᱤ ᱱᱤᱛᱚᱜ ᱠᱞᱟᱥ 6 ᱨᱮ ᱡᱩᱫᱤ ᱚᱱᱟ ᱤᱱᱴᱨᱳᱰᱤᱭᱩᱥᱚᱜᱼᱟ, ᱮᱱᱠᱷᱟᱱ ᱪᱮᱫ ᱩᱱᱤ ᱜᱤᱫᱽᱨᱟᱹ ᱠᱞᱟᱥ 6 ᱛᱮ ᱦᱤᱡᱩᱜ ᱟᱭ ᱟᱨ ᱚᱞᱚᱜᱼᱟ? ᱚᱱᱟ ᱢᱟ ᱵᱟᱝ ᱥᱚᱢᱵᱷᱚᱵ᱾ ᱛᱚ ᱱᱤᱛᱚᱜ ᱟᱢ ᱡᱟᱦᱟᱸ ᱟᱢ ᱵᱮᱱᱤᱯᱷᱤᱴ ᱮᱢ, ᱡᱟᱦᱟᱸ ᱫᱟᱣ ᱮᱢ ᱧᱟᱢᱮᱜᱼᱟ, ᱚᱱᱟ ᱟᱢ ᱦᱟᱛᱟᱣ ᱢᱮ᱾ ᱢᱮᱱᱫᱚ ᱯᱞᱟᱥ 3 ᱨᱮ ᱱᱚᱜᱼᱚᱭ ᱥᱟᱱᱛᱟᱲᱤ MIL ᱯᱟᱲᱦᱟᱣ ᱨᱮᱱᱟᱜ ᱫᱟᱣ ᱮᱢ ᱧᱟᱢᱟ, ᱡᱟᱦᱟᱸᱭ ᱠᱚ ᱱᱮᱥ ᱠᱚ ᱮᱰᱢᱤᱥᱚᱱᱚᱜᱼᱟ, ᱚᱱᱟᱨᱥ ᱯᱟᱲᱦᱟᱣ ᱨᱮᱱᱟᱜ ᱫᱟᱣ ᱮᱢ ᱧᱟᱢᱟ, ᱤᱞᱮᱠᱴᱤᱵᱷ ᱯᱟᱲᱦᱟᱣ ᱨᱮᱱᱟᱜ ᱮᱢ ᱫᱟᱣ ᱮᱢ ᱧᱟᱢᱟ᱾ ᱚᱱᱟ ᱡᱩᱫᱤ ᱢᱤᱫᱴᱤᱡ ᱥᱟᱛᱟᱢ ᱮᱢ ᱫᱚᱦᱚ ᱠᱟᱜᱼᱟ, ᱮᱱᱠᱷᱟᱱ ᱦᱟᱯᱮᱱ ᱫᱤᱱ ᱨᱮ ᱯᱷᱤᱭᱩᱪᱟᱨ ᱨᱮ ᱟᱢ ᱟᱹᱰᱤ ᱠᱟᱹᱢᱤ ᱨᱮ ᱜᱚᱲᱚ ᱮᱢᱟᱢᱟ᱾ ᱢᱮᱱᱫᱚ ᱵᱟᱨ ᱞᱮᱠᱟᱛᱮ, ᱡᱩᱫᱤ ᱢᱤᱫᱴᱤᱡ, ᱤᱧᱟᱹᱜ ᱢᱮᱱᱫᱚ, ᱡᱩᱫᱤ ᱢᱤᱫᱴᱤᱡ ᱜᱤᱫᱽᱨᱟᱹ ᱩᱲᱤᱭᱟᱹ ᱚᱱᱟᱨᱥ ᱮ ᱫᱚᱦᱚᱭᱮᱜᱼᱟ, ᱴᱷᱤᱠ ᱜᱮᱭᱟ, ᱟᱢ ᱫᱚ ᱩᱲᱤᱭᱟᱹ ᱚᱱᱟᱨᱥ ᱫᱚᱦᱚᱭ ᱢᱮ, ᱢᱮᱱᱠᱷᱟᱱ MIL ᱛᱟᱢ ᱫᱚ MIL Santali ᱫᱚᱦᱚᱭ ᱢᱮ, ᱟᱨ ᱵᱟᱝᱠᱷᱟᱱ ᱫᱚ ᱤᱞᱮᱠᱴᱤᱵᱷ ᱥᱟᱱᱛᱟᱲᱤ ᱫᱚᱦᱚᱭ ᱢᱮ᱾ ᱚᱱᱟᱨᱥ ᱫᱚ ᱡᱟᱦᱟᱱᱟᱜ ᱜᱮ ᱫᱚᱦᱚᱭ ᱢᱮ, ᱢᱮᱱᱠᱷᱟᱱ MIL paper ᱟᱨ ᱵᱟᱝᱠᱷᱟᱱ ᱤᱞᱮᱠᱴᱤᱵᱷ ᱯᱮᱯᱟᱨ ᱫᱚᱦᱚᱭ ᱢᱮ, ᱚᱥᱩᱵᱤᱫᱷᱟ ᱢᱟ ᱪᱮᱫ ᱦᱚᱸ ᱵᱟᱝ ᱠᱟᱱᱟ᱾ ᱮᱱᱠᱷᱟᱱ ᱵᱟᱨ ᱥᱮᱱ ᱛᱮ ᱟᱢᱮᱢ ᱫᱷᱟᱨᱚᱜᱼᱟ᱾ ᱟᱨ ᱱᱚᱰᱮᱧ ᱢᱮᱱ ᱫᱚᱦᱚ ᱠᱟᱜ ᱠᱟᱱᱟ, ᱮᱴᱟᱜᱟᱜ ᱵᱤᱭᱮᱰ ᱠᱚ ᱧᱮᱞ ᱦᱩᱭᱩᱜ ᱠᱟᱱᱟ, ᱡᱟᱦᱟᱸ ᱫᱚ ᱦᱤᱱᱫᱤ ᱵᱤᱰᱤ, ᱥᱚᱝᱥᱠᱨᱤᱛ ᱵᱤᱰᱤ, ᱩᱱᱠᱩ ᱚᱱᱟ ᱱᱤᱭᱚᱢ ᱛᱟᱠᱚ ᱢᱮᱱᱟᱜᱼᱟ, ᱜᱨᱟᱡᱩᱭᱮᱥᱚᱱ ᱨᱮ ᱢᱤᱫᱴᱤᱡ ᱚᱱᱟ ᱡᱩᱫᱤ ᱦᱤᱱᱫᱤ ᱛᱮ ᱵᱤᱰᱤ ᱥᱟᱱᱟᱭᱮ ᱠᱟᱱᱟ, ᱦᱤᱱᱫᱤ ᱢᱤᱫᱴᱤᱡ ᱛᱟᱭ ᱥᱟᱵᱡᱮᱠᱴ ᱛᱟᱦᱮᱱᱟ, ᱛᱚᱵᱮ ᱮᱱᱟᱝ ᱜᱮ ᱦᱤᱱᱫᱤ ᱛᱮ ᱩᱱᱤ ᱵᱤᱭᱮᱰ ᱵᱟᱠᱷᱨᱟ ᱮᱯᱞᱟᱭ ᱫᱟᱲᱮᱭᱟᱜᱼᱟ᱾ ᱟᱵᱚᱣᱟᱜ ᱫᱟᱹᱵᱤ ᱦᱚᱸ ᱱᱚᱣᱟ ᱠᱟᱱᱟ ᱡᱮ ᱵᱟᱝᱟ, ᱮᱴᱟᱜ ᱵᱤᱰᱤ ᱠᱚ ᱞᱮᱠᱟᱜᱮ ᱥᱟᱱᱛᱟᱲᱤ ᱛᱮᱦᱚᱸ ᱵᱤᱮᱰ ᱠᱳᱨᱥ ᱪᱟᱹᱞᱩᱜ ᱢᱟ᱾ ᱡᱩᱫᱤ ᱦᱚᱸ ᱪᱟᱹᱞᱩᱭᱮᱱᱟ, ᱮᱱᱠᱷᱟᱱ ᱚᱱᱟ ᱦᱚᱸ ᱮᱴᱟᱜ ᱥᱟᱛᱟᱢ ᱞᱮᱠᱟᱜᱮ ᱚᱱᱟ ᱱᱤᱭᱚᱢ ᱛᱟᱦᱮᱱᱟ ᱡᱮ ᱩᱱᱤ ᱜᱤᱫᱽᱨᱟᱹ ᱦᱟᱸᱜ ᱥᱟᱱᱛᱟᱲᱤ ᱢᱤᱫᱴᱤᱡ ᱥᱟᱛᱟᱢ ᱛᱟᱭ ᱛᱟᱦᱮᱱ ᱢᱟ ᱜᱨᱮᱡᱩᱭᱮᱥᱚᱱ ᱨᱮ, ᱩᱱᱤ ᱜᱤᱫᱽᱨᱟᱹ ᱜᱮ ᱥᱟᱱᱛᱟᱲᱤ ᱵᱤᱮᱰ ᱵᱟᱠᱷᱨᱟᱭ ᱮᱯᱞᱟᱭ ᱫᱟᱲᱮᱭᱟᱜᱼᱟ᱾ ᱛᱚ ᱥᱟᱛᱟᱢ ᱜᱮ ᱡᱩᱫᱤ ᱜᱨᱮᱡᱩᱭᱮᱥᱚᱱ ᱨᱮ ᱥᱟᱱᱛᱟᱲ, ᱢᱟᱱᱮ ᱥᱟᱱᱛᱟᱲᱤ ᱯᱮᱯᱟᱨ ᱜᱮ ᱛᱟᱢ ᱡᱩᱫᱤ ᱵᱟᱝ ᱛᱟᱦᱮᱸ ᱞᱮᱱᱟ, ᱮᱱᱠᱷᱟᱱ ᱢᱟ ᱟᱢᱟᱜ ᱥᱟᱱᱛᱟᱲ ᱵᱤᱰᱤ ᱜᱮ ᱮᱯᱞᱟᱭ ᱜᱮ ᱵᱟᱢ ᱮᱯᱞᱟᱭ ᱫᱟᱲᱮᱭᱟᱜᱼᱟ᱾ ᱮᱠᱟᱞ ᱮᱠᱫᱚᱢ ᱥᱟᱹᱨᱤ ᱠᱟᱛᱷᱟ ᱠᱟᱱᱟ᱾ ᱥᱤᱫᱩ ᱵᱚᱱ ᱨᱚᱯᱚᱲ ᱠᱟᱱ ᱛᱟᱦᱮᱸᱫ᱾ ᱥᱤᱫᱩ ᱵᱚᱱ ᱨᱚᱯᱚᱲ ᱠᱟᱱ ᱛᱟᱦᱮᱸᱫ ᱡᱟᱦᱟᱸ ᱞᱮᱠᱟ ᱥᱚᱢᱵᱚᱞᱯᱩᱨ ᱤᱭᱩᱱᱤᱵᱷᱟᱨᱥᱤᱴᱤ ᱠᱷᱚᱱ ᱡᱟᱦᱟᱸ ᱞᱮᱠᱟ ᱨᱤᱥᱟᱨᱪᱟᱨ ᱜᱚᱢᱠᱮ, ᱡᱟᱦᱟᱸ ᱞᱮᱠᱟ ᱵᱤᱠᱨᱚᱢ ᱜᱚᱢᱠᱮ ᱛᱤᱠᱤᱱ ᱡᱟᱦᱟᱸ ᱛᱤᱱᱟᱹᱜ ᱠᱟᱛᱷᱟ ᱠᱤᱱ ᱞᱟᱹᱭ ᱠᱮᱫ ᱠᱷᱟᱱ, ᱥᱟᱱᱟᱢ ᱧᱮᱧᱮᱞᱤᱭᱟᱹ ᱠᱚ ᱱᱚᱣᱟ ᱠᱟᱛᱷᱟ ᱠᱚ ᱟᱸᱡᱚᱢ ᱠᱮᱜᱼᱟ᱾ ᱜᱚᱢᱠᱮ, ᱢᱩᱪᱟᱹᱫ ᱠᱟᱛᱷᱟ ᱛᱟᱦᱮᱱᱟ, ᱥᱟᱱᱟᱢ ᱯᱟᱹᱴᱷᱩᱣᱟᱹ ᱠᱚ ᱟᱨ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱠᱚ ᱧᱮᱞᱮᱫ ᱛᱟᱦᱮᱸᱫ, ᱩᱱᱠᱩ ᱠᱚᱨᱮᱱ ᱟᱭᱳ ᱵᱟᱵᱟ ᱠᱚ ᱚᱠᱟ ᱞᱮᱠᱟᱱ ᱥᱟᱸᱫᱮᱥ ᱛᱟᱦᱮᱱᱟ, ᱠᱷᱟᱴᱚ ᱛᱮᱞᱤᱧ ᱫᱚᱦᱚᱭᱟ᱾ ᱥᱟᱸᱫᱮᱥ ᱫᱚ ᱱᱚᱣᱟ ᱜᱮ, ᱱᱚᱜᱼᱚᱭ ᱤᱧ ᱢᱮᱱ ᱠᱮᱫ, ᱥᱚᱨᱠᱟᱨ ᱵᱟᱭ ᱮᱢᱟᱵᱚᱱ ᱠᱟᱱ ᱠᱟᱛᱷᱟ ᱫᱚ ᱵᱟᱝᱟ, ᱩᱱᱟᱹᱜ ᱵᱟᱝ ᱨᱮᱦᱚᱸ ᱟᱵᱚ ᱡᱟᱦᱟᱸ ᱛᱤᱱᱟᱹᱜ ᱵᱚ ᱠᱷᱚᱡᱽ ᱠᱟᱱᱟ, ᱩᱱᱟᱹᱜ ᱵᱟᱝ ᱨᱮᱦᱚᱸ ᱡᱟᱦᱟᱸ ᱛᱤᱱᱟᱹᱜ ᱮᱢ ᱵᱚᱱᱟ, ᱤᱱᱟᱹ ᱢᱟᱲᱟᱝ ᱟᱵᱚ ᱵᱚ ᱜᱮᱞᱮ ᱵᱤᱞᱤ ᱢᱟ, ᱮᱢᱟᱵᱚᱱ ᱜᱮᱭᱟᱭ᱾ ᱟᱨ ᱟᱵᱚ ᱱᱚᱣᱟ ᱛᱮᱵᱚ ᱚᱞ ᱯᱟᱲᱦᱟᱣ ᱞᱮᱱᱠᱷᱟᱱ ᱦᱟᱯᱮᱱ ᱫᱤᱱ ᱨᱮ ᱟᱵᱚ ᱢᱤᱫᱴᱤᱡ ᱟᱹᱥᱩᱞᱚᱜ ᱨᱮᱱᱟᱜ ᱦᱚᱨ ᱰᱟᱦᱟᱨ ᱵᱚ ᱧᱟᱢ ᱫᱟᱲᱮᱭᱟᱜ ᱜᱮᱭᱟ᱾ ᱱᱚᱜᱼᱚᱭ ᱤᱧ ᱢᱮᱱ ᱠᱮᱫ ᱞᱮᱠᱟ, ᱮᱢᱮᱞᱮ ᱯᱳᱥᱴ ᱨᱮᱱᱟᱜ ᱱᱚᱣᱟ ᱦᱟᱞᱮ ᱜᱮ ᱚᱰᱚᱠᱚᱜ ᱠᱟᱱᱟ 10,000, ᱚᱸᱰᱮ ᱠᱷᱚᱱ 3-4 ᱦᱟᱡᱟᱨ ᱢᱟ ᱥᱟᱱᱛᱟᱲᱤ ᱵᱷᱟᱥᱟ ᱞᱟᱹᱜᱤᱫ ᱱᱟᱦᱟᱜ ᱛᱟᱦᱮᱱ ᱠᱟᱱ ᱜᱮᱭᱟ᱾ ᱚᱸᱰᱮ ᱡᱟᱦᱟᱸᱭ ᱠᱚᱣᱟᱜ ᱥᱟᱱᱛᱟᱲᱤ ᱛᱮᱠᱚ ᱴᱨᱮᱱᱤᱝ ᱠᱚ ᱠᱚᱨᱟᱣ ᱠᱟᱜᱼᱟ, ᱰᱤᱮᱞᱮᱰ ᱠᱚ ᱠᱚᱨᱟᱣ ᱠᱟᱜᱼᱟ, ᱚᱱᱟ ᱵᱟᱫᱮ ᱡᱩᱫᱤ ᱚᱞᱪᱤᱠᱤ ᱵᱟᱲᱟᱭ ᱟᱠᱟᱫ, ᱮᱱᱠᱷᱟᱱ ᱩᱱᱤ ᱦᱚᱸᱭ ᱮᱞᱤᱡᱤᱵᱚᱞᱚᱜᱼᱟᱭ, ᱢᱮᱱᱫᱚ ᱯᱷᱚᱨᱢ ᱮ ᱮᱯᱞᱟᱭ ᱫᱟᱲᱮᱭᱟᱜᱼᱟ, ᱮᱠᱡᱟᱢ ᱦᱩᱭᱩᱜᱼᱟ, ᱚᱱᱟ ᱨᱮ ᱯᱟᱥᱟ, ᱮᱱᱠᱷᱟᱱᱮ ᱧᱟᱢᱟ᱾ ᱛᱚ ᱱᱚᱰᱮ ᱥᱚᱡᱷᱮ ᱢᱮᱱ ᱨᱮᱱᱟᱜ ᱠᱟᱛᱷᱟ ᱫᱚ, ᱡᱟᱦᱟᱸᱭ ᱠᱚ ᱚᱞᱪᱤᱠᱤ ᱵᱟᱠᱚ ᱪᱮᱫ ᱟᱠᱟᱫᱼᱟ, ᱵᱟᱠᱷᱟᱱ ᱚᱱᱮ ᱡᱮ ᱜᱨᱮᱡᱩᱭᱮᱥᱚᱱ ᱨᱮᱠᱚ ᱢᱮᱱᱟ, "ᱤᱧ ᱢᱟ ᱚᱞᱪᱤᱠᱤ ᱵᱟᱹᱧ ᱵᱟᱲᱟᱭ ᱟᱠᱟᱫᱼᱟ", ᱵᱟᱝ ᱵᱟᱰᱟᱭ ᱨᱮᱱᱟᱜ ᱚᱱᱟ ᱫᱚ ᱢᱟᱨᱟᱝ ᱯᱨᱚᱵᱞᱮᱢ ᱫᱚ ᱵᱟᱝ ᱠᱟᱱᱟ ᱱᱤᱛᱚᱜᱟᱜ ᱚᱠᱛᱚ ᱨᱮ᱾ ᱪᱮᱫᱟᱜ ᱥᱮ ᱢᱟᱲᱟᱝ ᱚᱯᱮᱠᱷᱟ ᱱᱤᱛᱚᱜ ᱫᱚ ᱡᱩᱫᱤ ᱵᱚᱱ ᱧᱮᱞᱟ, ᱟᱹᱰᱤ ᱜᱟᱱ ᱡᱟᱭᱜᱟ ᱨᱮᱜᱮ ᱤᱛᱩᱱ ᱟᱥᱲᱟ ᱠᱷᱩᱞᱟᱹᱣ ᱟᱠᱟᱱᱟ᱾ ᱯᱨᱟᱭᱵᱷᱮᱴᱞᱤ ᱤᱛᱩᱱ ᱟᱥᱲᱟ ᱚᱞᱪᱤᱠᱤ ᱱᱚᱜᱼᱚᱭ ᱠᱚ ᱪᱮᱫ ᱮᱫ ᱠᱚᱣᱟ, ᱚᱱᱟ ᱠᱷᱩᱞᱟᱹᱣ ᱟᱠᱟᱱᱟ᱾ ᱚᱱᱟ ᱥᱟᱶᱛᱮ ᱡᱚᱛᱚ ᱦᱚᱲᱟᱜ ᱛᱤ ᱨᱮᱜᱮ ᱮᱱᱰᱨᱚᱭᱮᱰ ᱯᱷᱳᱱ ᱛᱟᱦᱮᱱ ᱠᱟᱱᱟ᱾ ᱛᱚ ᱟᱵᱚ ᱢᱳᱵᱟᱭᱤᱞ ᱨᱮᱦᱚᱸ ᱤᱭᱩᱴᱩᱵᱽ ᱠᱚᱨᱮ ᱚᱱᱟ ᱚᱞᱪᱤᱠᱤ ᱚᱠᱟ ᱞᱮᱠᱟ ᱠᱚ ᱯᱟᱲᱦᱟᱣᱮᱫ ᱠᱚᱣᱟ, ᱪᱮᱫ ᱠᱚ, ᱚᱱᱟ ᱦᱚᱸ ᱟᱵᱚ ᱧᱮᱞ ᱠᱟᱛᱮ ᱱᱤᱡᱮ ᱦᱚᱸᱵᱚ ᱪᱮᱫ ᱫᱟᱲᱮᱭᱟᱜᱼᱟ᱾ ᱥᱟᱶᱛᱮ ᱢᱟᱨᱠᱮᱴ ᱨᱮ ᱵᱩᱦᱤ ᱦᱚᱸ ᱧᱟᱢᱚᱜ ᱠᱟᱱᱟ, ᱢᱮᱱᱫᱚ ᱚᱞᱪᱤᱠᱤ ᱢᱮᱥᱟ, ᱩᱲᱤᱭᱟᱹ ᱢᱮᱥᱟ, ᱤᱝᱞᱤᱥ ᱢᱮᱥᱟ ᱦᱚᱸ ᱛᱟᱦᱮᱱ ᱠᱟᱱ ᱜᱮᱭᱟ᱾ ᱠᱳᱱᱳ ᱚᱥᱩᱵᱤᱫᱷᱟ ᱫᱚ ᱵᱟᱝ ᱦᱩᱭᱩᱜᱼᱟ᱾ ᱛᱚ ᱱᱚᱰᱮ ᱡᱩᱫᱤ ᱟᱵᱚ ᱢᱚᱱᱮ ᱵᱚ ᱠᱮᱴᱮᱡᱟ, ᱮᱱᱠᱷᱟᱱ ᱫᱚ ᱡᱚᱛᱚ ᱡᱤᱱᱤᱥ ᱜᱮ ᱟᱞᱜᱟᱜ ᱜᱮᱭᱟ, ᱟᱸᱴ ᱫᱚ ᱵᱟᱝ ᱠᱟᱱᱟ᱾ ᱟᱨ ᱦᱟᱯᱮᱱ ᱫᱤᱱ ᱨᱮ ᱟᱹᱰᱤ ᱢᱟᱨᱟᱝ ᱯᱟᱹᱣᱲᱤ ᱟᱞᱮ ᱞᱮ ᱥᱟᱵᱮᱜᱼᱟ, ᱢᱮᱱᱫᱚ ᱱᱚᱜᱼᱚᱭ ᱱᱟᱦᱟᱜ ᱡᱟᱦᱟᱸ ᱨᱮᱜᱩᱞᱟᱨ ᱵᱤᱮᱰ ᱵᱟᱹᱱᱩᱜᱼᱟ ᱥᱟᱱᱛᱟᱲᱤ ᱞᱟᱹᱜᱤᱫ, ᱚᱱᱟ ᱵᱟᱠᱷᱨᱟ ᱦᱚᱸ ᱱᱟᱦᱟᱜ ᱞᱮᱛᱟᱲ ᱞᱮ ᱪᱷᱩᱴᱟᱹᱣ ᱠᱟᱱᱟ᱾ ᱚᱱᱟ ᱥᱟᱶᱛᱮ ᱱᱚᱜᱼᱚᱭ ᱡᱮ ᱯᱤᱡᱤ ᱯᱚᱨᱮ, ᱢᱮᱱᱫᱚ ᱚᱱᱟ 3 ᱤᱭᱟᱨᱥ ᱤᱱᱴᱤᱜᱨᱮᱴᱮᱰ ᱵᱤᱮᱰ ᱮᱢᱮᱰ ᱨᱮ ᱚᱸᱰᱮ ᱱᱤᱛ ᱫᱷᱟᱹᱵᱤᱡ ᱛᱮ ᱱᱚᱜᱼᱚᱭ ᱥᱟᱱᱛᱟᱲᱤ ᱯᱤᱡᱤ ᱠᱚᱫᱚ, ᱯᱤᱡᱤ ᱯᱟᱹᱴᱷᱩᱣᱟᱹ ᱫᱚ ᱵᱟᱠᱚ ᱮᱞᱤᱡᱤᱵᱚᱞᱚᱜ ᱠᱟᱱᱟ᱾ ᱦᱟᱞᱮ ᱜᱮ ᱟᱞᱮ ᱫᱟᱹᱵᱤ ᱥᱟᱠᱟᱢ ᱞᱮ ᱮᱢ ᱟᱠᱟᱫᱼᱟ᱾ ᱟᱨ ᱱᱚᱣᱟ ᱱᱚᱜᱼᱚᱭ ᱱᱟᱜ ᱢᱳᱣᱥᱩᱢᱤ ᱚᱫᱷᱤᱵᱮᱥᱚᱱ ᱡᱟᱦᱟᱸ ᱱᱟᱜ ᱥᱮᱯᱴᱮᱢᱵᱚᱨ 18 ᱠᱷᱚᱱ 25 ᱢᱮᱱᱟᱜᱼᱟ, ᱚᱱᱟ ᱛᱟᱞᱟ ᱨᱮᱦᱚᱸ ᱟᱞᱮ ᱪᱟᱞᱟᱣ ᱠᱟᱛᱮ ᱱᱟᱜ ᱥᱤᱮᱢ ᱥᱟᱞᱟᱜ ᱦᱚᱸ ᱪᱮ ᱮᱰᱩᱠᱮᱥᱚᱱ ᱢᱤᱱᱤᱥᱴᱟᱨ ᱠᱚ ᱥᱟᱞᱟᱜ ᱦᱚᱸ ᱧᱟᱯᱟᱢ ᱨᱮᱱᱟᱜ ᱱᱚᱝᱠᱟ ᱞᱮ ᱩᱭᱦᱟᱹᱨ ᱵᱷᱟᱵᱽᱱᱟ ᱟᱠᱟᱫᱼᱟ᱾ ᱟᱨ ᱚᱱᱟ ᱥᱟᱶᱛᱮ ᱢᱟᱨᱟᱝᱟᱜ ᱱᱟᱜ ᱱᱚᱜᱼᱚᱭ ᱡᱟᱦᱟᱸᱭ ᱳᱯᱤᱮᱥᱥᱤ, ᱳᱰᱤᱥᱟ ᱥᱤᱵᱤᱞ ᱥᱟᱨᱵᱷᱤᱥ, ᱚᱱᱟᱨᱮ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ ᱨᱮᱱᱟᱜ ᱡᱟᱦᱟᱸ, ᱚᱱᱟᱨᱮ ᱱᱤᱛ ᱫᱷᱟᱹᱵᱤᱡ ᱥᱟᱱᱛᱟᱲᱤ ᱞᱮᱝᱜᱩᱭᱮᱡᱽ ᱵᱟᱝ ᱤᱱᱴᱨᱳᱰᱤᱭᱩᱥ ᱟᱠᱟᱱᱟ᱾ ᱚᱱᱟ ᱨᱮᱦᱚᱸ ᱥᱟᱱᱛᱟᱲᱤ ᱞᱮᱝᱜᱩᱭᱮᱡᱽ ᱥᱮ ᱢᱤᱫᱴᱤᱡ ᱥᱟᱛᱟᱢ ᱚᱸᱰᱮ ᱛᱟᱦᱮᱱ ᱢᱟ, ᱚᱱᱟ ᱵᱟᱠᱷᱨᱟ ᱦᱚᱸ ᱟᱞᱮ ᱱᱟᱦᱟᱜ ᱢᱚᱱᱮ ᱞᱮ ᱢᱩᱠᱨᱩᱲ ᱟᱠᱟᱫᱼᱟ᱾ ᱟᱨ ᱛᱮᱦᱮᱧ ᱵᱟᱝᱠᱷᱟᱱ ᱜᱟᱯᱟ ᱦᱩᱭᱩᱜ ᱜᱮᱭᱟ, ᱱᱚᱣᱟ ᱟᱞᱮᱭᱟᱜ ᱯᱟᱹᱛᱭᱟᱹᱣ ᱢᱮᱱᱟᱜᱼᱟ, ᱜᱟᱹᱦᱤᱨ ᱯᱟᱹᱛᱭᱟᱹᱣ ᱢᱮᱱᱟᱜᱼᱟ᱾ ᱟᱨ ᱱᱚᱣᱟ ᱫᱚ ᱟᱞᱮ ᱥᱩᱢᱩᱝ ᱫᱚ ᱵᱟᱝᱟ, ᱡᱮ ᱡᱩᱫᱤ ᱦᱚᱸ ᱚᱸᱰᱮ ᱟᱵᱚ ᱮᱢᱟᱫ ᱵᱚᱱᱟ, ᱟᱨ ᱟᱵᱚ ᱡᱩᱫᱤ ᱚᱸᱰᱮ ᱵᱟᱵᱚ ᱯᱷᱮᱥᱟ, ᱮᱠᱡᱟᱢ ᱵᱟᱵᱚ ᱮᱢᱟ, ᱵᱟᱠᱷᱟᱱ ᱱᱚᱜᱼᱚᱭ ᱱᱚᱣᱟ ᱚᱱᱟᱨᱥ ᱠᱚ ᱪᱟᱹᱞᱩ ᱟᱠᱟᱱ, ᱱᱚᱣᱟ ᱠᱚᱨᱮ ᱡᱩᱫᱤ ᱵᱟᱵᱚ ᱚᱞᱚᱜᱼᱟ, ᱮᱱᱠᱷᱟᱱ ᱫᱚ ᱚᱱᱟ ᱫᱚ ᱥᱚᱨᱠᱟᱨᱟᱜ ᱫᱚ ᱵᱟᱭ ᱦᱟᱹᱱᱩᱜᱼᱟ, ᱥᱚᱨᱠᱟᱨᱟᱜ ᱫᱚ ᱵᱟᱭ ᱞᱚᱥᱚᱜᱼᱟ, ᱟᱵᱚᱣᱟᱜ ᱞᱚᱥᱚᱜᱼᱟ᱾ ᱟᱨ ᱱᱚᱰᱮ ᱟᱹᱰᱤ ᱢᱟᱨᱟᱝ ᱠᱟᱛᱷᱟᱧ ᱞᱟᱹᱭ ᱫᱚᱦᱚ ᱠᱟᱜ ᱠᱟᱱᱟ, ᱡᱚᱠᱷᱚᱱ ᱱᱟᱜ ᱟᱵᱚ ᱵᱚ ᱢᱮᱱᱮᱫᱼᱟ ᱟᱵᱚᱣᱟᱜ ᱠᱟᱱᱟ, ᱟᱵᱚᱣᱟᱜ ᱠᱟᱱᱟ, ᱢᱮᱱᱠᱷᱟᱱ ᱥᱟᱱᱛᱟᱲᱤ ᱵᱷᱟᱥᱟ ᱫᱚ ᱱᱤᱛᱚᱜ ᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱵᱷᱟᱨᱚᱛ ᱥᱚᱨᱠᱟᱨᱟᱜ ᱠᱟᱱᱟ, ᱥᱚᱨᱠᱟᱨᱟᱜ ᱵᱷᱟᱥᱟ ᱠᱟᱱᱟ᱾ ᱱᱚᱣᱟ ᱛᱮᱫᱚ ᱡᱚᱛᱚ ᱦᱚᱲ ᱠᱚ ᱚᱞ ᱯᱟᱲᱦᱟᱣ ᱫᱟᱲᱮᱭᱟᱜᱼᱟ, ᱡᱚᱛᱚ ᱠᱚ ᱪᱟᱹᱠᱨᱤ ᱱᱚᱠᱨᱤ ᱫᱟᱲᱮᱭᱟᱜᱼᱟ᱾ ᱡᱩᱫᱤ ᱟᱵᱚ ᱱᱟᱥᱮ ᱱᱚᱣᱟ ᱯᱚᱪᱷᱤᱢ ᱵᱟᱝᱞᱟ ᱵᱚ ᱪᱟᱞᱟᱜᱼᱟ, ᱟᱹᱰᱤᱜᱟᱱ ᱮᱴᱟᱜ ᱡᱟᱹᱛᱤ ᱨᱤᱱ ᱦᱚᱲ ᱠᱚ ᱥᱟᱱᱛᱟᱲᱤ ᱛᱮ ᱚᱱᱟᱨᱥ ᱠᱚ ᱚᱞᱚᱜ ᱠᱟᱱᱟ, ᱥᱟᱱᱛᱟᱲᱤ ᱛᱮᱠᱚ ᱯᱤᱡᱤ ᱮᱜᱼᱟ, ᱥᱟᱱᱛᱟᱲᱤ ᱛᱮᱠᱚ ᱯᱤᱮᱭᱤᱪᱰᱤ ᱮᱜᱼᱟ᱾ ᱱᱚᱝᱠᱟ ᱠᱤ ᱠᱚᱞᱮᱡᱽ ᱨᱮ ᱟᱨ ᱤᱭᱩᱱᱤᱵᱷᱟᱨᱥᱤᱴᱤ ᱨᱮ ᱜᱚᱵᱷᱢᱮᱱᱴ ᱪᱟᱹᱠᱨᱤ ᱠᱚ ᱧᱟᱢ ᱟᱠᱟᱫᱼᱟ, ᱡᱟᱦᱟᱸ ᱫᱚ ᱟᱥᱤᱥᱴᱮᱱᱴ ᱯᱨᱚᱯᱷᱮᱥᱚᱨ ᱦᱚᱸᱠᱚ ᱵᱮᱱᱟᱣ ᱟᱠᱟᱱᱟ᱾ ᱛᱚ ᱦᱟᱯᱮᱱ ᱫᱤᱱ ᱨᱮ ᱟᱵᱚ ᱳᱰᱤᱥᱟ ᱨᱮᱦᱚᱸ ᱱᱚᱝᱠᱟ ᱵᱟᱝ ᱦᱩᱭᱩᱜᱼᱟ ᱛᱚ? ᱢᱮᱱᱫᱚ ᱩᱱ ᱡᱚᱦᱚᱜ ᱫᱚ ᱱᱟᱜ ᱪᱮᱫ ᱵᱚᱱ ᱞᱟᱹᱭᱟ, ᱟᱵᱚ ᱢᱟ ᱵᱟᱵᱚ ᱚᱞᱚᱜ ᱠᱟᱱᱟ, ᱛᱟᱭᱚᱢ ᱛᱮ ᱡᱚᱠᱷᱚᱱ ᱩᱱᱠᱩ ᱠᱚ ᱫᱤᱠᱩ ᱠᱚᱠᱚ ᱚᱞᱚᱜᱼᱟ ᱳᱰᱤᱥᱟ ᱨᱮᱦᱚᱸ ᱟᱨ ᱠᱚ ᱪᱟᱹᱠᱨᱤᱭᱟ, ᱩᱱ ᱡᱚᱦᱚᱜ ᱫᱚᱵᱚ ᱢᱮᱱᱟ ᱱᱩᱠᱩ ᱫᱚ ᱯᱩᱭᱥᱟᱹ ᱮᱢ ᱠᱟᱛᱮ ᱥᱟᱨᱴᱤᱯᱷᱤᱠᱮᱴ ᱠᱚ ᱧᱟᱢ ᱟᱠᱟᱫᱼᱟ ᱟᱨ ᱠᱚ ᱪᱟᱹᱠᱨᱤ ᱟᱠᱟᱫᱼᱟ᱾ ᱱᱚᱣᱟ ᱩᱱ ᱡᱚᱦᱚᱜ ᱟᱞᱚ ᱵᱚ ᱢᱮᱱ ᱢᱟ᱾ ᱛᱚ ᱚᱱᱟᱛᱮ ᱱᱤᱛᱚᱜ ᱚᱠᱛᱚ ᱢᱮᱱᱟᱜ ᱨᱮᱜᱮ ᱟᱵᱚ ᱵᱚ ᱪᱮᱸᱜᱷᱟᱜ ᱢᱟ᱾ ᱟᱨ ᱱᱚᱜᱼᱚᱭ ᱡᱮ ᱚᱞᱚᱜ ᱯᱟᱲᱦᱟᱜ ᱨᱮᱱᱟᱜ ᱫᱟᱣ ᱵᱚ ᱧᱟᱢᱮᱜᱼᱟ, ᱛᱮᱦᱮᱧ ᱵᱚ ᱚᱞ ᱠᱟᱜ ᱠᱷᱟᱱ ᱫᱚ ᱥᱤᱫ ᱥᱟᱠᱟᱢ ᱜᱮ ᱢᱟᱨᱟᱝ ᱡᱤᱱᱤᱥ ᱠᱟᱱᱟ᱾ ᱛᱤᱱᱟᱹᱜ ᱮᱢ ᱢᱚᱪᱟ ᱛᱮᱫᱚ ᱟᱹᱰᱤ ᱜᱟᱱ ᱜᱮᱠᱚ ᱵᱟᱰᱟᱭ ᱠᱟᱜᱼᱟ, ᱵᱟᱰᱟᱭ ᱟᱠᱟᱫ ᱜᱮᱭᱟ ᱠᱚ, ᱢᱮᱱᱠᱷᱟᱱ ᱥᱤᱫ ᱥᱟᱠᱟᱢ ᱛᱟᱠᱚ ᱵᱟᱹᱱᱩᱜᱼᱟ, ᱢᱮᱱᱫᱚ ᱥᱟᱨᱴᱤᱯᱷᱤᱠᱮᱴ ᱛᱟᱠᱚ ᱵᱟᱹᱱᱩᱜᱼᱟ᱾ ᱢᱮᱱᱠᱷᱟᱱ ᱥᱟᱨᱴᱤᱯᱷᱤᱠᱮᱴ ᱵᱟᱝ ᱛᱟᱦᱮᱱ ᱠᱷᱟᱱ ᱫᱚ ᱚᱸᱰᱮ ᱫᱚ ᱵᱟᱢ ᱤᱞᱤᱡᱤᱵᱚᱞᱚᱜᱼᱟ᱾ ᱛᱚ ᱚᱱᱟᱛᱮ ᱥᱟᱨᱴᱤᱯᱷᱤᱠᱮᱴ ᱱᱚᱜᱼᱚᱭ ᱥᱚᱨᱠᱟᱨᱟᱜ ᱤᱱᱥᱴᱤᱴᱤᱭᱩᱴ ᱠᱷᱚᱱ ᱵᱚ ᱦᱟᱛᱟᱣ ᱢᱟ᱾ ᱟᱨ ᱢᱤᱫᱴᱤᱡ ᱱᱚᱰᱮ ᱢᱤᱫᱴᱤᱡ ᱠᱚᱱᱯᱷᱤᱭᱩᱡᱚᱱ ᱠᱟᱛᱷᱟ ᱫᱚ ᱱᱚᱣᱟ ᱠᱟᱱᱟ, ᱟᱵᱚ ᱵᱚᱱ ᱧᱮᱞᱮᱫᱼᱟ ᱳᱰᱤᱥᱟ ᱯᱚᱱᱚᱛ ᱨᱮ ᱟᱹᱰᱤ ᱜᱟᱱ ᱜᱟᱶᱛᱟ ᱢᱮᱱᱟᱜᱼᱟ, ᱡᱟᱦᱟᱸ ᱫᱚ ᱡᱟᱦᱟᱸ ᱦᱚᱛᱮᱛᱮ ᱱᱚᱜᱼᱚᱭ ᱱᱟᱜ ᱚᱞᱪᱤᱠᱤ ᱵᱤᱱᱤᱰ ᱠᱚᱠᱚ ᱮᱢ ᱦᱚᱪᱚᱭᱮᱫ ᱠᱚᱣᱟ᱾ ᱚᱱᱟ ᱦᱚᱸᱠᱚ ᱧᱩᱛᱩᱢ ᱠᱟᱜ ᱠᱟᱱᱟ, ᱱᱚᱜᱼᱚᱭ +2 ᱠᱚ ᱧᱩᱛᱩᱢᱮᱜᱼᱟ, +3 ᱠᱚ ᱧᱩᱛᱩᱢᱮᱜᱼᱟ, PG ᱦᱚᱸᱠᱚ ᱧᱩᱛᱩᱢ ᱠᱟᱜ ᱠᱟᱱᱟ᱾ ᱟᱨ ᱱᱚᱛᱮ ᱜᱚᱵᱷᱢᱮᱱᱴᱟᱜ ᱤᱱᱥᱴᱤᱴᱤᱭᱩᱴ ᱨᱮ +2, +3, +2 ᱢᱟ ᱱᱟᱜ ᱵᱟᱹᱱᱩᱜᱼᱟ, +3 PG ᱛᱟᱵᱚ ᱪᱟᱹᱞᱩ ᱟᱠᱟᱱᱟ᱾ ᱛᱚ ᱱᱤᱱᱟᱹᱜ ᱜᱤᱧ ᱢᱮᱱ ᱫᱚᱦᱚ ᱠᱟᱜ ᱠᱟᱱᱟ, ᱚᱸᱰᱮ ᱦᱚᱸ ᱚᱞᱚᱜ ᱯᱮ, ᱢᱟᱱᱟ ᱫᱚ ᱵᱟᱝ ᱠᱟᱱᱟ, ᱢᱮᱱᱠᱷᱟᱱ ᱡᱮ ᱚᱱᱟ ᱥᱟᱨᱴᱤᱯᱷᱤᱠᱮᱴ ᱛᱮᱜᱮ ᱱᱟᱦᱟᱜ ᱥᱚᱨᱠᱟᱨ ᱪᱟᱹᱠᱨᱤ ᱯᱮ ᱧᱟᱢᱟ, ᱱᱚᱣᱟ ᱵᱷᱩᱞ ᱩᱭᱦᱟᱹᱨ ᱫᱚ ᱟᱞᱚᱯᱮ ᱫᱚᱦᱚᱭᱟ᱾ ᱥᱟᱱᱟᱢ ᱜᱟᱨᱰᱤᱭᱟᱱ ᱠᱚᱴᱷᱮᱱ ᱦᱚᱸ ᱱᱮᱦᱚᱨ ᱟᱨ ᱥᱴᱩᱰᱮᱱᱴ ᱠᱚᱴᱷᱮᱱ ᱦᱚᱸ ᱱᱮᱦᱚᱨ᱾ ᱪᱮᱫᱟᱜ ᱥᱮ ᱦᱩᱭᱛᱚ ᱟᱵᱚ ᱡᱩᱫᱤ ᱵᱚᱱ ᱞᱟᱹᱭᱟ ᱥᱮᱫᱟᱭ ᱠᱚ ᱧᱟᱢ ᱞᱮᱜᱼᱟ 1992 ᱨᱮ, ᱚᱱᱟ ᱚᱠᱛᱚ ᱨᱮᱫᱚ ᱟᱥᱮᱠᱟ ᱥᱟᱨᱴᱤᱯᱷᱤᱠᱮᱴ ᱥᱳ ᱠᱟᱛᱮ ᱦᱚᱸᱠᱚ ᱧᱟᱢ ᱞᱮᱜᱼᱟ, ᱡᱚᱠᱷᱚᱱ 1992 ᱨᱮ 30 ᱜᱚᱴᱟᱝ ᱢᱟᱪᱮᱫ ᱠᱚ ᱵᱟᱦᱟᱞ ᱞᱮᱱᱟ᱾ ᱩᱱ ᱡᱚᱦᱚᱜ ᱫᱚ ᱳᱰᱤᱥᱟ ᱨᱮ ᱚᱞᱚᱜ ᱯᱟᱲᱦᱟᱜ ᱜᱮ ᱵᱟᱝ ᱪᱟᱹᱞᱩ ᱞᱮᱱᱟ᱾ ᱢᱮᱱᱠᱷᱟᱱ ᱱᱤᱛᱚᱜ ᱫᱚ ᱱᱚᱜᱼᱚᱭ ᱳᱰᱤᱥᱟ ᱨᱮ +3 ᱨᱮᱦᱚᱸ ᱪᱟᱹᱞᱩᱭᱮᱱᱟ, ᱢᱟᱱᱮ ᱜᱚᱵᱷᱢᱮᱱᱴ ᱞᱮᱵᱮᱞ ᱨᱮ ᱠᱚᱞᱮᱡᱽ ᱨᱮ +3 ᱨᱮᱦᱚᱸ ᱪᱟᱹᱞᱩᱭᱮᱱᱟ ᱥᱟᱱᱛᱟᱲᱤ, PG ᱨᱮᱦᱚᱸ ᱪᱟᱹᱞᱩᱭᱮᱱᱟ ᱥᱟᱱᱛᱟᱲᱤ, PhD ᱨᱮᱦᱚᱸ ᱪᱟᱹᱞᱩᱭᱮᱱᱟ ᱥᱟᱱᱛᱟᱲᱤ, ᱜᱚᱵᱷᱢᱮᱱᱴ ᱞᱮᱵᱮᱞ ᱨᱮ᱾ ᱟᱨ ᱱᱚᱣᱟ ᱢᱟ ᱱᱟᱦᱟᱜ ᱚᱱᱟ ᱦᱤᱥᱟᱹᱵ ᱛᱮ ᱱᱚᱣᱟ ᱥᱟᱨᱴᱤᱯᱷᱤᱠᱮᱴ ᱠᱷᱚᱱ ᱫᱚ ᱜᱚᱵᱷᱢᱮᱱᱴ ᱤᱱᱥᱴᱤᱴᱤᱭᱩᱴ ᱨᱮᱱᱟᱜ ᱥᱟᱨᱴᱤᱯᱷᱤᱠᱮᱴ ᱫᱚ ᱟᱹᱰᱤ ᱜᱮ ᱦᱟᱢᱟᱞᱟ᱾ ᱛᱚ ᱱᱚᱣᱟ ᱠᱚᱱᱯᱷᱤᱭᱩᱡᱚᱱ ᱦᱚᱸ ᱟᱹᱰᱤ ᱦᱚᱲ ᱴᱷᱮᱱᱤᱧ ᱟᱸᱡᱚᱢ ᱟᱠᱟᱫᱼᱟ, ᱤᱧ ᱢᱟ ᱱᱚᱰᱮ ᱠᱷᱚᱱᱤᱧ +3 ᱟᱠᱟᱫᱼᱟ, ᱱᱚᱰᱮ ᱠᱷᱚᱱᱤᱧ PG ᱟᱠᱟᱫᱼᱟ᱾ ᱟᱨ ᱱᱚᱝᱠᱟ ᱦᱚᱸ ᱚᱸᱰᱮ ᱠᱷᱚᱱ ᱡᱟᱦᱟᱸᱭ ᱠᱚᱠᱚ +3 ᱟᱠᱟᱫ ᱠᱚ, PG ᱟᱠᱟᱫ ᱠᱚ, ᱡᱚᱠᱷᱚᱱ ᱠᱤᱥ ᱨᱮ PhD ᱠᱚ ᱚᱰᱚᱠᱮᱱᱟ, ᱩᱱ ᱡᱚᱦᱚᱜ ᱠᱚ ᱪᱟᱞᱟᱣ ᱞᱮᱱᱟ ᱩᱱᱠᱩ ᱯᱟᱹᱴᱷᱩᱣᱟᱹ ᱦᱚᱸ, ᱢᱮᱱᱠᱷᱟᱱ ᱚᱸᱰᱮ ᱠᱷᱚᱱ ᱠᱚ ᱨᱤᱡᱮᱠᱴ ᱟᱠᱟᱱᱟ᱾ ᱡᱮ ᱚᱱᱟ +3 ᱥᱟᱨᱴᱤᱯᱷᱤᱠᱮᱴ ᱠᱚᱛᱮ PG ᱦᱚᱸ ᱱᱚᱜᱼᱚᱭ ᱱᱤᱛᱚᱜ ᱢᱟ ᱮᱱᱴᱨᱟᱱᱥ ᱦᱩᱭᱩᱜ ᱠᱟᱱᱟ, ᱚᱱᱟ ᱠᱚᱨᱮ ᱡᱚᱠᱷᱚᱱ ᱠᱚ ᱮᱯᱞᱟᱭᱮᱜᱼᱟ, ᱮᱯᱞᱟᱭ ᱠᱟᱛᱮ ᱢᱟ ᱴᱷᱤᱠ ᱜᱮᱭᱟ ᱠᱚ, ᱥᱤᱞᱮᱠᱴ, ᱢᱟᱱᱮ ᱯᱷᱚᱨᱢ ᱢᱟ ᱯᱮᱨᱮᱡ ᱮᱱᱟ, ᱮᱱᱴᱨᱟᱱᱥ ᱦᱚᱸᱠᱚ ᱮᱢ ᱠᱮᱜᱼᱟ, ᱡᱚᱠᱷᱚᱱ ᱜᱮ ᱰᱚᱠᱩᱢᱮᱱᱴ ᱵᱷᱮᱨᱤᱯᱷᱤᱠᱮᱥᱚᱱ ᱦᱩᱭᱩᱜ ᱠᱟᱱᱟ, ᱰᱚᱠᱩᱢᱮᱱᱴ ᱵᱷᱮᱨᱤᱯᱷᱤᱠᱮᱥᱚᱱ ᱨᱮᱠᱚ ᱠᱟᱹᱴᱤ ᱟᱠᱟᱱᱟ᱾ ᱩᱱ ᱡᱚᱦᱚᱜ ᱫᱚ ᱟᱹᱰᱤ ᱫᱩᱠ ᱠᱚ ᱵᱩᱡᱷᱟᱹᱣ ᱟᱠᱟᱫᱼᱟ, ᱡᱮ ᱢᱟᱲᱟᱝ ᱠᱚ ᱞᱟᱹᱭᱮᱫ ᱛᱟᱦᱮᱸᱫ ᱪᱮᱫᱟᱜ ᱵᱟᱹᱧ ᱟᱸᱡᱚᱢ ᱞᱮᱜᱼᱟ, ᱱᱤᱛᱚᱜ ᱱᱚᱣᱟᱛᱤᱧ ᱵᱮᱠᱟᱨ ᱮᱱᱟ᱾ ᱚᱱᱟ ᱡᱤᱱᱤᱥ ᱟᱞᱚ ᱦᱩᱭᱩᱜ ᱢᱟ, ᱡᱮ ᱟᱞᱮ ᱪᱮᱛᱟᱱ ᱨᱮ ᱫᱚᱥ ᱟᱞᱚ ᱦᱩᱭᱩᱜ ᱢᱟ, ᱚᱱᱟᱜᱤᱧ ᱞᱟᱹᱭ ᱥᱚᱫᱚᱨ ᱠᱟᱱᱟ᱾ ᱟᱨ ᱱᱮᱦᱚᱨ ᱛᱟᱦᱮᱱ ᱠᱟᱱᱟ, ᱡᱟᱦᱟᱸ ᱛᱤᱱᱟᱹᱜ ᱫᱟᱣ ᱵᱚ ᱧᱟᱢ ᱟᱠᱟᱫ, ᱚᱱᱟ ᱵᱚ ᱚᱞ ᱯᱟᱲᱦᱟᱜ ᱢᱟ᱾ ᱟᱨ ᱦᱟᱯᱮᱱ ᱫᱤᱱ ᱨᱮ ᱱᱤᱦᱟᱹᱛᱤ ᱪᱟᱹᱠᱨᱤ ᱦᱩᱭᱩᱜ ᱜᱮᱭᱟ, ᱤᱧᱟᱹᱜ ᱯᱟᱹᱛᱭᱟᱹᱣ ᱢᱮᱱᱟᱜᱼᱟ᱾ ᱠᱞᱟᱥ 6 ᱠᱷᱚᱱ ᱯᱞᱟᱥ 2 ᱦᱚᱸ ᱛᱟᱵᱚ ᱪᱟᱹᱞᱩᱜ ᱜᱮᱭᱟ, ᱟᱨ ᱡᱟᱦᱟᱸ ᱜᱮ ᱠᱚᱞᱮᱡᱽ ᱠᱚᱨᱮ ᱦᱚᱸ ᱪᱟᱹᱞᱩᱜ ᱜᱮᱭᱟ, ᱤᱭᱩᱱᱤᱵᱷᱟᱨᱥᱤᱴᱤ ᱨᱮᱦᱚᱸ ᱪᱟᱹᱞᱩᱜ ᱜᱮᱭᱟ᱾ ᱟᱨ ᱟᱵᱚ ᱦᱚᱸ ᱟᱵᱚᱣᱟᱜ ᱯᱟᱹᱨᱥᱤ ᱛᱮ ᱮᱴᱟᱜ ᱠᱚ ᱞᱮᱠᱟ ᱪᱟᱹᱠᱨᱤ ᱱᱚᱠᱨᱤ ᱦᱚᱸᱵᱚ ᱧᱟᱢ ᱜᱮᱭᱟ ᱟᱨ ᱵᱚ ᱟᱹᱥᱩᱞᱚᱜ ᱜᱮᱭᱟ᱾ ᱟᱨ ᱟᱵᱚᱣᱟᱜ ᱥᱟᱱᱛᱟᱲᱤ ᱯᱟᱹᱨᱥᱤ, ᱟᱵᱚᱣᱟᱜ ᱥᱟᱶᱦᱮᱫ ᱟᱨ ᱟᱵᱚᱣᱟᱜ ᱚᱞᱪᱤᱠᱤ ᱵᱚ ᱡᱤᱭᱟᱹᱲ ᱫᱚᱦᱚᱭ, ᱵᱟᱧᱪᱟᱣ ᱫᱚᱦᱚᱭ ᱜᱮᱭᱟ᱾ ᱥᱟᱱᱟᱢ ᱧᱮᱧᱮᱞᱤᱭᱟᱹ ᱠᱚ, ᱡᱟᱦᱟᱸ ᱪᱤᱛᱟᱹᱨ ᱯᱮ ᱧᱮᱞᱮᱫ ᱛᱟᱦᱮᱸᱫ, ᱡᱟᱦᱟᱸ ᱠᱷᱚᱵᱚᱨ ᱵᱚᱱ ᱟᱸᱡᱚᱢᱮᱫ ᱛᱟᱦᱮᱸᱫ, ᱢᱮᱱᱫᱚ ᱛᱮᱦᱮᱧ ᱥᱟᱱᱛᱟᱲᱤ ᱥᱟᱛᱟᱢ ᱛᱮ ᱛᱮᱦᱮᱧ ᱚᱞᱚᱜ ᱯᱟᱲᱦᱟᱣ ᱨᱮᱱᱟᱜ ᱢᱤᱫ ᱵᱟᱨ ᱜᱟᱞᱚᱪ ᱵᱚᱱ ᱜᱟᱯᱟᱞᱢᱟᱨᱟᱣ ᱠᱟᱱ ᱛᱟᱦᱮᱸᱫ᱾ ᱡᱟᱦᱟᱸ ᱞᱮᱠᱟ ᱢᱤᱫ ᱠᱟᱛᱷᱟ ᱠᱤᱱ ᱫᱚᱦᱚᱭᱮᱫ ᱛᱟᱦᱮᱸᱫ, ᱡᱟᱦᱟᱸ ᱞᱮᱠᱟ ᱠᱤᱱ ᱢᱮᱱᱮᱫᱼᱟ, ᱥᱟᱱᱛᱟᱲᱤ ᱛᱮ ᱡᱟᱦᱟᱸ ᱛᱤᱱᱟᱹᱝ ᱜᱮ ᱯᱟᱹᱴᱷᱩᱣᱟᱹ ᱵᱤᱱ ᱚᱞᱚᱜ ᱯᱟᱲᱦᱟᱜ ᱠᱟᱱᱟ ᱠᱚ, ᱟᱨ ᱵᱟᱝᱠᱷᱟᱱ ᱛᱮᱦᱮᱧ ᱥᱟᱢᱟᱨ ᱵᱷᱮᱠᱮᱥᱚᱱ ᱨᱮ ᱡᱟᱦᱟᱸ ᱛᱤᱱᱟᱹᱝ ᱜᱮ ᱛᱮᱦᱮᱧ ᱥᱳᱥᱟᱞ ᱨᱮᱱ ᱡᱟᱦᱟᱸ ᱛᱤᱱᱟᱹᱝ ᱦᱚᱲ ᱢᱮᱱᱟᱜ ᱠᱚᱣᱟ, ᱵᱟᱝᱠᱷᱟᱱ ᱥᱟᱱᱛᱟᱲ ᱠᱚᱢᱩᱱᱤᱴᱤ ᱛᱟᱹᱨᱤᱛᱮ ᱡᱟᱦᱟᱸ ᱛᱤᱱᱟᱹᱝ ᱜᱮ ᱛᱮᱦᱮᱧ ᱤᱱᱥᱴᱤᱴᱤᱭᱩᱴ ᱠᱚᱠᱚ ᱵᱮᱱᱟᱣ ᱟᱠᱟᱫᱟ ᱟᱨ ᱵᱟᱝᱠᱷᱟᱱ ᱥᱚᱝᱜᱚᱴᱷᱚᱱ ᱠᱚᱠᱚ ᱵᱮᱱᱟᱣ ᱟᱠᱟᱫᱟ, ᱱᱩᱠᱩ ᱠᱚ ᱛᱟᱹᱨᱤᱛᱮ ᱡᱟᱦᱟᱸ ᱥᱮᱪᱮᱫ ᱨᱮᱱᱟᱜ ᱵᱮᱵᱚᱥᱛᱷᱟ ᱪᱟᱞᱟᱜ ᱠᱟᱱᱟ, ᱢᱮᱱᱫᱚ ᱡᱟᱦᱟᱸ ᱞᱮᱠᱟ ᱛᱮᱦᱮᱧ ᱟᱥᱮᱠᱟ ᱯᱟᱦᱴᱟ ᱥᱮᱱ ᱠᱷᱚᱱ ᱦᱩᱭ ᱥᱟᱦᱤᱛᱛᱚ ᱮᱠᱟᱰᱮᱢᱤ ᱧᱩᱛᱩᱢ ᱛᱮ ᱡᱟᱦᱟᱸ ᱞᱮᱠᱟ ᱢᱮᱱᱟᱜ ᱟᱠᱟᱫᱼᱟ, ᱟᱭᱢᱟ ᱜᱟᱶᱛᱟ ᱢᱮᱱᱟᱜ ᱟᱠᱟᱫᱟ, ᱱᱚᱝᱠᱟᱱᱟᱜ ᱡᱟᱦᱟᱸ ᱛᱤᱱᱟᱹᱝ ᱜᱮ ᱛᱮᱦᱮᱧ ᱚᱞᱪᱤᱠᱤ ᱪᱮᱫᱚᱜ ᱨᱮᱱᱟᱜ ᱟᱭᱢᱟ ᱜᱟᱶᱛᱟ ᱢᱮᱱᱟᱜ ᱟᱠᱟᱫᱟ, ᱱᱩᱠᱩ ᱚᱞᱪᱤᱠᱤ ᱪᱮᱛᱟᱱ ᱨᱮᱠᱚ ᱠᱟᱹᱢᱤ ᱠᱟᱱᱟ᱾ ᱛᱚᱵᱮ ᱚᱱᱟ ᱥᱟᱨᱴᱤᱯᱷᱤᱠᱮᱴ ᱫᱚ ᱵᱟᱝ ᱜᱮ ᱵᱷᱮᱞᱤᱰᱟ, ᱢᱟᱱᱮ ᱥᱤᱫᱷᱟᱹ ᱥᱤᱫᱷᱤ ᱢᱮᱱ ᱜᱟᱱᱚᱜᱚᱜᱼᱟ, ᱟᱥᱮᱠᱟ ᱛᱟᱹᱨᱤ ᱦᱩᱭᱩᱜ ᱟᱨ ᱵᱟᱝᱠᱷᱟᱱ ᱛᱮᱦᱮᱧ ᱥᱟᱦᱤᱛᱛᱚ ᱮᱠᱟᱰᱮᱢᱤ ᱛᱟᱹᱨᱤ ᱦᱩᱭᱩᱜ ᱟᱨ ᱵᱟᱝᱠᱷᱟᱱ ᱟᱭᱢᱟ ᱡᱟᱦᱟᱸ ᱛᱤᱱᱟᱹᱜ ᱥᱟᱨᱟᱣᱱᱟ ᱴᱨᱟᱥᱴ ᱦᱩᱭᱩᱜ, ᱡᱟᱦᱟᱸ ᱛᱤᱱᱟᱹᱜ ᱜᱮ ᱴᱨᱟᱥᱴ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱮ ᱢᱤᱫᱴᱟᱝ ᱯᱨᱟᱭᱵᱷᱮᱴ ᱚᱨᱜᱟᱱᱟᱭᱡᱮᱥᱚᱱ ᱠᱚ ᱢᱮᱱᱟᱜ ᱠᱚᱣᱟ, ᱱᱩᱠᱩ ᱛᱟᱹᱨᱤᱛᱮ ᱡᱟᱦᱟᱸ ᱚᱞᱪᱤᱠᱤ ᱪᱟᱞᱟᱜ ᱠᱟᱱᱟ ᱟᱨ ᱱᱚᱣᱟ ᱫᱚ ᱤᱱᱵᱷᱮᱞᱤᱰ ᱜᱮᱭᱟ, ᱢᱮᱱᱫᱚ ᱱᱩᱭ ᱫᱚ ᱱᱚᱣᱟ ᱥᱟᱨᱴᱤᱯᱷᱤᱠᱮᱴ ᱫᱚ ᱚᱠᱟ ᱞᱮᱠᱟ ᱮᱸᱜᱮᱞ ᱛᱮᱦᱚᱸ ᱵᱟᱝ ᱜᱮ ᱠᱟᱹᱢᱤᱭᱟ ᱢᱮᱱᱛᱮ ᱥᱚᱨᱠᱟᱨᱤ ᱫᱷᱟᱯ ᱨᱮ ᱥᱤᱫᱷᱟᱹ ᱵᱤᱠᱨᱚᱢ ᱜᱚᱢᱠᱮ ᱛᱟᱹᱠᱤᱱ ᱠᱤᱱ ᱢᱮᱱᱮᱫ ᱛᱟᱦᱮᱸᱫ᱾ ᱱᱟᱥᱮᱱᱟᱜ ᱦᱩᱭᱛᱚ ᱚᱱᱟ ᱪᱟᱹᱠᱨᱤ ᱧᱟᱢ ᱨᱮ ᱥᱟᱯᱳᱨᱴᱤᱝ ᱰᱚᱠᱩᱢᱮᱱᱴ ᱞᱮᱠᱟᱛᱮ ᱠᱚ ᱠᱟᱹᱢᱤᱭᱟ, ᱢᱮᱱᱠᱷᱟᱱ ᱠᱷᱟᱹᱞᱤ ᱤᱧᱟᱹᱜ ᱢᱮᱱ ᱫᱚ ᱢᱤᱫᱴᱤᱡ ᱜᱤᱫᱽᱨᱟᱹ ᱡᱩᱫᱤ ᱜᱚᱵᱷᱢᱮᱱᱴ ᱤᱱᱥᱴᱤᱴᱤᱭᱩᱴ ᱠᱷᱚᱱ, ᱩᱱᱤ ᱫᱚ ᱯᱞᱟᱥ 2 ᱦᱚᱸ ᱵᱟᱭ ᱯᱟᱲᱦᱟᱣ ᱠᱟᱱᱟ, ᱯᱞᱟᱥ 3 ᱦᱚᱸ ᱵᱟᱝᱟ, ᱪᱮᱫ ᱦᱚᱸ ᱵᱟᱝᱟ, ᱠᱷᱟᱹᱞᱤ ᱟᱥᱮᱠᱟ ᱠᱷᱚᱱ ᱜᱮ ᱠᱚᱨᱟᱣ ᱟᱠᱟᱫᱼᱟᱭ, ᱟᱨ ᱚᱱᱟ ᱥᱟᱨᱴᱤᱯᱷᱤᱠᱮᱴ ᱛᱮᱜᱮ ᱢᱮᱱᱟᱭ ᱤᱧ ᱪᱟᱹᱠᱨᱤ ᱢᱟ, ᱚᱱᱟ ᱫᱚ ᱵᱟᱝ ᱦᱩᱭ ᱠᱮᱭᱟ᱾ ᱜᱚᱵᱷᱢᱮᱱᱴ ᱤᱱᱥᱴᱤᱴᱤᱭᱩᱴ ᱠᱷᱚᱱ ᱦᱚᱸ ᱛᱟᱭ ᱛᱟᱦᱮᱱ ᱢᱟ ᱥᱟᱨᱴᱤᱯᱷᱤᱠᱮᱴ, ᱯᱞᱟᱥ 2 ᱯᱞᱟᱥ 3, ᱚᱱᱟ ᱥᱟᱶᱛᱮ ᱡᱩᱫᱤ ᱟᱥᱮᱠᱟ ᱠᱚᱨᱮ ᱠᱷᱚᱱ ᱛᱟᱦᱮᱱ ᱠᱟᱱᱟ, ᱚᱱᱟ ᱫᱚ ᱦᱚᱭᱛᱳ ᱢᱤᱫᱴᱤᱡ ᱥᱟᱯᱳᱨᱴᱤᱝ ᱰᱚᱠᱩᱢᱮᱱᱴ ᱞᱮᱠᱟᱛᱮ ᱠᱟᱹᱢᱤᱭᱟᱭ, ᱢᱮᱱᱠᱷᱟᱱ ᱚᱱᱟ ᱥᱩᱢᱩᱝ ᱛᱮᱜᱮ ᱪᱟᱹᱠᱨᱤ ᱫᱚ ᱵᱟᱭ ᱧᱟᱢᱚᱜᱼᱟ, ᱪᱮ ᱚᱠᱟ ᱨᱮᱦᱚᱸ ᱚᱞ ᱯᱟᱲᱦᱟᱣ ᱫᱚ ᱵᱟᱭ ᱫᱟᱲᱮᱭᱟᱜᱼᱟ᱾ ᱛᱚ ᱩᱱᱠᱩ ᱡᱟᱦᱟᱸᱭ ᱠᱚᱠᱚ ᱠᱟᱹᱢᱤ ᱠᱟᱱᱟ, ᱡᱟᱦᱟᱸ ᱠᱚ ᱪᱟᱹᱞᱩ ᱟᱠᱟᱫᱼᱟ, ᱚᱱᱟ ᱦᱚᱸ ᱵᱟᱹᱲᱤᱡ ᱫᱚ ᱵᱟᱝ ᱠᱟᱱᱟ, ᱢᱮᱱᱫᱚ ᱪᱤᱠᱤ ᱪᱷᱟᱨᱟᱣ ᱱᱚᱣᱟ ᱧᱩᱛᱩᱢ ᱛᱮᱠᱚ ᱪᱟᱹᱞᱩ ᱟᱠᱟᱫᱼᱟ᱾ ᱪᱮᱫᱟᱜ ᱥᱮ ᱱᱚᱜᱼᱚᱭ ᱱᱟᱦᱟᱜ ᱢᱤᱫᱴᱤᱡ ᱮᱴᱠᱮᱴᱚᱬᱮ ᱟᱹᱰᱤ ᱜᱟᱱ ᱜᱤᱫᱽᱨᱟᱹ ᱠᱚ ᱞᱟᱹᱭᱮᱫᱼᱟ ᱡᱮ ᱵᱟᱝ ᱯᱞᱟᱥ 3 ᱨᱮ ᱡᱩᱫᱤ ᱠᱚ ᱮᱰᱢᱤᱥᱚᱱᱚᱜᱼᱟ, ᱤᱧ ᱫᱚ ᱚᱞᱪᱤᱠᱤ ᱵᱟᱹᱧ ᱵᱟᱲᱟᱭᱟ ᱟᱠᱟᱫᱼᱟ, ᱚᱠᱟᱨᱤᱧ ᱪᱮᱫᱚᱜᱼᱟ? ᱛᱚ ᱚᱱᱟ ᱪᱮᱯᱮᱫ ᱵᱟᱠᱷᱨᱟ ᱫᱚ ᱚᱱᱟ ᱠᱚᱫᱚ ᱴᱷᱤᱠ ᱜᱮᱭᱟ, ᱢᱮᱱᱠᱷᱟᱱ ᱡᱮ ᱚᱱᱟ ᱥᱟᱨᱴᱤᱯᱷᱤᱠᱮᱴ ᱛᱮᱜᱮ ᱠᱚ ᱪᱟᱹᱠᱨᱤᱭᱟ, ᱚᱱᱮ ᱚᱱᱟ ᱢᱮᱥᱮᱡᱽ, ᱚᱱᱟ ᱛᱮᱜᱮ ᱠᱚ ᱪᱟᱹᱠᱨᱤᱭᱟ, ᱚᱱᱟ ᱫᱚ ᱱᱟᱦᱟᱜ ᱵᱟᱭ ᱡᱩᱛ ᱠᱟᱱᱟ᱾ ᱟᱨ ᱥᱚᱨᱠᱟᱨ ᱦᱚᱸ ᱵᱟᱭ ᱮᱠᱥᱮᱯᱴ ᱮᱫ᱾ ᱮᱠᱟᱞ ᱥᱤᱫᱷᱟᱹ ᱵᱚᱱ ᱟᱸᱡᱚᱢᱮᱫ ᱛᱟᱦᱮᱸᱫ ᱵᱤᱠᱨᱚᱢ ᱜᱚᱢᱠᱮ ᱛᱤᱠᱤᱱᱟᱜ ᱠᱟᱛᱷᱟ᱾ ᱢᱮᱱ ᱜᱚᱫᱟ, ᱱᱤᱛ ᱡᱟᱦᱟᱸ ᱛᱤᱱᱟᱹᱜ ᱥᱟᱸᱫᱮᱥ ᱵᱚᱱ ᱟᱸᱡᱚᱢ ᱠᱮᱜᱼᱟ ᱵᱤᱠᱨᱚᱢ ᱜᱚᱢᱠᱮ ᱛᱤᱠᱤᱱ, ᱟᱹᱰᱤ ᱱᱟᱯᱟᱭ ᱠᱟᱛᱷᱟ ᱠᱤᱱ ᱞᱟᱹᱭ ᱠᱮᱫᱟ᱾ ᱡᱟᱦᱟᱸ ᱛᱤᱱᱟᱹᱜ ᱵᱚᱱ ᱢᱮᱱ ᱮᱫᱟ ᱱᱤᱛᱚᱜ ᱥᱟᱱᱛᱟᱲᱤ ᱥᱟᱛᱟᱢ ᱪᱮᱛᱟᱱ ᱛᱮ, ᱥᱟᱱᱛᱟᱲᱤ ᱯᱟᱲᱦᱟᱣ ᱠᱟᱛᱮ ᱪᱮ ᱚᱞ ᱪᱤᱠᱤ ᱪᱮᱫ ᱠᱟᱛᱮ ᱪᱮᱫ ᱧᱟᱢᱚᱜᱼᱟ, ᱵᱟᱝ ᱧᱟᱢᱚᱜᱚᱜᱼᱟ, ᱥᱟᱱᱟᱢ ᱞᱮᱠᱟᱱᱟᱜ ᱡᱤᱱᱤᱥ ᱠᱤᱱ ᱞᱟᱹᱭ ᱥᱚᱫᱚᱨ ᱠᱟᱫᱟ᱾ ᱟᱨ ᱱᱤᱛᱚᱜ ᱳᱰᱤᱥᱟ ᱯᱚᱱᱚᱛ ᱨᱮ ᱱᱤᱛᱚᱜ ᱥᱮᱪᱮᱫ ᱵᱤᱵᱷᱟᱜᱽ ᱨᱮ ᱟᱭᱢᱟ ᱡᱟᱭᱜᱟ ᱨᱮ ᱥᱚᱨᱠᱟᱨ ᱱᱚᱣᱟ ᱠᱚ ᱤᱫᱤ ᱠᱟᱛᱮ ᱠᱟᱹᱢᱤ ᱦᱚᱨᱟᱭ ᱞᱟᱦᱟ ᱟᱠᱟᱫᱟ᱾ ᱡᱟᱦᱟᱸ ᱞᱮᱠᱟ ᱠᱮᱡᱤ ᱠᱷᱚᱱ ᱯᱤᱡᱤ ᱫᱷᱟᱹᱨᱤᱡ ᱡᱟᱦᱟᱸ ᱛᱤᱱᱟᱹᱜ ᱥᱚᱨᱠᱟᱨᱮ ᱞᱟᱹᱭ ᱟᱠᱟᱫᱟ, ᱱᱚᱣᱟ ᱦᱤᱥᱟᱹᱵ ᱛᱮᱜᱮ ᱥᱚᱨᱠᱟᱨ ᱟᱡ ᱞᱮᱠᱟᱛᱮ ᱠᱟᱹᱢᱤ ᱦᱚᱨᱟᱭ ᱛᱚᱸᱜᱮ ᱟᱠᱟᱫ᱾ ᱛᱚᱵᱮ ᱛᱟᱞᱟᱨᱮ ᱡᱟᱦᱟᱸ ᱢᱮᱱᱟᱜ ᱟᱠᱟᱫᱟ 6 ᱠᱷᱚᱱ 12 ᱫᱷᱟᱹᱨᱤᱡ ᱥᱟᱱᱛᱟᱲᱤ ᱥᱟᱛᱟᱢ ᱱᱤᱛ ᱫᱷᱟᱹᱨᱤᱡ ᱛᱮ ᱳᱰᱤᱥᱟ ᱯᱚᱱᱚᱛ ᱨᱮ ᱵᱟᱹᱪᱩᱜ ᱟᱠᱟᱫᱟ᱾ ᱱᱚᱣᱟ ᱨᱮᱦᱚᱸ ᱟᱹᱰᱤ ᱞᱚᱜᱚᱱ ᱛᱮ ᱪᱮᱫ ᱞᱮᱠᱟ ᱦᱩᱭᱩᱜᱼᱟ, ᱱᱚᱣᱟ ᱨᱮᱱᱟᱜ ᱠᱩᱨᱩᱢᱩᱴᱩ ᱚᱞ ᱳᱰᱤᱥᱟ ᱯᱤᱡᱤ ᱥᱴᱩᱰᱮᱱᱴ ᱜᱟᱶᱛᱟ ᱯᱟᱦᱴᱟ ᱠᱷᱚᱱ ᱠᱩᱨᱩᱢᱩᱴᱩ ᱪᱟᱞᱟᱜ ᱠᱟᱱᱟ᱾ ᱟᱨ ᱥᱟᱶ ᱥᱟᱶᱛᱮ ᱵᱤᱮᱰ ᱪᱮᱫ ᱞᱮᱠᱟ ᱳᱰᱤᱥᱟ ᱯᱚᱱᱚᱛ ᱨᱮ ᱡᱟᱦᱟᱸ ᱢᱚᱭᱩᱨᱵᱷᱚᱸᱡᱽ ᱨᱮ ᱡᱟᱦᱟᱸ ᱞᱮᱠᱟ ᱢᱮᱱᱟᱜ ᱟᱠᱟᱫᱟ, ᱢᱮᱱᱫᱚ ᱥᱤᱴᱤ ᱠᱚᱞᱮᱡᱽ ᱡᱟᱦᱟᱸ ᱞᱮᱠᱟ ᱢᱮᱱᱟᱜ ᱟᱠᱟᱫᱟ, ᱰᱤᱮᱞᱮᱰ ᱡᱟᱦᱟᱸ ᱥᱟᱱᱛᱟᱲ ᱛᱮᱠᱚ ᱠᱚᱨᱟᱣ ᱮᱫᱟ, ᱚᱱᱠᱟᱜᱮ ᱥᱟᱱᱛᱟᱲᱤ ᱛᱮ ᱵᱤᱮᱰ ᱨᱮᱱᱟᱜ ᱦᱚᱸ ᱢᱤᱫ ᱠᱩᱨᱩᱢᱩᱴᱩ ᱥᱟᱯᱲᱟᱣ ᱪᱟᱞᱟᱜ ᱠᱟᱱᱟ ᱱᱤᱛᱚᱜᱟᱜ ᱚᱠᱛᱚ ᱨᱮ᱾ ᱦᱤᱡᱩᱜ ᱠᱟᱱ ᱥᱩᱨ ᱫᱤᱱ ᱨᱮ ᱥᱮᱬᱟ ᱞᱮᱠᱟᱱᱟᱜ ᱵᱷᱮᱠᱮᱱᱥᱤ ᱵᱚᱱ ᱧᱮᱞ ᱫᱟᱲᱮᱭᱟᱜᱼᱟ, ᱥᱮᱬᱟ ᱞᱮᱠᱟᱱᱟᱜ ᱪᱟᱹᱠᱨᱤ ᱨᱮᱱᱟᱜ ᱛᱟᱠ ᱧᱟᱢ ᱫᱟᱲᱮᱭᱟᱜᱼᱟ ᱚᱱᱟ ᱥᱟᱱᱛᱟᱲᱤ ᱥᱟᱛᱟᱢ ᱥᱟᱵᱡᱮᱠᱴ ᱪᱮᱛᱟᱱ ᱛᱮ᱾ ᱟᱫᱚ ᱴᱷᱤᱠ ᱱᱤᱛᱚᱜ ᱢᱩᱪᱟᱹᱫ ᱨᱮ ᱟᱨ ᱢᱤᱫᱴᱤᱡ ᱤᱧ ᱮᱨᱮᱲ ᱦᱚᱴᱚ ᱠᱟᱱᱟ, ᱚᱱᱟ ᱫᱚ ᱱᱤᱛᱚᱜᱟᱜ ᱜᱟᱭᱤᱰᱞᱟᱭᱤᱱ ᱮ ᱢᱮᱱᱮᱜᱼᱟ, ᱡᱟᱦᱟᱸᱭ ᱠᱚ ᱠᱚ ᱯᱤᱡᱤᱭᱟ, ᱡᱟᱦᱟᱸᱭ ᱠᱚᱠᱚ ᱯᱤᱡᱤᱭᱟ, ᱞᱟᱦᱟ ᱫᱚ ᱪᱮᱫ ᱪᱤᱠᱟᱹᱜ ᱠᱟᱱ ᱛᱟᱦᱮᱸᱱ, ᱜᱨᱟᱡᱩᱭᱮᱥᱚᱱ ᱨᱮ ᱡᱟᱦᱟᱸᱭ ᱠᱚᱠᱚ ᱮᱢᱟᱭᱮᱞ ᱠᱚᱠᱚ ᱫᱚᱦᱚ ᱞᱮᱜᱼᱟ, ᱩᱱᱠᱩ ᱦᱚᱸᱠᱚ ᱮᱞᱤᱡᱤᱵᱚᱞᱚᱜ ᱠᱟᱱ ᱛᱟᱦᱮᱸᱱ᱾ ᱢᱮᱱᱠᱷᱟᱱ ᱱᱚᱣᱟ ᱫᱤᱱ ᱠᱟᱞᱚᱢ ᱠᱚᱨᱮ ᱠᱷᱚᱱ ᱫᱚ ᱚᱱᱟ ᱥᱤᱥᱴᱮᱢ ᱵᱚᱫᱚᱞ ᱟᱠᱟᱱᱟ᱾ ᱡᱟᱦᱟᱸᱭ ᱠᱚᱠᱚ ᱢᱟᱱᱮ ᱚᱱᱟᱨᱥ ᱛᱟᱠᱚ ᱛᱟᱦᱮᱱᱟ ᱟᱨ ᱵᱟᱝᱠᱷᱟᱱ ᱤᱞᱮᱠᱴᱤᱵᱷ ᱛᱟᱠᱚ ᱛᱟᱦᱮᱱᱟ ᱵᱟᱨᱭᱟ ᱯᱮᱯᱟᱨ, ᱩᱱᱠᱩ ᱜᱮ ᱱᱟᱦᱟᱜ ᱠᱚ ᱯᱤᱡᱤ ᱨᱮᱠᱚ ᱮᱞᱤᱡᱤᱵᱚᱞᱚᱜ ᱠᱟᱱᱟ᱾ ᱛᱚ ᱚᱱᱟᱛᱮ ᱡᱟᱦᱟᱸᱭ ᱠᱚ ᱦᱟᱯᱮᱱ ᱫᱤᱱ ᱨᱮ ᱥᱟᱱᱛᱟᱲ ᱛᱮ ᱯᱤᱡᱤ ᱚᱞᱚᱜ ᱨᱮᱱᱟᱜ ᱯᱮ ᱩᱭᱦᱟᱹᱨᱮᱜᱼᱟ ᱢᱟᱹᱭ ᱵᱟᱹᱵᱩ ᱠᱚ, ᱮᱱᱠᱷᱟᱱ ᱫᱚ ᱟᱯᱮ ᱫᱚ ᱢᱟᱥᱴ ᱥᱟᱱᱛᱟᱲᱤ ᱚᱱᱟᱨᱥ ᱛᱟᱵᱚ ᱫᱚᱦᱚᱭ ᱯᱮ᱾ ᱟᱨ ᱱᱤᱭᱟᱹ ᱢᱤᱫᱴᱤᱡ ᱠᱟᱛᱷᱟ, ᱟᱨ ᱢᱤᱫᱴᱤᱡ ᱫᱚ ᱱᱟᱦᱟᱜ ᱱᱚᱣᱟ ᱡᱮ ᱥᱚᱢᱵᱚᱞᱯᱩᱨ ᱤᱭᱩᱱᱤᱵᱷᱟᱨᱥᱤᱴᱤ ᱨᱮ ᱱᱚᱰᱮ ᱫᱚ ᱥᱟᱱᱛᱟᱞᱤ ᱰᱤᱯᱟᱨᱴᱢᱮᱱᱴ ᱫᱚ ᱱᱟᱦᱟᱜ ᱵᱟᱹᱱᱩᱜᱼᱟ, ᱩᱲᱤᱭᱟᱹ ᱰᱤᱯᱟᱨᱴᱢᱮᱱᱴ, ᱩᱲᱤᱭᱟᱹ ᱰᱤᱯᱟᱨᱴᱢᱮᱱᱴ ᱨᱮᱜᱮ ᱢᱤᱫᱴᱤᱡ ᱥᱟᱱᱛᱟᱞᱤ ᱦᱚᱸ ᱪᱟᱹᱞᱩ ᱟᱠᱟᱱᱟ ᱢᱤᱫᱴᱤᱡ ᱰᱤᱯᱟᱨᱴᱢᱮᱱᱴ ᱨᱮ᱾ ᱟᱨ ᱚᱱᱟ ᱫᱚ ᱱᱟᱦᱟᱜ ᱯᱮ ᱞᱮᱠᱟᱛᱮ ᱪᱟᱹᱞᱩ ᱟᱠᱟᱱᱟ᱾ ᱥᱚᱢᱵᱚᱞᱯᱩᱨ ᱤᱭᱩᱱᱤᱵᱷᱟᱨᱥᱤᱴᱤ ᱚᱸᱰᱮ ᱡᱟᱦᱟᱸ ᱜᱮ ᱰᱤᱜᱽᱨᱤ ᱠᱚᱞᱮᱡᱽ ᱠᱚ ᱢᱮᱱᱟᱜᱼᱟ, ᱚᱱᱟ ᱰᱤᱜᱽᱨᱤ ᱠᱚᱞᱮᱡᱽ ᱚᱸᱰᱮ ᱨᱮ ᱡᱟᱦᱟᱸᱭ ᱯᱟᱹᱴᱷᱩᱣᱟᱹ ᱠᱚ ᱚᱞᱚᱜᱼᱟ, ᱩᱱᱠᱩ ᱥᱟᱱᱛᱟᱲᱤ ᱮᱢᱟᱭᱮᱞ ᱠᱚ ᱫᱚᱦᱚ ᱫᱟᱲᱮᱭᱟᱜᱼᱟ, ᱮᱠ᱾ ᱥᱮᱠᱮᱱᱰ ᱫᱚ ᱦᱩᱭᱩᱜ ᱠᱟᱱᱟ, ᱱᱚᱣᱟ ᱥᱚᱢᱵᱚᱞᱯᱩᱨ ᱤᱭᱩᱱᱤᱵᱷᱟᱨᱥᱤᱴᱤ ᱨᱮ ᱩᱲᱤᱭᱟᱹ ᱰᱤᱯᱟᱨᱴᱢᱮᱱᱴ ᱨᱮ ᱡᱟᱦᱟᱸᱭ ᱠᱚᱠᱚ ᱯᱤᱡᱤᱭᱟ ᱩᱲᱤᱭᱟᱹ ᱛᱮ, ᱩᱱᱠᱩ ᱢᱤᱫᱴᱤᱡ ᱥᱟᱱᱛᱟᱞᱤ ᱥᱯᱮᱥᱟᱞ ᱯᱮᱯᱟᱨ ᱠᱚ ᱫᱚᱦᱚ ᱫᱟᱲᱮᱭᱟᱜᱼᱟ᱾ ᱱᱚᱣᱟ ᱤᱭᱩᱱᱤᱵᱷᱟᱨᱥᱤᱴᱤ ᱩᱲᱤᱭᱟᱹ ᱰᱤᱯᱟᱨᱴᱢᱮᱱᱴ ᱨᱮ ᱥᱯᱮᱥᱟᱞ ᱯᱮᱯᱟᱨ ᱠᱚ ᱫᱚᱦᱚ ᱫᱟᱲᱮᱭᱟᱜᱼᱟ᱾ ᱟᱨ ᱛᱷᱟᱨᱰ ᱫᱚ ᱱᱟᱦᱟᱜ ᱦᱩᱭᱩᱜ ᱠᱟᱱᱟ, ᱱᱚᱰᱮ ᱟᱵᱚ ᱥᱟᱱᱛᱟᱲᱤ ᱛᱮ ᱯᱤᱮᱭᱤᱪᱰᱤ ᱯᱟᱲᱦᱟᱣ ᱨᱮᱱᱟᱜ ᱫᱟᱣ ᱦᱚᱸ ᱢᱮᱱᱟᱜᱼᱟ ᱩᱲᱤᱭᱟᱹ ᱰᱤᱯᱟᱨᱴᱢᱮᱱᱴ ᱨᱮ᱾ ᱟᱭᱢᱟ ᱥᱟᱨᱦᱟᱣ᱾ ᱡᱟᱦᱟᱸ ᱞᱮᱠᱟ ᱱᱤᱛᱚᱜ ᱠᱟᱛᱷᱟ ᱵᱚᱱ ᱟᱸᱡᱚᱢᱮᱫ ᱛᱟᱦᱮᱸᱫ, ᱡᱟᱦᱟᱸ ᱞᱮᱠᱟ ᱵᱚᱱ ᱪᱟᱨᱪᱟ ᱠᱮᱫᱟ ᱛᱮᱦᱮᱧ ᱥᱟᱱᱛᱟᱲᱤ ᱥᱟᱛᱟᱢ ᱛᱮ ᱪᱮ ᱥᱟᱱᱛᱟᱲᱤ ᱥᱮᱪᱮᱫ ᱨᱮᱱᱟᱝ ᱠᱟᱛᱷᱟ ᱠᱚ ᱟᱨ ᱡᱟᱦᱟᱸ ᱛᱤᱱᱟᱹᱝ ᱜᱮ ᱛᱟᱦᱮᱸ ᱠᱟᱱᱟ, ᱛᱮᱦᱮᱧ ᱥᱮᱪᱮᱫ ᱵᱤᱵᱷᱟᱜᱽ ᱨᱮ ᱪᱮᱫ ᱞᱮᱠᱟ ᱦᱩᱭ ᱫᱟᱲᱮᱭᱟᱜᱼᱟ, ᱥᱟᱱᱛᱟᱲᱤ ᱥᱟᱛᱟᱢ ᱱᱤᱛᱚᱜ ᱥᱟᱱᱛᱟᱲᱤ ᱥᱟᱵᱡᱮᱠᱴ ᱛᱮ ᱚᱞᱚᱜ ᱯᱟᱲᱦᱟᱣ ᱨᱮᱱᱟᱝ ᱩᱭᱦᱟᱹᱨ ᱵᱷᱟᱵᱽᱱᱟ ᱡᱟᱦᱟᱸ ᱢᱮᱱᱟᱜ ᱟᱠᱟᱫᱟ ᱟᱨ ᱪᱮᱫ ᱞᱮᱠᱟ ᱥᱚᱨᱠᱟᱨᱤ ᱫᱷᱟᱯ ᱨᱮ ᱱᱚᱣᱟ ᱨᱮᱱᱟᱝ ᱠᱟᱹᱢᱤ ᱦᱚᱨᱟ ᱧᱮᱞᱚᱜᱚᱜ ᱠᱟᱱᱟ, ᱟᱨ ᱚᱠᱟ ᱠᱚ ᱛᱟᱠ ᱢᱮᱱᱟᱜ ᱟᱠᱟᱫᱟ, ᱯᱟᱹᱴᱷᱩᱣᱟᱹ ᱠᱚ ᱚᱠᱟ ᱠᱚᱨᱮ ᱠᱚ ᱚᱞ ᱯᱟᱲᱦᱟᱣ ᱫᱟᱲᱮᱭᱟᱜᱼᱟ, ᱱᱚᱣᱟ ᱠᱚ ᱪᱮᱛᱟᱱ ᱨᱮ ᱟᱨ ᱯᱟᱹᱴᱷᱩᱣᱟᱹ ᱠᱚ ᱚᱠᱟ ᱞᱮᱠᱟᱱ ᱥᱟᱛᱟᱢ ᱠᱚ ᱤᱫᱤᱭᱟ, ᱚᱠᱟ ᱚᱠᱟ ᱠᱚ ᱡᱟᱭᱜᱟ ᱨᱮ ᱛᱮᱦᱮᱧ ᱥᱟᱱᱛᱟᱲᱤ ᱥᱟᱛᱟᱢ ᱛᱮ ᱯᱟᱲᱦᱟᱣ ᱨᱮᱱᱟᱝ ᱛᱟᱠ ᱢᱮᱱᱟᱜ ᱟᱠᱟᱫᱟ, ᱥᱟᱱᱟᱢ ᱞᱮᱠᱟᱱᱟᱜ ᱠᱟᱛᱷᱟ ᱛᱮᱦᱮᱧ ᱵᱤᱠᱨᱚᱢ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱡᱟᱦᱟᱸ ᱞᱮᱠᱟ ᱱᱤᱛᱚᱜ ᱟᱵᱚ ᱥᱟᱞᱟᱜ ᱡᱚᱯᱲᱟᱣ ᱢᱮᱱᱟᱜ ᱠᱤᱱ ᱛᱟᱦᱮᱸᱱ ᱵᱤᱠᱨᱚᱢ ᱜᱚᱢᱠᱮ ᱛᱟᱹᱠᱤᱱ ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱱᱚᱣᱟ ᱠᱚ ᱪᱮᱛᱟᱱ ᱛᱮ ᱢᱮᱱᱫᱚ ᱡᱮᱦᱮᱛᱩ ᱥᱚᱱᱟ ᱞᱮᱠᱟᱱ ᱛᱟᱠ ᱠᱟᱱᱟ, ᱟᱨ ᱱᱚᱣᱟ ᱥᱚᱱᱟ ᱞᱮᱠᱟᱱ ᱛᱟᱠ ᱟᱞᱚ ᱵᱚᱱ ᱯᱩᱪᱩᱡ ᱢᱟ᱾ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱟᱭᱳ ᱠᱚ, ᱵᱟᱵᱟ ᱠᱚ, ᱟᱨ ᱡᱟᱦᱟᱸ ᱛᱤᱱᱟᱹᱜ ᱜᱮ ᱛᱮᱦᱮᱧ ᱯᱟᱹᱴᱷᱩᱣᱟᱹ ᱜᱤᱫᱟᱹᱨ ᱠᱚᱵᱚᱱ ᱧᱮᱞ ᱮᱫᱟ, ᱛᱚᱵᱮ ᱱᱤᱛᱚᱜ ᱦᱚᱸ ᱚᱠᱛᱚ ᱢᱮᱱᱟᱜ ᱟᱠᱟᱫᱟ᱾ ᱛᱮᱦᱮᱧ ᱥᱮᱠᱮᱱᱰ ᱯᱷᱮᱡᱽ ᱯᱞᱟᱥ 3 ᱨᱮᱱᱟᱝ ᱮᱰᱢᱤᱥᱚᱱ ᱪᱟᱹᱞᱩ ᱟᱠᱟᱱᱟ᱾ ᱟᱨ ᱡᱟᱦᱟᱸᱭ ᱯᱟᱹᱴᱷᱩᱣᱟᱹ ᱠᱚ ᱞᱟᱦᱟᱛᱮ ᱯᱷᱟᱥᱴ ᱯᱷᱮᱡᱽ ᱨᱮᱵᱚᱱ ᱮᱰᱢᱤᱥᱚᱱ ᱟᱠᱟᱱᱟ, ᱮᱱᱠᱷᱟᱱ ᱩᱱᱠᱩ ᱠᱚᱦᱚᱸ ᱡᱩᱫᱤ ᱥᱟᱱᱛᱟᱲᱤ ᱥᱟᱛᱟᱢ ᱨᱮᱱᱟᱜ ᱤᱫᱤ ᱨᱮᱱᱟᱜ ᱜᱚᱨᱚᱡᱽ ᱢᱮᱱᱟᱜ ᱟᱠᱟᱫᱟ, ᱮᱱᱠᱷᱟᱱ ᱚᱱᱟ ᱨᱮᱱᱟᱜ ᱛᱟᱠ ᱵᱚᱱ ᱤᱫᱤ ᱫᱟᱲᱮᱭᱟᱜᱼᱟ᱾ ᱟᱨ ᱱᱚᱣᱟ ᱥᱚᱱᱟ ᱞᱮᱠᱟᱱ ᱫᱟᱣ ᱟᱞᱚᱵᱚᱱ ᱯᱩᱪᱩᱡ ᱢᱟ᱾ ᱟᱨ ᱦᱤᱡᱩᱜ ᱠᱟᱱ ᱫᱤᱱ ᱨᱮ ᱡᱟᱦᱟᱸ ᱞᱮᱠᱟ ᱵᱤᱠᱨᱚᱢ ᱜᱚᱢᱠᱮ ᱛᱟᱹᱠᱤᱱᱟᱜ ᱠᱟᱛᱷᱟ ᱛᱟᱦᱮᱸ ᱠᱟᱱᱟ ᱡᱮ ᱟᱜᱟᱢ ᱫᱟᱨᱟᱢ ᱫᱤᱱ ᱨᱮ ᱱᱚᱣᱟ ᱥᱟᱱᱛᱟᱲᱤ ᱞᱮᱝᱜᱩᱭᱮᱡᱽ ᱞᱮᱠᱟᱛᱮ ᱠᱮᱡᱤ ᱠᱷᱚᱱ ᱯᱤᱡᱤ ᱫᱷᱟᱹᱨᱤᱡ ᱚᱞᱚᱜ ᱯᱟᱲᱦᱟᱣ ᱦᱩᱭᱩᱜᱚᱜᱼᱟ᱾ ᱦᱩᱭ ᱫᱟᱲᱮᱭᱟᱜᱼᱟ ᱢᱤᱰᱤᱭᱟᱢ ᱱᱤᱛᱚᱜᱟᱜ ᱚᱠᱛᱚ ᱨᱮ ᱡᱟᱦᱟᱸ ᱞᱮᱠᱟ ᱡᱳᱨ ᱩᱱᱟᱹᱝ ᱫᱚ ᱵᱟᱝ ᱧᱮᱞᱚᱜᱚᱜ ᱠᱟᱱᱟ ᱥᱚᱨᱠᱟᱨᱟᱜ ᱠᱟᱹᱢᱤ ᱦᱚᱨᱟ, ᱛᱚᱵᱮ ᱥᱩᱨ ᱫᱤᱱ ᱨᱮ ᱱᱚᱣᱟ ᱨᱮᱱᱟᱜ ᱥᱮᱬᱟ ᱵᱷᱮᱠᱮᱱᱥᱤ ᱵᱚᱱ ᱧᱮᱞ ᱫᱟᱲᱮᱭᱟᱜᱼᱟ᱾ ᱥᱮᱬᱟ ᱪᱟᱹᱠᱨᱤ ᱨᱮᱱᱟᱜ ᱥᱩᱡᱳᱜᱽ ᱢᱤᱫᱴᱟᱝ ᱥᱟᱱᱛᱟᱲᱤ ᱥᱟᱛᱟᱢ ᱤᱫᱤ ᱠᱟᱛᱮ ᱢᱤᱫᱴᱟᱝ ᱧᱮᱧᱟᱢᱚᱜ ᱠᱟᱱᱟ, ᱡᱟᱦᱟᱸ ᱞᱮᱠᱟ ᱥᱮᱬᱟ ᱫᱷᱚᱨᱚᱱ ᱨᱮᱱᱟᱜ ᱪᱮ ᱥᱮᱬᱟ ᱟᱠᱟᱨ ᱛᱮ ᱢᱤᱫᱴᱟᱝ ᱪᱟᱹᱠᱨᱤ ᱱᱚᱠᱨᱤ ᱨᱮᱱᱟᱜ ᱛᱟᱠ ᱧᱮᱧᱟᱢᱚᱜ ᱠᱟᱱᱟ᱾ ᱟᱫᱚ ᱱᱚᱣᱟ ᱠᱚ ᱤᱫᱤ ᱠᱟᱛᱮ ᱡᱟᱦᱟᱸ ᱛᱤᱱᱟᱹᱜ ᱜᱮ ᱜᱚᱢᱠᱮ ᱛᱟᱹᱠᱤᱱ ᱠᱟᱛᱷᱟ ᱠᱤᱱ ᱫᱚᱦᱚ ᱠᱮᱜᱼᱟ, ᱟᱹᱰᱤ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱟᱨ ᱱᱤᱛᱚᱜ ᱡᱟᱦᱟᱸ ᱛᱤᱱᱟᱹᱜ ᱯᱟᱹᱴᱷᱩᱣᱟᱹ ᱠᱚ ᱱᱚᱣᱟ ᱵᱷᱤᱰᱤᱭᱳ ᱵᱚᱱ ᱧᱮᱞᱮᱜᱼᱟ, ᱛᱚᱵᱮ ᱟᱞᱚ ᱱᱚᱣᱟ ᱵᱷᱤᱰᱤᱭᱳ ᱵᱟᱝ ᱥᱠᱤᱯ ᱠᱟᱛᱮ ᱯᱩᱨᱟᱹ ᱢᱩᱪᱟᱹᱫ ᱫᱷᱟᱹᱨᱤᱡ ᱧᱮᱞ ᱢᱟ᱾ ᱟᱨ ᱡᱟᱦᱟᱸ ᱞᱮᱠᱟ ᱵᱚᱱ ᱴᱷᱤᱠᱟᱹᱭᱮᱫᱼᱟ, ᱱᱤᱛᱚᱜ ᱫᱷᱟᱹᱨᱤᱡ ᱡᱟᱦᱟᱸ ᱛᱤᱱᱟᱹᱜ ᱦᱚᱲ ᱱᱚᱣᱟ ᱥᱟᱱᱛᱟᱲᱤ ᱥᱟᱛᱟᱢ ᱛᱮᱠᱚ ᱚᱞ ᱯᱟᱲᱦᱟᱣ ᱠᱟᱱᱟ ᱟᱨ ᱩᱱᱠᱩ ᱟᱭᱢᱟ ᱡᱟᱭᱜᱟ ᱨᱮ ᱠᱚ ᱪᱟᱹᱠᱨᱤ ᱱᱚᱠᱨᱤ ᱟᱠᱟᱫ ᱢᱮᱱᱛᱮ᱾ ᱢᱤᱫᱴᱟᱝ ᱠᱟᱛᱷᱟ ᱱᱚᱰᱮ ᱵᱚᱱ ᱵᱟᱲᱟᱭ ᱧᱟᱢ ᱜᱚᱫᱟ, ᱡᱟᱦᱟᱸ ᱞᱮᱠᱟ ᱟᱥᱮᱠᱟ ᱦᱩᱭᱩᱜ, ᱛᱮᱦᱮᱧ ᱥᱟᱦᱤᱛᱛᱚ ᱮᱠᱟᱰᱮᱢᱤ ᱦᱩᱭᱩᱜ ᱟᱨ ᱛᱮᱦᱮᱧ ᱥᱟᱨᱱᱟ ᱴᱨᱟᱥᱴ ᱦᱩᱭᱩᱜ, ᱡᱟᱦᱟᱸ ᱛᱤᱱᱟᱹᱜ ᱴᱨᱟᱥᱴ ᱧᱩᱛᱩᱢ ᱛᱮ ᱡᱟᱦᱟᱸ ᱛᱤᱱᱟᱹᱜ ᱜᱮ ᱛᱮᱦᱮᱧ ᱚᱞ ᱪᱤᱠᱤ ᱪᱷᱟᱲᱟᱣ ᱧᱩᱛᱩᱢ ᱛᱮ ᱟᱭᱢᱟ ᱡᱟᱭᱜᱟ ᱨᱮᱠᱚ ᱥᱮᱪᱮᱫ ᱥᱤᱠᱷᱱᱟᱹᱛ ᱠᱚ ᱯᱟᱲᱦᱟᱣᱮᱫ ᱠᱚᱣᱟ᱾ ᱛᱚᱵᱮ ᱱᱚᱰᱮ ᱡᱟᱦᱟᱸ ᱞᱮᱠᱟ ᱥᱤᱫ ᱥᱟᱠᱟᱢ ᱨᱮᱱᱟᱜ ᱪᱤᱛᱟᱹᱨ ᱧᱮᱞᱚᱜᱚᱜᱼᱟ, ᱚᱠᱟᱨᱮ ᱯᱞᱟᱥ 2, ᱚᱠᱟᱨᱮ ᱯᱞᱟᱥ 3, ᱚᱠᱟᱨᱮ ᱯᱤᱡᱤ, ᱛᱚ ᱚᱸᱰᱮ ᱠᱷᱚᱱ ᱡᱟᱦᱟᱸ ᱥᱤᱫ ᱥᱟᱠᱟᱢ ᱠᱚ ᱦᱟᱥᱚᱞ ᱠᱟᱜᱼᱟ, ᱱᱚᱣᱟ ᱛᱮᱫᱚ ᱟᱜᱟᱢ ᱥᱚᱨᱠᱟᱨ ᱨᱮᱱᱟᱜ ᱡᱟᱦᱟᱸ ᱵᱤᱨᱫᱟᱹᱜᱟᱲ ᱠᱚᱨᱮ ᱢᱮᱱᱟᱜ ᱟᱠᱟᱫᱟ, ᱥᱚᱨᱠᱟᱨ ᱡᱟᱦᱟᱸ ᱪᱟᱹᱠᱨᱤ ᱱᱚᱠᱨᱤ ᱮᱢᱚᱜ ᱨᱮ ᱡᱟᱦᱟᱸ ᱛᱟᱠ ᱢᱮᱱᱟᱜ ᱟᱠᱟᱫᱟ, ᱰᱚᱠᱩᱢᱮᱱᱴᱥ ᱡᱟᱦᱟᱸ ᱢᱮᱱᱟᱜ ᱟᱠᱟᱫᱟ, ᱥᱮ ᱥᱤᱫ ᱥᱟᱠᱟᱢ ᱡᱟᱦᱟᱸ ᱢᱮᱱᱟᱜ ᱟᱠᱟᱫᱟ, ᱥᱚᱨᱠᱟᱨᱤ ᱥᱛᱚᱨ ᱨᱮ ᱱᱚᱣᱟ ᱫᱚ ᱵᱟᱝᱜᱮ ᱵᱷᱮᱞᱤᱰᱟ ᱢᱮᱱᱛᱮ ᱢᱤᱫ ᱵᱟᱨ ᱯᱟᱹᱴᱷᱩᱣᱟᱹ ᱠᱚᱨᱮᱱᱟᱜ ᱠᱟᱛᱷᱟ ᱠᱷᱚᱱ ᱵᱚᱱ ᱵᱟᱲᱟᱭᱟ᱾ ᱟᱨ ᱵᱤᱠᱨᱚᱢ ᱜᱚᱢᱠᱮ ᱛᱟᱹᱠᱤᱱ ᱥᱤᱫᱷᱟᱹ ᱥᱤᱫᱷᱤ ᱱᱚᱣᱟ ᱠᱟᱛᱷᱟ ᱠᱤᱱ ᱫᱚᱦᱚᱭᱮᱫ ᱛᱟᱦᱮᱸᱫ, ᱡᱟᱦᱟᱸ ᱞᱮᱠᱟ ᱪᱮᱫ ᱞᱟᱹᱜᱤᱫ ᱛᱮ, ᱥᱮᱪᱮᱫ ᱞᱟᱹᱜᱤᱫ ᱛᱮ ᱱᱚᱣᱟ ᱜᱟᱶᱛᱟ ᱠᱚᱫᱚ ᱟᱹᱰᱤ ᱱᱟᱯᱟᱭ ᱠᱟᱱ ᱜᱮᱭᱟ, ᱪᱤᱠᱤ ᱪᱷᱟᱲᱟᱣ ᱧᱩᱛᱩᱢ ᱛᱮ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱛᱚᱵᱮ ᱥᱟᱨᱴᱤᱯᱷᱤᱠᱮᱴ ᱛᱮ ᱪᱟᱹᱠᱨᱤ ᱧᱟᱢᱟ, ᱚᱱᱟ ᱫᱚ ᱵᱟᱝ ᱜᱮ ᱦᱩᱭᱩᱜᱼᱟ᱾ ᱢᱮᱱᱫᱚ ᱟᱥᱮᱠᱟ ᱟᱨ ᱵᱟᱝᱠᱷᱟᱱ ᱡᱟᱦᱟᱸ ᱛᱤᱱᱟᱹᱜ ᱜᱮ ᱱᱚᱰᱮ ᱥᱟᱦᱤᱛᱛᱚ ᱮᱠᱟᱰᱮᱢᱤ ᱟᱨ ᱥᱟᱨᱱᱟ ᱴᱨᱟᱥᱴ ᱡᱟᱦᱟᱸ ᱥᱟᱨᱴᱤᱯᱷᱤᱠᱮᱴ ᱠᱚ ᱮᱢᱟ, ᱱᱚᱣᱟ ᱫᱚ ᱤᱱᱵᱷᱮᱞᱤᱰ ᱜᱮᱭᱟ ᱢᱮᱱᱛᱮ ᱵᱚᱱ ᱢᱮᱱ ᱫᱟᱲᱮᱭᱟᱜᱼᱟ᱾ ᱥᱟᱱᱛᱟᱲᱤ᱾ ᱥᱟᱱᱛᱟᱲᱤ ᱮᱠᱟᱰᱮᱢᱤ᱾ ᱚᱸᱰᱮ ᱠᱟᱹᱴᱤᱡ ᱛᱤᱧ ᱦᱚᱸ᱾ ᱟᱨ ᱡᱟᱦᱟᱸ ᱞᱮᱠᱟ ᱥᱟᱱᱛᱟᱲᱤ ᱮᱠᱟᱰᱮᱢᱤ ᱦᱩᱭᱩᱜ ᱟᱨ ᱡᱟᱦᱟᱸ ᱞᱮᱠᱟ ᱟᱥᱮᱠᱟ, ᱥᱟᱱᱛᱟᱲᱤ ᱮᱠᱟᱰᱮᱢᱤ, ᱟᱨ ᱥᱟᱨᱣᱟᱱᱟ ᱴᱨᱟᱥᱴ ᱟᱨ ᱡᱟᱦᱟᱸ ᱛᱤᱱᱟᱹᱜ ᱜᱮ ᱜᱟᱶᱛᱟ ᱠᱚ ᱢᱮᱱᱟᱜ ᱟᱠᱟᱫ ᱠᱚᱣᱟ, ᱥᱳᱥᱟᱞ ᱴᱨᱟᱥᱴ ᱡᱟᱦᱟᱸ ᱢᱮᱱᱟᱜ ᱟᱠᱟᱫ, ᱢᱮᱱᱫᱚ ᱥᱳᱥᱟᱭᱴᱤ ᱡᱟᱦᱟᱸ ᱛᱤᱱᱟᱹᱜ ᱨᱮᱡᱤᱥᱴᱨᱮᱥᱚᱱ ᱠᱟᱛᱮ ᱡᱟᱦᱟᱸ ᱚᱨᱜᱟᱱᱟᱭᱡᱮᱥᱚᱱ ᱠᱚᱠᱚ ᱪᱟᱹᱞᱩᱭᱮᱫᱼᱟ, ᱱᱩᱠᱩ ᱠᱚ ᱛᱟᱹᱨᱤ ᱛᱮ ᱪᱤᱠᱤ ᱪᱷᱟᱨᱟᱣ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱛᱚᱵᱮ ᱚᱱᱟ ᱥᱟᱨᱴᱤᱯᱷᱤᱠᱮᱴ ᱛᱮ ᱪᱟᱹᱠᱨᱤ ᱧᱟᱢᱚᱜ ᱠᱟᱱᱟ ᱢᱮᱱᱛᱮ ᱥᱤᱫᱷᱟᱹ ᱠᱟᱛᱷᱟ ᱱᱚᱣᱟ ᱵᱚᱱ ᱵᱟᱲᱟᱭ ᱛᱟᱦᱮᱸᱫ, ᱢᱤᱫ ᱵᱟᱨ ᱯᱟᱹᱴᱷᱩᱣᱟᱹ ᱠᱚ ᱱᱚᱣᱟ ᱤᱭᱩᱱᱤᱵᱷᱟᱨᱥᱤᱴᱤ ᱠᱚᱨᱮᱱᱟᱜ ᱢᱤᱫ ᱵᱟᱨ ᱡᱷᱚᱞᱚᱠ ᱵᱚᱱ ᱧᱮᱞ ᱟᱠᱟᱫᱼᱟ᱾ ᱟᱨ ᱥᱤᱫᱷᱟᱹ ᱵᱚᱱ ᱧᱮᱞᱮᱫ ᱛᱟᱦᱮᱸᱫ ᱡᱟᱦᱟᱸ ᱫᱚ ᱱᱚᱣᱟ ᱠᱚ ᱪᱮᱛᱟᱱ ᱨᱮ ᱯᱟᱹᱴᱷᱩᱣᱟᱹ ᱠᱚ ᱪᱮᱸᱜᱷᱟ ᱠᱚ ᱛᱟᱦᱮᱱ ᱢᱟ, ᱡᱮᱢᱚᱱ ᱥᱤᱫ ᱥᱟᱠᱟᱢ ᱠᱚ ᱡᱟᱦᱟᱸ +2, +3, PG, ᱱᱚᱝᱠᱟᱱᱟᱜ ᱡᱟᱦᱟᱸ ᱥᱟᱵᱡᱮᱠᱴ ᱪᱟᱞᱟᱜ, ᱱᱚᱣᱟ ᱡᱟᱦᱟᱸ ᱨᱚᱲ ᱢᱮᱱᱟᱜ ᱟᱠᱟᱫᱟ, ᱡᱟᱦᱟᱸ ᱞᱮᱠᱟᱱᱟᱜ ᱥᱤᱫ ᱥᱟᱠᱟᱢ ᱠᱚ ᱧᱟᱢᱟ, ᱱᱚᱣᱟ ᱥᱟᱨᱴᱤᱯᱷᱤᱠᱮᱴ ᱫᱚ ᱵᱟᱝᱜᱮ ᱵᱷᱮᱞᱤᱰᱚᱜᱼᱟ ᱢᱮᱱᱛᱮ ᱥᱤᱫᱷᱟᱹ ᱥᱤᱫᱷᱟᱹ ᱵᱚᱱ ᱢᱟ ᱱᱚᱣᱟ ᱛᱮᱦᱮᱧᱟᱜ ᱱᱚᱣᱟ ᱠᱷᱟᱴᱚ ᱢᱟᱪᱷᱟ ᱜᱟᱞᱚᱪ ᱱᱚᱰᱮ ᱜᱮᱵᱚᱱ ᱛᱷᱩᱠᱟᱹᱢᱮᱜᱼᱟ᱾ ᱥᱟᱱᱟᱢ ᱠᱚ ᱡᱚᱦᱟᱨ᱾ ᱡᱚᱦᱟᱨ᱾ ᱡᱚᱦᱟᱨ᱾